ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱫᱚᱨᱵᱟᱨ ᱫᱚ ᱢᱤᱫᱴᱟᱝ ᱥᱟᱭᱨᱤ ᱠᱷᱚᱱ ᱮᱛᱚᱦᱚᱵ ᱞᱟᱹᱠᱛᱤ᱾ ᱤᱧ ᱱᱚᱝᱠᱟᱧ ᱩᱭᱦᱟᱹᱨ ᱠᱮᱜᱼᱟ, ᱟᱨ ᱚᱱᱠᱟ ᱛᱮᱢᱟ ᱥᱟᱭᱨᱤ ᱦᱚᱸ ᱩᱱᱟᱹᱜ ᱱᱟᱯᱟᱭ ᱥᱟᱺᱦᱤᱡ ᱛᱮ ᱦᱩᱭᱩᱜ ᱵᱟᱝ ᱦᱩᱭᱩᱜ, ᱢᱮᱱᱠᱷᱟᱱ ᱢᱤᱫ ᱞᱮᱠᱟᱱᱟᱜ ᱩᱭᱦᱟᱹᱨ ᱢᱮᱱᱟᱜ ᱟᱠᱟᱫ᱾ ᱱᱚᱣᱟ ᱫᱚ ᱢᱟᱱᱣᱟ ᱠᱚ ᱤᱫᱤ ᱠᱟᱛᱮᱱ ᱜᱮ᱾ ᱡᱟᱦᱟᱸ ᱛᱤᱱ ᱡᱚᱠᱷᱚᱱ ᱵᱟᱹᱲᱛᱤᱜᱼᱟ ᱢᱟᱹᱱᱢᱤ ᱠᱚ ᱪᱮᱛᱟᱱ ᱨᱮ ᱡᱟᱹᱥᱛᱤ ᱱᱟᱦᱟᱪᱟᱨ, ᱡᱟᱦᱟᱸ ᱛᱤᱱ ᱡᱚᱠᱷᱚᱱ ᱵᱟᱹᱲᱛᱤᱜᱼᱟ ᱢᱟᱹᱱᱢᱤ ᱠᱚ ᱪᱮᱛᱟᱱ ᱨᱮ ᱡᱟᱹᱥᱛᱤ ᱱᱟᱦᱟᱪᱟᱨ, ᱨᱚᱰᱚᱡ ᱠᱚᱪᱞᱚᱱ ᱠᱷᱚᱱ ᱵᱟᱧᱪᱟᱣ ᱞᱟᱹᱜᱤᱫ ᱛᱮ ᱢᱟᱹᱱᱢᱤ ᱠᱚ ᱛᱚᱞᱟᱥᱟᱠᱚ ᱱᱟᱣᱟ ᱰᱟᱦᱟᱨ᱾ ᱟᱨ ᱱᱚᱣᱟ ᱱᱟᱣᱟ ᱰᱟᱦᱟᱨ ᱤᱫᱤ ᱠᱟᱛᱮᱱ ᱜᱮ ᱛᱮᱦᱮᱧᱟᱜ ᱫᱚᱨᱵᱟᱨ᱾ ᱛᱮᱦᱮᱧ ᱡᱩᱫᱤ ᱧᱮᱞ ᱦᱩᱭᱩᱜᱼᱟ, ᱡᱟᱦᱟᱸ ᱞᱮᱠᱟ ᱦᱤᱥᱟᱹᱵ ᱛᱮ ᱨᱟᱡᱽᱟᱹᱨᱤ ᱥᱚᱡᱷᱮ ᱦᱩᱭᱮᱱ ᱟᱨ ᱵᱟᱝ ᱮᱛᱚᱢ ᱦᱩᱭᱮᱱ, ᱠᱚᱸᱡᱮ ᱦᱩᱭᱮᱱ, ᱛᱟᱲᱟᱢ ᱟᱠᱟᱫ ᱟᱭ ᱱᱤᱛᱚᱜ ᱟᱨ ᱵᱮᱱᱟᱣ ᱟᱠᱟᱫ ᱟᱭ ᱛᱟᱲᱟᱢ ᱰᱟᱦᱟᱨ ᱡᱷᱟᱲᱠᱷᱚᱸᱰ ᱨᱮ, ᱱᱚᱜᱼᱚᱭ ᱱᱚᱣᱟ ᱢᱤᱫ ᱞᱮᱠᱟᱛᱮ ᱟᱹᱲᱡᱷᱟᱹᱣ ᱟᱠᱟᱱ ᱢᱤᱫᱴᱟᱝ ᱵᱟᱵᱮᱨ ᱞᱮᱠᱟ ᱧᱮᱞᱚᱜ ᱠᱟᱱᱟ᱾ ᱟᱨ ᱱᱚᱣᱟ ᱟᱹᱲᱡᱷᱟᱹᱣ ᱵᱟᱵᱮᱨ ᱨᱮ ᱱᱤᱛᱚᱜ ᱚᱱᱟ ᱡᱟᱦᱟᱸ ᱜᱟᱹᱴ ᱴᱷᱤᱠ ᱟᱠᱟᱱᱟ, ᱚᱱᱟ ᱪᱮᱫ ᱚᱠᱚᱭ ᱨᱟᱲᱟ ᱫᱟᱲᱮᱭᱟᱜᱼᱟ? ᱦᱚᱲ ᱠᱚᱣᱟᱜ ᱫᱟᱹᱵᱤ ᱡᱟᱦᱟᱸ ᱢᱮᱱᱟᱜ ᱟᱠᱟᱫ, ᱚᱱᱟ ᱡᱟᱦᱟᱸᱭ ᱯᱩᱨᱟᱹᱣ ᱫᱟᱲᱮᱭᱟᱜᱼᱟ? ᱪᱮᱫ ᱮᱴᱠᱮᱴᱚᱬᱮ ᱢᱮᱱᱟᱜ ᱟᱠᱟᱫ ᱱᱤᱛᱚᱜ ᱫᱷᱟᱹᱵᱤᱡ ᱛᱮ? ᱪᱮᱫ ᱱᱤᱭᱟᱹ ᱫᱷᱟᱣ ᱟᱨ ᱢᱤᱫᱴᱟᱝ ᱵᱷᱮᱜᱟᱨ ᱰᱟᱦᱟᱨ ᱵᱮᱱᱟᱣ ᱟᱠᱟᱱᱟ, ᱵᱷᱮᱜᱟᱨ ᱯᱷᱨᱚᱱᱴ ᱵᱮᱱᱟᱣ ᱟᱠᱟᱱᱟ, ᱵᱷᱮᱜᱟᱨ ᱯᱷᱨᱚᱱᱴ ᱡᱟᱦᱟᱸ ᱞᱮᱠᱟ ᱦᱤᱥᱟᱹᱵ ᱛᱮ ᱵᱮᱱᱟᱣ ᱨᱮᱱᱟᱜ ᱠᱟᱛᱷᱟ ᱦᱩᱭᱩᱜ ᱠᱟᱱᱟ, ᱚᱱᱟ ᱵᱷᱮᱜᱟᱨ ᱯᱷᱨᱚᱱᱴ ᱫᱚ ᱪᱮᱫ ᱱᱮᱭᱟᱭᱮ ᱮᱢ ᱫᱟᱲᱮᱭᱟᱠᱚᱣᱟ ᱡᱷᱟᱲᱠᱷᱚᱸᱰ ᱨᱮᱱ ᱦᱚᱲ? ᱢᱟᱨᱟᱝ ᱠᱩᱠᱞᱤ ᱨᱟᱠᱟᱵ ᱠᱟᱱᱟ᱾ ᱪᱮᱫᱟᱜ ᱥᱮ ᱦᱚᱞᱟ ᱜᱮ ᱵᱮᱨᱮᱫ ᱟᱠᱟᱱᱟ ᱢᱤᱫᱴᱟᱝ ᱱᱟᱣᱟ ᱨᱟᱡᱽᱟᱹᱨᱤ ᱫᱚᱞ, ᱱᱟᱣᱟ ᱨᱟᱡᱽᱟᱹᱨᱤ ᱯᱟᱨᱴᱤ᱾ ᱚᱱᱟ ᱧᱩᱛᱩᱢ ᱠᱷᱚᱱ ᱜᱮ ᱚᱱᱟ ᱨᱮᱱᱟᱜ ᱡᱚᱥ ᱢᱤᱫ ᱞᱮᱠᱟᱛᱮ ᱵᱟᱲᱟᱭᱚᱜᱼᱟ᱾ ᱧᱩᱛᱩᱢ ᱜᱮ ᱦᱩᱭᱩᱜ ᱠᱟᱱᱟ ᱠᱷᱟᱛᱤᱭᱟᱱᱤ ᱡᱷᱟᱲᱠᱷᱚᱸᱰᱤ ᱯᱟᱨᱴᱤ᱾ ᱯᱟᱞᱮᱫ ᱱᱚᱣᱟ ᱛᱟᱭᱚᱢ ᱛᱮ ᱱᱚᱣᱟ ᱤᱫᱤ ᱠᱟᱛᱮᱱ ᱥᱟᱢᱮᱞᱟᱭ ᱞᱟᱹᱭ ᱨᱮᱱᱟᱜ ᱞᱟᱹᱠᱛᱤ ᱵᱟᱹᱱᱩᱜ ᱟᱠᱟᱫᱼᱟ᱾ ᱧᱩᱛᱩᱢ ᱠᱷᱚᱱ ᱜᱮ ᱥᱟᱱᱟᱢ ᱠᱤᱪᱷᱩ ᱵᱟᱲᱟᱭᱚᱜ ᱠᱟᱱᱟ᱾ ᱡᱚᱞ, ᱡᱚᱝᱜᱚᱞ, ᱡᱟᱢᱤᱱ, ᱱᱚᱣᱟ ᱥᱟᱱᱟᱢ ᱨᱮᱱᱟᱜ ᱨᱩᱠᱷᱤᱭᱟᱹ ᱞᱟᱹᱜᱤᱫ ᱛᱮ ᱢᱤᱫ ᱞᱮᱠᱟᱛᱮ ᱠᱩᱨᱩᱢᱩᱴᱩ ᱢᱮᱱᱛᱮ ᱠᱚ ᱢᱮᱱᱮᱜᱼᱟ᱾ ᱡᱟᱦᱟᱸ ᱱᱤᱛᱚᱜᱤᱡ ᱥᱚᱨᱠᱟᱨ ᱵᱟᱭ ᱠᱚᱨᱟᱣᱮᱜᱼᱟ, ᱫᱷᱤᱱᱟᱹᱝ ᱵᱤᱫᱟᱹᱞ ᱛᱮ ᱱᱩᱠᱩ ᱠᱚ ᱠᱚᱨᱟᱣᱟ ᱢᱮᱱᱛᱮ ᱠᱚ ᱢᱮᱱᱮᱜᱼᱟ᱾ ᱡᱟᱦᱟᱸ ᱛᱤᱱᱟᱹᱜ ᱜᱮ ᱡᱷᱟᱲᱠᱷᱚᱸᱰᱤ ᱢᱩᱞᱵᱟᱹᱥᱤ ᱦᱚᱲ ᱢᱮᱱᱟᱜ ᱠᱚᱣᱟ, ᱩᱱᱠᱩ ᱥᱟᱱᱟᱢ ᱦᱚᱲᱟᱜ ᱦᱚᱠ ᱦᱤᱛ ᱯᱩᱨᱟᱹᱣᱟᱭ ᱱᱩᱭ ᱯᱟᱨᱴᱤ, ᱜᱚᱲᱚ ᱥᱚᱯᱚᱦᱚᱫ ᱨᱮ ᱛᱟᱦᱮᱱᱟᱭ᱾ ᱢᱮᱱᱠᱷᱟᱱ ᱫᱟᱹᱵᱤ ᱢᱟ ᱢᱤᱫᱴᱟᱝ ᱠᱟᱱᱟ, ᱟᱹᱰᱤ ᱞᱮᱠᱟᱱ ᱜᱚᱱᱚᱴᱷᱚᱱ ᱠᱷᱚᱱ ᱠᱟᱛᱷᱟ ᱨᱟᱠᱟᱵ ᱠᱟᱱᱟ᱾ ᱪᱮᱫ ᱱᱤᱛᱚᱜ ᱫᱚ ᱪᱮᱫ ᱱᱚᱣᱟ ᱤᱫᱤ ᱠᱟᱛᱮ ᱡᱟᱦᱟᱸ ᱞᱮᱠᱟ ᱨᱟᱡᱽᱟᱹᱨᱤ ᱱᱚᱣᱟ ᱛᱟᱞᱟ ᱨᱮᱦᱚᱸ ᱢᱮᱱᱟᱜ ᱟᱠᱟᱫ? ᱟᱨ ᱱᱚᱜᱼᱚᱭ ᱱᱚᱣᱟ ᱤᱫᱤ ᱠᱟᱛᱮᱱ ᱜᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱟᱹᱰᱤ ᱞᱮᱠᱟᱱᱟᱜ ᱮᱴᱠᱮᱴᱚᱬᱮ ᱢᱮᱱᱟᱜ ᱟᱠᱟᱫᱼᱟ, ᱟᱹᱲᱡᱷᱟᱹᱣ ᱟᱠᱟᱱᱟ, ᱢᱮᱱᱠᱷᱟᱱ ᱚᱱᱟ ᱞᱟᱹᱜᱤᱫ ᱪᱮᱫ ᱥᱚᱞᱦᱮ ᱰᱟᱦᱟᱨ ᱦᱚᱸ ᱢᱮᱱᱟᱜ ᱟᱠᱟᱫ, ᱥᱟᱢᱮᱞᱟᱭ ᱥᱟᱺᱦᱤᱡ ᱜᱟᱞᱢᱟᱨᱟᱣ ᱦᱩᱭᱩᱜᱼᱟ᱾ ᱛᱮᱦᱮᱧᱟᱜ ᱫᱚᱨᱵᱟᱨ ᱨᱮ ᱤᱧ ᱥᱟᱞᱟᱜ ᱛᱮ ᱡᱚᱯᱲᱟᱣ ᱟᱠᱟᱱᱟᱭ ᱥᱩᱨᱮᱥ ᱥᱤᱝ ᱵᱮᱥᱨᱟ ᱜᱚᱢᱠᱮ, ᱮᱠᱥ MLA ᱛᱟᱦᱮᱸ ᱠᱟᱱᱟ, ᱚᱱᱟ ᱠᱷᱚᱱ ᱡᱟᱹᱥᱛᱤ ᱢᱤᱫᱴᱟᱝ ᱯᱚᱞᱤᱴᱤᱠᱟᱞ ᱠᱚᱢᱮᱱᱴᱮᱴᱚᱨ ᱵᱚᱱ ᱢᱮᱱᱠᱷᱟᱱ ᱫᱚ ᱵᱟᱝ ᱵᱟᱹᱲᱤᱡᱚᱜᱼᱟ᱾ ᱥᱩᱨᱮᱥ ᱥᱤᱝ ᱵᱮᱥᱨᱟ ᱜᱚᱢᱠᱮ, ᱥᱟᱹᱜᱩᱱ ᱫᱟᱨᱟᱢ ᱛᱮᱦᱮᱧᱟᱜ ᱫᱚᱨᱵᱟᱨ ᱟᱠᱷᱲᱟ ᱛᱮ᱾ ᱡᱚᱦᱟᱨ, ᱡᱚᱦᱟᱨ ᱜᱮ᱾ ᱡᱚᱦᱟᱨ ᱜᱚᱢᱠᱮ᱾ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱱᱤᱛᱚᱜᱟᱜ ᱢᱤᱫᱴᱟᱝ ᱱᱟᱣᱟ ᱤᱭᱩᱴᱟᱨᱱ ᱞᱮᱠᱟ ᱥᱮ ᱵᱚᱱ ᱢᱮᱱᱟ ᱠᱟᱹᱡ ᱛᱟᱞᱟᱝ ᱚᱠᱟ ᱥᱮᱱ ᱢᱟ ᱚᱠᱟ ᱥᱮᱱ ᱰᱟᱦᱟᱨ ᱰᱟᱦᱨᱟᱜ ᱠᱟᱱᱟ, ᱦᱚᱞᱟ ᱡᱟᱦᱟᱸ ᱞᱮᱠᱟ ᱦᱤᱥᱟᱹᱵ ᱛᱮ ᱯᱟᱨᱴᱤ ᱵᱮᱨᱮᱫ ᱮᱱᱟ, ᱯᱟᱨᱴᱤ ᱵᱮᱱᱟᱣ ᱨᱮᱱᱟᱜ ᱦᱚᱸ ᱞᱟᱹᱠᱛᱤ ᱛᱟᱦᱮᱸ ᱠᱟᱱ ᱞᱮᱠᱟ ᱛᱟᱦᱮᱸ ᱠᱟᱱᱟ, ᱯᱟᱞᱮᱱ ᱢᱤᱫᱴᱟᱝ ᱯᱚᱭᱮᱱᱴ ᱢᱮᱱᱫᱚ ᱢᱤᱫ ᱯᱟᱹᱣᱲᱤ ᱞᱟᱦᱟᱨᱮ ᱢᱮᱱᱟᱜ ᱞᱮᱠᱟ ᱵᱩᱡᱷᱟᱹᱜ ᱠᱟᱱᱟ, ᱥᱮ ᱱᱚᱣᱟ ᱨᱮ ᱡᱟᱦᱟᱸ ᱠᱤᱪᱷᱩ ᱧᱮᱞᱚᱜ ᱠᱟᱱᱟ, ᱠᱤᱪᱷᱤ ᱠᱤᱪᱷᱤ ᱟᱹᱜᱩᱣᱟᱹᱱ ᱠᱚ ᱵᱟᱠᱚ ᱧᱮᱞᱚᱜ ᱠᱟᱱᱟ᱾ ᱪᱮᱫ ᱞᱮᱠᱟᱢ ᱩᱭᱦᱟᱹᱨᱮᱜᱼᱟ? ᱟᱢᱟᱜ ᱯᱩᱭᱞᱩ ᱨᱤᱭᱟᱠᱥᱚᱱ ᱟᱨ ᱯᱩᱭᱞᱩ ᱩᱭᱦᱟᱹᱨ ᱪᱮᱫ ᱢᱮᱱᱟᱜᱼᱟ, ᱚᱱᱟᱧ ᱟᱸᱡᱚᱢᱟ᱾ ᱦᱚᱞᱟᱱᱟᱜ ᱡᱟᱦᱟᱸ ᱠᱷᱟᱹᱛᱤᱭᱟᱱᱤ ᱡᱷᱟᱲᱠᱷᱚᱸᱰᱤ ᱯᱟᱨᱴᱤ ᱵᱮᱱᱟᱣ ᱟᱠᱟᱱᱟ, ᱚᱱᱟ ᱤᱫᱤ ᱠᱟᱛᱮᱫ᱾ ᱦᱮᱸ, ᱦᱮᱸ, ᱦᱚᱞᱟ ᱟᱹᱰᱤ ᱟᱪᱠᱟ ᱜᱮ, ᱟᱹᱰᱤ ᱴᱟᱴᱠᱟ ᱜᱮ ᱟᱞᱮ ᱫᱚ ᱵᱟᱞᱮ, ᱱᱚᱣᱟ ᱫᱚ ᱨᱤᱭᱮᱠᱥᱚᱱ ᱠᱟᱱᱟ᱾ ᱱᱚᱣᱟ ᱨᱤᱭᱮᱠᱥᱚᱱ ᱫᱚ ᱱᱚᱝᱠᱟᱭᱮᱱᱟ ᱡᱮ ᱟᱞᱮ ᱫᱚ ᱵᱟᱞᱮ ᱵᱟᱲᱟᱭᱟ ᱱᱟ᱾ ᱠᱷᱟᱛᱤᱭᱟᱱᱤ ᱟᱹᱭᱫᱟᱹᱨᱤ, ᱱᱚᱣᱟ ᱚᱛ ᱦᱟᱥᱟ ᱠᱷᱟᱛᱤᱭᱟᱱ ᱨᱮᱭᱟᱜ ᱩᱯᱨᱩᱢ, ᱟᱭᱰᱮᱱᱴᱤᱴᱤ, ᱡᱷᱟᱲᱠᱷᱚᱸᱰᱤ ᱟᱹᱫᱤᱵᱟᱹᱥᱤ ᱢᱩᱞᱵᱟᱹᱥᱤᱭᱟᱜ ᱚᱥᱛᱤᱛᱛᱚ ᱨᱮᱭᱟᱜ ᱞᱟᱹᱲᱦᱟᱹᱭ, ᱱᱚᱜᱼᱚᱭ ᱡᱮ ᱮᱦᱚᱵ ᱞᱮᱱᱟ, ᱡᱟᱱᱩᱣᱟᱨᱤ ᱠᱷᱚᱱ ᱮᱦᱚᱵ ᱞᱮᱱᱟ, ᱟᱨ ᱱᱚᱣᱟ ᱦᱩᱞ ᱥᱮᱸᱜᱮᱞ ᱫᱚ, ᱱᱚᱣᱟ ᱫᱚ ᱡᱮᱨᱮᱫ ᱞᱮᱱ ᱛᱟᱦᱮᱸ ᱠᱟᱱᱟ ᱱᱚᱣᱟ ᱠᱚᱭᱞᱟᱧᱪᱚᱞ ᱨᱮ, ᱱᱚᱣᱟ ᱫᱚ ᱫᱷᱟᱱᱵᱟᱫᱽ ᱵᱳᱠᱟᱨᱳ ᱨᱮ᱾ ᱯᱟᱹᱴᱷᱩᱣᱟᱹ ᱠᱚᱲᱟ ᱠᱩᱲᱤ ᱠᱚ, ᱡᱩᱣᱟᱹᱱ ᱠᱚᱲᱟ ᱠᱩᱲᱤ ᱠᱚ, ᱞᱚᱞᱚ ᱢᱟᱭᱟᱢ ᱞᱟᱥᱮᱨ ᱦᱟᱛᱟᱝ ᱠᱚ ᱱᱚᱣᱟ ᱦᱩᱞ ᱥᱮᱸᱜᱮᱞ ᱠᱚ ᱡᱮᱨᱮᱫ ᱠᱮᱜᱼᱟ᱾ ᱦᱩᱞ ᱥᱮᱸᱜᱮᱞ ᱛᱮ, ᱱᱚᱣᱟ ᱡᱮᱨᱮᱫ ᱥᱮᱸᱜᱮᱞ ᱛᱮᱜᱮ ᱦᱚᱲ ᱠᱚ ᱵᱮᱨᱮᱫ ᱠᱮᱫ ᱠᱚᱣᱟ, ᱡᱩᱢᱤᱫ ᱠᱮᱫ ᱠᱚᱣᱟ᱾ ᱟᱨ ᱱᱚᱣᱟ ᱫᱚ ᱡᱟᱱᱩᱣᱟᱨᱤ, ᱱᱚᱣᱟ ᱪᱟᱸᱫᱳ ᱨᱮ ᱱᱚᱣᱟ ᱠᱚ ᱮᱦᱚᱵ ᱞᱮᱫᱟ᱾ ᱯᱷᱮᱵᱽᱨᱩᱣᱟᱨᱤ ᱢᱟᱹᱦᱱᱟᱹ ᱨᱮ ᱢᱟᱱᱚᱵ ᱥᱨᱤᱝᱠᱷᱚᱞᱟ ᱠᱮᱫᱟ ᱠᱚ ᱫᱷᱟᱱᱵᱟᱫᱽ ᱠᱷᱚᱱ ᱵᱳᱠᱟᱨᱳ, ᱱᱚᱣᱟ 5 ᱞᱟᱠᱷ ᱜᱟᱱ ᱦᱚᱲ ᱠᱚ ᱡᱟᱣᱨᱟᱭᱮᱱᱟ᱾ ᱟᱨ ᱱᱚᱣᱟ 40 ᱠᱤᱞᱳᱢᱤᱴᱟᱨ ᱫᱷᱟᱹᱵᱤᱡ ᱦᱚᱲ ᱛᱤ ᱛᱤ ᱥᱟᱯᱟᱵ ᱠᱟᱛᱮ ᱱᱚᱣᱟ ᱡᱟᱦᱟᱸ ᱢᱟᱱᱚᱵ ᱪᱮᱱ, ᱢᱮᱱ ᱪᱮᱱ ᱠᱚ ᱵᱮᱱᱟᱣ ᱠᱮᱜᱼᱟ, ᱛᱤ ᱛᱤ ᱥᱟᱯᱟᱵ ᱞᱮᱱᱟ, ᱛᱤᱭᱳ ᱮᱱᱟ᱾ ᱟᱨ ᱚᱱᱟ ᱫᱚ ᱟᱹᱰᱤ ᱢᱟᱨᱟᱝ ᱢᱮᱥᱮᱡᱽ ᱪᱟᱞᱟᱣ ᱮᱱᱟ᱾ ᱚᱸᱰᱮ ᱠᱷᱚᱱ ᱜᱮ ᱦᱩᱞᱥᱟᱹᱭ ᱥᱮᱸᱜᱮᱞ ᱡᱮᱨᱮᱫ ᱮᱱᱟ, ᱚᱱᱟ ᱛᱮᱜᱮ ᱦᱚᱲ ᱠᱚ ᱮᱵᱷᱮᱱ ᱮᱱᱟ ᱟᱨ ᱠᱚ ᱡᱮᱨᱮᱫ ᱮᱱᱟ᱾ ᱢᱮᱱᱠᱷᱟᱱ ᱟᱞᱮ ᱱᱚᱣᱟ ᱪᱮᱥᱴᱟ ᱠᱮᱫᱟ, ᱩᱱᱤ ᱡᱷᱟᱲᱠᱷᱚᱸᱰ ᱢᱩᱠᱛᱤ ᱢᱳᱨᱪᱟ ᱨᱤᱱ MLA, ᱩᱱᱤ ᱚᱸᱰᱮ ᱦᱚᱲ ᱠᱚ ᱮᱵᱷᱮᱱ ᱮᱱᱟ᱾ ᱟᱨ ᱥᱤᱫᱩ ᱠᱟᱹᱱᱦᱩ ᱪᱟᱸᱫᱽ ᱵᱷᱳᱭᱨᱚᱵ ᱡᱟᱦᱟᱸ, ᱟᱫᱚ ᱮᱱᱠᱷᱟᱡ ᱚᱱᱟ ᱢᱚᱱᱰᱚᱞ ᱢᱩᱨᱢᱩ, ᱩᱱᱤ ᱫᱚ ᱥᱤᱫᱩ ᱠᱟᱹᱱᱦᱩ ᱵᱚᱝᱥᱚ ᱨᱤᱱ, ᱵᱚᱝᱥᱚ ᱵᱤᱨᱟᱹᱫᱤ ᱨᱤᱱ ᱢᱤᱫᱴᱮᱡ ᱡᱩᱣᱟᱹᱱ ᱠᱚᱲᱟ ᱠᱟᱱᱟᱭ, ᱵᱚᱞᱮ ᱩᱱᱤ ᱦᱚᱸ ᱥᱮᱞᱮᱫ ᱢᱮᱱᱟᱭᱟ᱾ ᱦᱮᱸ᱾ ᱤᱱᱟᱹ ᱛᱟᱭᱚᱢ ᱥᱤᱫᱩ ᱠᱟᱹᱱᱦᱩ ᱡᱮᱜᱮᱛ ᱵᱤᱨᱫᱟᱹᱜᱟᱲ ᱨᱤᱱ ᱯᱟᱹᱴᱷᱩᱣᱟᱹ ᱠᱚᱲᱟ ᱠᱩᱲᱤ ᱠᱚᱣᱟᱜ ᱟᱹᱭᱩᱨ ᱛᱮ ᱟᱭᱢᱟ ᱜᱮ ᱫᱚᱢᱮᱞ ᱫᱚᱢᱮᱞ ᱦᱚᱲ ᱠᱚ ᱡᱟᱣᱨᱟᱭᱮᱱᱟ, ᱩᱰᱩᱠᱮᱱᱟ ᱠᱚ᱾ ᱟᱨ ᱱᱚᱣᱟ ᱞᱟᱹᱲᱦᱟᱹᱭ ᱫᱚ ᱦᱟᱱᱮ ᱨᱟᱡᱽᱫᱷᱟᱱᱤ ᱨᱟᱸᱪᱤ ᱫᱷᱟᱹᱵᱤᱡ ᱥᱮᱴᱮᱨᱮᱱᱟ᱾ ᱤᱱᱟᱹ ᱛᱟᱭᱚᱢ ᱵᱤᱫᱷᱟᱱ ᱥᱚᱵᱷᱟ ᱞᱮ ᱜᱷᱮᱨᱟᱣ ᱠᱮᱫᱟ᱾ ᱢᱮᱱᱠᱷᱟᱱ ᱚᱱᱟ ᱦᱚᱸ ᱟᱯᱟᱱ ᱟᱹᱯᱤᱱ ᱢᱤᱫ ᱫᱚᱢ ᱛᱮ, ᱢᱤᱫ ᱫᱷᱟᱣ ᱛᱮ, ᱢᱤᱫ ᱡᱩᱢᱤᱫ ᱠᱟᱛᱮ ᱫᱚ ᱵᱟᱝᱟ᱾ ᱟᱫᱚ ᱚᱱᱟ ᱠᱚ ᱢᱤᱫ ᱥᱩᱛᱟᱹᱢ ᱛᱮ ᱪᱮᱫ ᱞᱮᱠᱟ ᱨᱮᱵᱚ ᱛᱚᱞ ᱠᱚᱣᱟ, ᱪᱮᱫ ᱞᱮᱠᱟ ᱵᱚ ᱜᱟᱞᱟᱝ ᱠᱚᱣᱟ, ᱪᱮᱫ ᱞᱮᱠᱟ ᱵᱚ ᱡᱩᱢᱤᱫ ᱠᱚᱣᱟ, ᱚᱱᱟ ᱞᱮᱠᱟ ᱟᱞᱮ ᱞᱮ ᱴᱷᱟᱹᱣᱠᱟᱹ ᱞᱮᱫᱟ, ᱵᱟᱝᱢᱟ ᱱᱚᱣᱟ ᱯᱩᱨᱵᱤ ᱥᱤᱝᱵᱷᱩᱢ, ᱤᱥᱴ ᱥᱤᱝᱵᱷᱩᱢ ᱨᱮᱭᱟᱜ ᱜᱷᱟᱴᱥᱤᱞᱟᱹ ᱴᱚᱴᱷᱟ ᱨᱮ ᱡᱩᱢᱤᱫᱚᱜ ᱨᱮᱭᱟᱜ ᱞᱮ ᱤᱭᱟᱹ ᱠᱮᱫᱟ, ᱰᱟᱠᱟ ᱠᱮᱫᱟ, ᱟᱨ ᱞᱮ ᱱᱮᱦᱚᱨ ᱠᱮᱫᱟ᱾ ᱟᱨ ᱟᱜᱟᱢ ᱫᱤᱱ 15 ᱱᱚᱣᱟ ᱤᱭᱟᱹᱨᱮ, ᱮᱯᱨᱤᱞ ᱨᱮ ᱚᱸᱰᱮ ᱞᱮ ᱡᱟᱣᱨᱟᱜ ᱠᱟᱱᱟ, ᱡᱮᱛᱮ ᱜᱚᱢᱠᱮ ᱜᱮ, ᱡᱮᱛᱮ ᱟᱹᱭᱩᱨ ᱠᱚᱜᱮ, ᱢᱟᱨᱮᱱ ᱠᱚ, ᱱᱟᱣᱟᱱ ᱠᱚ, ᱡᱮᱛᱮ ᱠᱚ᱾ ᱢᱮᱱᱠᱷᱟᱱ ᱤᱱᱟᱹ ᱛᱟᱭᱚᱢ ᱟᱞᱮ ᱞᱮ ᱴᱷᱟᱹᱣᱠᱟᱹ ᱞᱮᱫᱟ ᱡᱮ 18-19 ᱱᱚᱣᱟ ᱮᱯᱨᱤᱞ ᱨᱮᱜᱮ ᱨᱟᱸᱪᱤ ᱨᱮ ᱱᱚᱰᱮ ᱢᱤᱫᱴᱮᱡ ᱢᱟᱱᱮ ᱫᱚᱨᱵᱟᱨ ᱦᱩᱭᱩᱜᱼᱟ᱾ ᱱᱚᱣᱟ ᱫᱚᱨᱵᱟᱨ ᱨᱮᱫᱚ ᱵᱤᱪᱟᱹᱨ ᱟᱪᱟᱨ ᱦᱩᱭᱩᱜᱼᱟ᱾ ᱱᱚᱣᱟ ᱪᱮᱫ ᱠᱷᱟᱛᱟ, ᱪᱮᱫ ᱠᱷᱚᱛᱤᱭᱟᱱ, ᱪᱮᱫ ᱱᱤᱛᱤ, ᱦᱮᱸ, ᱟᱨ ᱱᱚᱣᱟ ᱪᱤᱠᱟ ᱛᱮᱵᱚ ᱡᱩᱢᱤᱫᱚᱜᱼᱟ, ᱢᱟᱲᱟᱝ ᱥᱮᱫ ᱪᱮᱫ ᱵᱚᱱ ᱠᱟᱹᱢᱤᱭᱟ, ᱱᱚᱣᱟ ᱵᱟᱵᱚᱛ ᱛᱮ ᱟᱞᱮ ᱞᱮ ᱴᱷᱟᱹᱣᱠᱟᱹ ᱡᱩᱛ ᱟᱠᱟᱫᱼᱟ ᱵᱟᱨᱭᱟ ᱠᱟᱹᱢᱤ ᱦᱚᱨᱟ᱾ ᱢᱤᱫᱴᱮᱡ 15 ᱮᱯᱨᱤᱞ ᱜᱷᱟᱴᱥᱤᱞᱟᱹ ᱯᱟᱣᱲᱟ ᱟᱛᱩ ᱨᱮ᱾ ᱟᱨ ᱫᱚᱥᱟᱨ ᱠᱟᱹᱢᱤ ᱦᱚᱨᱟ ᱡᱚᱛᱚ ᱵᱚ ᱫᱩᱯᱲᱩᱵ ᱠᱟᱛᱮ ᱵᱚ ᱫᱚᱨᱵᱟᱨᱟ, ᱵᱤᱪᱟᱹᱨ ᱟᱪᱟᱨᱟ ᱵᱚ, ᱚᱱᱟ ᱫᱚ ᱦᱩᱭᱩᱜ ᱠᱟᱱᱟ 18-19᱾ ᱮᱠᱟᱞ ᱜᱮ᱾ ᱜᱚᱢᱠᱮ, ᱢᱤᱫᱴᱟᱝ ᱢᱟᱨᱟᱝ ᱠᱩᱠᱞᱤ ᱱᱚᱣᱟ ᱵᱷᱤᱛᱤᱨ ᱨᱮ ᱛᱟᱦᱮᱱ ᱠᱟᱱᱟ, ᱡᱟᱦᱟᱸ ᱛᱤᱱ ᱡᱚᱠᱷᱚᱱ 15 ᱮᱯᱨᱤᱞ ᱞᱟᱹᱭ ᱞᱮᱱ ᱛᱟᱦᱮᱸᱱ, ᱚᱱᱟ ᱢᱟᱲᱟᱝ ᱨᱮ ᱱᱚᱣᱟ ᱯᱟᱨᱴᱤ ᱡᱟᱦᱟᱸ ᱵᱮᱨᱮᱫ ᱮᱱᱟ, ᱪᱮᱫᱟᱜ ᱥᱮ ᱱᱚᱣᱟ ᱨᱮ ᱚᱢᱤᱛ ᱢᱟᱦᱟᱛᱚ ᱦᱚᱦᱚ ᱠᱟᱫᱮᱭᱟ ᱯᱮ, ᱚᱱᱟ ᱥᱟᱶᱛᱮ ᱦᱚᱦᱚ ᱠᱟᱫᱮᱭᱟ ᱯᱮ, ᱟᱡ ᱮᱨᱟ ᱦᱚᱸᱯᱮ ᱦᱚᱦᱚ ᱠᱟᱫᱮᱭᱟ, ᱛᱚ ᱱᱩᱠᱩ ᱟᱹᱜᱩᱣᱟᱹᱱ ᱠᱚᱯᱮ ᱦᱚᱦᱚ ᱟᱠᱟᱫ ᱠᱚᱣᱟ, ᱩᱱᱠᱩ ᱵᱷᱤᱛᱤᱨ ᱠᱷᱚᱱ ᱜᱮ ᱪᱟᱞᱟᱣ ᱠᱟᱛᱮ ᱢᱤᱫᱴᱟᱝ ᱯᱟᱨᱴᱤ ᱵᱮᱨᱮᱫ ᱪᱮᱫ ᱞᱮᱠᱟᱢ ᱟᱹᱭᱠᱟᱹᱣᱮᱫᱼᱟ ᱜᱚᱢᱠᱮ? ᱟᱯᱮ ᱪᱮᱛᱟᱱ ᱨᱮ ᱱᱚᱣᱟ ᱫᱚ, ᱢᱟᱱᱮ, ᱟᱯᱮ ᱠᱚ ᱵᱟᱝ ᱞᱟᱹᱭ ᱠᱟᱛᱮ ᱱᱚᱣᱟ ᱵᱮᱨᱮᱫ ᱛᱤᱱᱟᱹᱜ ᱡᱚᱛᱷᱟᱛᱟ? ᱱᱚᱣᱟ ᱤᱫᱤ ᱠᱟᱛᱮ ᱜᱮ ᱮᱯᱮᱨᱦᱮᱸᱰᱮ ᱥᱤᱨᱡᱚᱱ ᱟᱠᱟᱱᱟ᱾ ᱟᱞᱮ ᱱᱚᱣᱟ ᱮᱠᱟᱞᱛᱮ ᱵᱟᱞᱮ ᱨᱮᱵᱮᱱ ᱠᱟᱱᱟ, ᱵᱟᱞᱮ ᱵᱟᱛᱟᱣ ᱮᱫᱟ᱾ ᱟᱞᱮ ᱵᱤᱱ ᱠᱩᱞᱤ ᱠᱩᱯᱞᱩ ᱛᱮ ᱟᱨ ᱵᱤᱱᱟᱹ ᱟᱯᱚᱥ ᱨᱮ ᱜᱟᱯᱟᱞᱢᱟᱨᱟᱣ ᱛᱮ, ᱵᱤᱱᱟᱹ ᱢᱚᱧᱡᱩᱨᱤ ᱛᱮ ᱪᱮᱫ ᱞᱮᱠᱟᱨᱮ ᱯᱟᱨᱴᱤ ᱵᱮᱱᱟᱣ ᱜᱚᱫ ᱮᱱᱟ? ᱱᱚᱣᱟ ᱫᱚ ᱚᱢᱤᱛ ᱠᱩᱢᱟᱨ ᱢᱟᱦᱟᱛᱚ ᱟᱨ ᱱᱩᱭ ᱜᱤᱛᱟᱥᱨᱤ ᱩᱨᱟᱣ, ᱱᱩᱠᱤᱱ ᱟᱨ ᱵᱟᱨ ᱦᱚᱲᱟᱜ ᱢᱚᱱᱮ ᱢᱚᱛᱞᱚᱵ ᱛᱮᱜᱮ ᱱᱚᱣᱟ ᱫᱚ ᱪᱮᱫ ᱞᱮᱠᱟᱨᱮ ᱴᱷᱟᱹᱣᱠᱟᱹ ᱜᱚᱫ ᱮᱱᱟ? ᱱᱚᱣᱟ ᱫᱚ ᱵᱟᱞᱮ ᱵᱟᱛᱟᱣ ᱮᱫᱟ, ᱱᱚᱣᱟ ᱫᱚᱞᱮ ᱠᱷᱟᱹᱨᱤᱡ ᱮᱫᱟ᱾ ᱟᱹᱠᱤᱱ ᱵᱟᱨ ᱦᱚᱲ ᱪᱷᱟᱲᱟ ᱠᱟᱛᱮ ᱟᱞᱮ ᱡᱚᱭᱨᱟᱢ ᱢᱟᱦᱟᱛᱚ ᱥᱟᱶ ᱞᱮ ᱠᱟᱛᱷᱟ ᱠᱮᱫᱟ, ᱞᱚᱵᱤᱱ ᱦᱮᱢᱵᱨᱚᱢ ᱥᱟᱶ ᱞᱮ ᱠᱟᱛᱷᱟ ᱠᱮᱫᱟ, ᱨᱟᱸᱪᱤ ᱨᱤᱱ ᱯᱨᱮᱢ ᱥᱟᱭ ᱢᱩᱱᱰᱟᱹ ᱥᱟᱶ ᱞᱮ ᱠᱟᱛᱷᱟ ᱠᱮᱫᱟ, ᱟᱨᱚ ᱚᱱᱠᱟ ᱡᱟᱦᱟᱸᱭ ᱜᱮ ᱢᱮᱱᱟᱜ ᱟᱠᱟᱫ ᱠᱚᱣᱟ ᱡᱚᱛᱚ ᱱᱩᱠᱩ ᱱᱤᱛᱟᱝ ᱥᱚᱢᱚᱭ ᱨᱮ, ᱱᱤᱛᱟᱱ ᱚᱠᱛᱚ ᱨᱮ ᱡᱟᱦᱟᱸᱭ ᱱᱩᱠᱩ ᱡᱩᱣᱟᱹᱱ ᱠᱚᱣᱟᱜ ᱟᱣᱟᱡᱽ ᱟᱲᱟᱝ ᱟᱨ ᱱᱩᱠᱩᱣᱟᱜ ᱦᱚᱦᱚ ᱛᱮ ᱦᱚᱲ ᱦᱟᱡᱟᱨ ᱦᱟᱡᱟᱨ ᱦᱚᱲ ᱠᱚ ᱡᱟᱣᱨᱟᱜ ᱠᱟᱱ, ᱱᱚᱣᱟ ᱫᱚᱞᱮ ᱢᱮᱱ ᱠᱮᱫᱟ, ᱱᱚᱣᱟ ᱫᱚ ᱥᱚᱢᱚᱭ ᱢᱟᱲᱟᱝ ᱨᱮᱜᱮ ᱱᱚᱣᱟ ᱵᱮᱱᱟᱣ ᱫᱚ ᱞᱟᱹᱠᱛᱤ ᱫᱚ ᱵᱟᱝ ᱛᱟᱦᱮᱸ ᱠᱟᱱᱟ᱾ ᱱᱤᱛᱚᱝ ᱫᱚ ᱠᱷᱚᱛᱤᱭᱟᱱᱤ ᱟᱱᱫᱳᱞᱚᱱ ᱨᱮᱭᱟᱜ ᱥᱚᱨᱠᱟᱨ ᱵᱟᱵᱚ ᱵᱟᱛᱟᱣ ᱦᱚᱪᱚ ᱞᱮᱫᱮᱭᱟ, ᱱᱚᱣᱟ ᱟᱹᱭᱫᱟᱹᱨᱤ ᱵᱟᱵᱚ ᱦᱟᱛᱟᱣ ᱫᱟᱲᱮ ᱟᱠᱟᱫᱼᱟ᱾ ᱢᱮᱱᱠᱷᱟᱱ ᱱᱚᱣᱟ ᱩᱱᱟᱹᱜ ᱞᱚᱜᱚᱱ ᱫᱚ ᱱᱚᱣᱟ ᱨᱟᱡᱽᱟᱹᱨᱤ ᱯᱟᱨᱴᱤ ᱫᱚ ᱵᱮᱱᱟᱣ ᱫᱚ ᱵᱟᱝ ᱞᱟᱹᱠᱛᱤ ᱠᱟᱱᱟ᱾ ᱵᱷᱳᱴ ᱞᱟᱲᱟᱣ ᱦᱩᱭᱩᱜᱼᱟ, ᱚᱱᱟ ᱨᱮᱭᱟᱜ ᱵᱤᱠᱚᱞᱯ ᱵᱮᱱᱟᱜᱼᱟ᱾ ᱡᱮᱮᱢᱮᱢ ᱫᱚᱵᱚᱱ ᱠᱷᱟᱹᱨᱤᱡᱮᱭᱟ, ᱵᱤᱡᱮᱯᱤ ᱫᱚ ᱵᱟᱵᱚ ᱵᱟᱛᱟᱣᱮᱭᱟ᱾ ᱦᱮᱸ, ᱢᱮᱱᱠᱷᱟᱱ ᱛᱤᱥᱨᱟ ᱵᱤᱠᱚᱞᱯ ᱪᱮᱫ ᱦᱩᱭᱩᱜᱼᱟ, ᱚᱱᱟ ᱞᱟᱹᱜᱤᱫ ᱫᱚ ᱵᱤᱪᱟᱹᱨ ᱟᱪᱟᱨ ᱠᱟᱛᱮ ᱵᱮᱱᱟᱣ ᱞᱟᱹᱠᱛᱤ ᱛᱟᱦᱮᱸ ᱠᱟᱱᱟ᱾ 2014 ᱨᱮ ᱵᱷᱳᱴ ᱢᱮᱱᱟᱜᱼᱟ, ᱟᱨ ᱱᱩᱭᱟᱜ 2022 ᱨᱮ ᱥᱚᱨᱠᱟᱨᱮ ᱠᱷᱟᱹᱨᱤᱡ ᱠᱮᱫᱟ ᱡᱮ 32 ᱨᱮᱭᱟᱜ ᱠᱷᱟᱹᱛᱤᱭᱟᱱ ᱟᱨ ᱥᱟᱨᱵᱷᱮ ᱥᱮᱴᱮᱞᱢᱮᱱᱴ ᱠᱷᱟᱹᱛᱤᱭᱟᱱ ᱛᱮ ᱥᱛᱷᱟᱱᱤᱭᱚ ᱱᱤᱛᱤ ᱵᱟᱹᱧ ᱵᱮᱱᱟᱣᱟ, ᱪᱟᱹᱠᱨᱤ ᱱᱚᱠᱨᱤ ᱨᱮᱭᱟᱜ ᱱᱤᱛᱤ ᱵᱟᱹᱧ ᱵᱮᱱᱟᱣᱟ, ᱱᱤᱭᱳᱡᱚᱱ ᱱᱤᱛᱤ ᱵᱟᱹᱧ ᱵᱮᱱᱟᱣᱟ᱾ ᱟᱜᱟᱢ ᱫᱤᱱ ᱨᱮ ᱪᱮᱫ ᱞᱮᱠᱟᱱᱟᱜ ᱨᱚᱬᱱᱤᱛᱤ ᱵᱮᱱᱟᱜᱼᱟ, ᱪᱮᱫ ᱞᱮᱠᱟᱱᱟᱜ ᱞᱟᱭᱤᱱ ᱚᱯᱷ ᱮᱠᱥᱚᱱ ᱦᱩᱭᱩᱜᱚᱜᱼᱟ, ᱢᱟᱲᱟᱝ ᱥᱮᱱ ᱠᱟᱹᱢᱤ ᱦᱚᱨᱟ ᱪᱮᱫ ᱦᱩᱭᱩᱜᱼᱟ, ᱢᱤᱫ ᱫᱷᱟᱣ ᱛᱮ ᱪᱮᱫ ᱞᱮᱠᱟ ᱨᱮᱵᱚ ᱛᱟᱲᱟᱢᱟ, ᱢᱤᱫ ᱟᱲᱟᱝ ᱛᱮ ᱪᱮᱫ ᱞᱮᱠᱟ ᱢᱟᱲᱟᱝ ᱥᱮᱱ ᱵᱚ ᱛᱟᱲᱟᱢᱟ, ᱱᱚᱣᱟ ᱜᱟᱞᱢᱟᱨᱟᱣ ᱞᱟᱹᱜᱤᱫ ᱫᱚᱨᱵᱟᱨ ᱨᱮᱭᱟᱜ ᱱᱚᱣᱟ ᱱᱮᱰᱟ ᱜᱤᱨᱟᱹ ᱛᱚᱞ ᱞᱮᱱᱟ, 18-19 ᱱᱚᱣᱟ ᱮᱯᱨᱤᱞ ᱨᱮ᱾ ᱟᱨ ᱟᱞᱮ ᱫᱚ ᱵᱟᱞᱮ ᱵᱟᱲᱟᱭ ᱟᱠᱟᱣᱱᱟ ᱡᱮ ᱦᱚᱞᱟ ᱫᱚ ᱯᱟᱨᱴᱤ ᱠᱤᱱ ᱰᱤᱠᱞᱮᱭᱟᱨ ᱜᱚᱫ ᱠᱮᱭᱟ᱾ ᱢᱮᱱᱠᱷᱟᱱ ᱟᱯᱮ ᱥᱟᱞᱟᱜ ᱛᱮᱢᱟ ᱤᱱᱟᱹ ᱠᱷᱟᱱ ᱢᱟ ᱫᱷᱳᱠᱟ ᱦᱩᱭ ᱠᱟᱱᱟ, ᱥᱩᱨᱮᱥ ᱥᱤᱝ ᱵᱮᱥᱨᱟ ᱜᱚᱢᱠᱮ᱾ ᱢᱟᱨᱟᱝ ᱫᱷᱳᱠᱟ, ᱱᱚᱣᱟ ᱫᱚ ᱟᱱᱫᱳᱞᱚᱱ ᱠᱚᱢᱡᱳᱨ ᱨᱮᱭᱟᱜ ᱱᱚᱣᱟ ᱥᱚᱲᱚᱡᱚᱱᱛᱨᱚ ᱠᱟᱱᱟ᱾ ᱟᱨ ᱱᱚᱣᱟ ᱫᱚ ᱦᱤᱱᱫᱤ ᱛᱮᱠᱚ ᱢᱮᱛᱟᱜ ᱠᱟᱱᱟ ᱵᱷᱨᱩᱬ ᱦᱚᱛᱭᱟ, ᱢᱟᱱᱮ ᱜᱤᱫᱽᱨᱟᱹ ᱡᱟᱦᱟᱸᱭ ᱯᱚᱴᱠᱚᱡᱚᱜᱼᱟᱭ, ᱦᱮᱸ, ᱟᱭᱳᱣᱟᱜ ᱜᱚᱨᱵᱷᱚ ᱨᱮ ᱜᱤᱫᱽᱨᱟᱹᱭ ᱯᱚᱴᱠᱚᱡᱚᱜᱼᱟ, ᱚᱱᱟ ᱢᱟᱲᱟᱝ ᱨᱮᱜᱮ, ᱚᱱᱟ ᱯᱚᱴᱠᱚᱡ ᱛᱟᱞᱟ ᱨᱮᱜᱮ ᱱᱚᱣᱟ ᱫᱚ ᱮᱵᱚᱨᱥᱚᱱ ᱦᱩᱭ ᱟᱠᱟᱱᱟ᱾ ᱱᱚᱣᱟ ᱫᱚ ᱵᱷᱨᱩᱬ ᱦᱚᱛᱭᱟ ᱦᱩᱭᱱᱟ᱾ ᱱᱚᱣᱟ ᱫᱚ ᱵᱟᱞᱮ ᱵᱟᱛᱟᱣᱮᱫᱼᱟ, ᱮᱠᱫᱚᱢ ᱜᱮ ᱮᱠᱟᱞ ᱛᱮ ᱵᱟᱞᱮ ᱵᱟᱛᱟᱣᱮᱫᱟ᱾ ᱮᱠᱟᱞ ᱜᱮ, ᱮᱠᱟᱞ᱾ ᱱᱚᱣᱟ ᱤᱫᱤ ᱠᱟᱛᱮ ᱢᱤᱫᱴᱟᱝ ᱢᱟᱨᱟᱝ ᱱᱤᱛᱚᱜ ᱚᱱᱟᱜᱮ ᱜᱟᱞᱢᱟᱨᱟᱣ ᱛᱚᱸᱜᱮ ᱢᱮᱱᱟᱜ ᱟᱠᱟᱫ᱾ ᱪᱮᱫ ᱞᱮᱠᱟ ᱦᱤᱥᱟᱹᱵ ᱛᱮ ᱟᱢᱟᱜ ᱨᱤᱭᱟᱠᱥᱚᱱ, ᱚᱱᱟᱜᱮ ᱯᱩᱭᱞᱩ ᱨᱤᱭᱟᱠᱥᱚᱱ ᱤᱧ ᱦᱟᱛᱟᱣ ᱠᱮᱜᱼᱟ, ᱢᱮᱱᱠᱷᱟᱱ ᱱᱤᱭᱟᱹ ᱛᱟᱭᱚᱢ ᱛᱮ ᱢᱤᱫᱴᱟᱝ ᱢᱟᱨᱟᱝ ᱠᱩᱠᱞᱤ ᱢᱮᱱᱟᱜ ᱟᱠᱟᱫ᱾ ᱡᱟᱦᱟᱸ ᱠᱩᱠᱞᱤ ᱤᱫᱤ ᱠᱟᱛᱮ ᱦᱤᱡᱩᱜᱼᱟ, ᱢᱮᱱᱠᱷᱟᱱ ᱦᱩᱰᱤᱧ ᱢᱟᱪᱷᱟ ᱡᱤᱨᱟᱹᱣ ᱤᱧ ᱦᱟᱛᱟᱣᱮᱜᱼᱟ, ᱪᱮᱫᱟᱜ ᱥᱮ ᱱᱚᱣᱟ ᱛᱟᱭᱚᱢ ᱛᱮ ᱡᱟᱦᱟᱸ ᱢᱟᱨᱟᱝ ᱠᱩᱠᱞᱤ ᱦᱤᱡᱩᱜᱼᱟ, ᱡᱚᱛᱚ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱩᱱᱠᱩ ᱦᱚᱸᱠᱚ ᱟᱸᱡᱚᱢ ᱧᱚᱜ ᱠᱟᱜ ᱢᱟ᱾ ᱢᱟᱨᱟᱝ ᱠᱩᱠᱞᱤ ᱫᱚ ᱦᱩᱭᱩᱜ ᱠᱟᱱᱟ, ᱡᱩᱫᱤ ᱫᱟᱹᱵᱤ ᱢᱤᱫᱴᱟᱝ ᱢᱮᱱᱟᱜ ᱟᱠᱟᱫᱼᱟ ᱟᱨ ᱦᱚᱲ ᱠᱚᱦᱚᱸ ᱩᱭᱦᱟᱹᱨ ᱦᱚᱸ ᱢᱤᱫ ᱞᱮᱠᱟ ᱢᱮᱱᱟᱜᱼᱟ, ᱤᱱᱟᱹ ᱠᱷᱟᱱ ᱫᱚ ᱪᱮᱫᱟᱜ ᱦᱟᱱᱛᱮ ᱱᱟᱛᱮ ᱦᱤᱨᱤᱡ ᱯᱟᱹᱥᱤᱨ ᱱᱚᱣᱟ ᱤᱫᱤ ᱠᱟᱛᱮ ᱞᱟᱹᱲᱦᱟᱹᱭ ᱦᱩᱭᱩᱜ ᱠᱟᱱᱟ? ᱡᱩᱢᱤᱫ ᱪᱮᱫᱟᱜ ᱵᱟᱝ ᱧᱮᱞᱚᱜ ᱠᱟᱱᱟ? ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱡᱩᱢᱤᱫ ᱵᱟᱝᱠᱷᱟᱱ ᱫᱚ ᱡᱟᱦᱟᱸ ᱪᱮᱫ ᱜᱮ ᱦᱟᱥᱤᱞ ᱵᱟᱝ ᱜᱟᱱᱚᱜᱼᱟ, ᱡᱟᱦᱟᱸ ᱫᱟᱹᱵᱤ ᱢᱮᱱᱟᱜᱼᱟ ᱚᱱᱟ ᱵᱟᱝ ᱯᱩᱨᱚᱱᱚᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱱᱚᱣᱟ ᱵᱷᱤᱛᱤᱨ ᱨᱮ ᱡᱩᱢᱤᱫᱚᱜ ᱞᱮᱠᱟ ᱡᱟᱦᱟᱸ ᱧᱮᱞᱚᱜ ᱠᱟᱱ ᱛᱟᱦᱮᱸᱱ, ᱚᱱᱟ ᱱᱤᱛᱚᱜ ᱧᱮᱞᱚᱜ ᱠᱟᱱᱟ ᱦᱤᱨᱤᱡ ᱯᱟᱹᱥᱤᱨᱚᱜ ᱞᱮᱠᱟ᱾ ᱪᱮᱫ ᱮᱴᱠᱮᱴᱚᱬᱮ ᱱᱚᱝᱠᱟᱱᱟᱜ ᱢᱮᱱᱟᱜᱼᱟ ᱡᱟᱦᱟᱸ ᱠᱷᱟᱹᱛᱤᱨ ᱛᱮ ᱱᱚᱣᱟ ᱡᱩᱢᱤᱫ ᱵᱟᱠᱚ ᱫᱟᱲᱮᱭᱟᱜ ᱠᱟᱱᱟ, ᱢᱤᱫᱴᱟᱝ ᱪᱟᱛᱚᱢ ᱞᱟᱛᱟᱨ ᱨᱮ ᱦᱮᱡ ᱠᱟᱛᱮᱱ ᱵᱟᱠᱚ ᱦᱩᱞᱥᱟᱹᱭᱮᱜᱼᱟ, ᱟᱠᱚᱣᱟᱜ ᱫᱟᱹᱵᱤ ᱵᱟᱠᱚ ᱫᱚᱦᱚᱭᱮᱜᱼᱟ? ᱦᱩᱰᱤᱧ ᱢᱟᱪᱷᱟ ᱡᱤᱨᱟᱹᱣ ᱞᱟᱹᱜᱤᱫ ᱤᱧ ᱛᱟᱦᱮᱱ ᱠᱟᱱᱟ᱾ ᱡᱤᱨᱟᱹᱣ ᱛᱟᱭᱚᱢ ᱛᱮ ᱱᱚᱣᱟ ᱵᱟᱵᱚᱛ ᱛᱮ ᱥᱟᱢᱮᱞᱟ ᱪᱟᱨᱪᱟ ᱦᱩᱭᱩᱜᱼᱟ᱾ ᱥᱩᱨᱮᱥ ᱥᱤᱝ ᱵᱮᱥᱨᱟ ᱜᱚᱢᱠᱮ ᱤᱧ ᱥᱟᱞᱟᱜ ᱡᱚᱯᱲᱟᱣ ᱠᱟᱛᱮᱱ ᱦᱚᱸ ᱢᱮᱱᱟᱜ ᱟᱠᱟᱫᱮᱭᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ ᱟᱨ ᱜᱟᱞᱢᱟᱨᱟᱣ ᱛᱚᱸᱜᱮ ᱢᱮᱱᱟᱜ ᱟᱠᱟᱫ᱾ ᱛᱮᱦᱮᱧᱟᱜ ᱥᱟᱛᱟᱢ ᱪᱮᱫ, ᱡᱷᱟᱲᱠᱷᱚᱸᱰ ᱨᱮ ᱢᱤᱫᱴᱟᱝ ᱱᱟᱣᱟ ᱨᱟᱡᱽᱟᱹᱨᱤ ᱨᱮ ᱢᱤᱫᱴᱟᱝ ᱡᱟᱦᱟᱸ ᱪᱮᱫ ᱵᱚᱫᱚᱞ ᱦᱮᱡ ᱫᱟᱲᱮᱭᱟᱜᱼᱟ ᱢᱳᱲ ᱱᱚᱣᱟ ᱱᱟᱣᱟᱱᱟᱜ ᱯᱟᱨᱴᱤ ᱤᱫᱤ ᱠᱟᱛᱮᱱ᱾ ᱢᱮᱱᱠᱷᱟᱱ ᱱᱤᱛᱚᱜ ᱱᱟᱣᱟᱱᱟᱜ ᱠᱟᱛᱷᱟ ᱦᱚᱸ ᱥᱟᱢᱟᱝ ᱨᱮ ᱦᱮᱡ ᱟᱠᱟᱱᱟ᱾ ᱥᱩᱨᱮᱥ ᱥᱤᱝ ᱵᱮᱥᱨᱟ ᱜᱚᱢᱠᱮ ᱢᱮᱱ ᱠᱮᱜᱼᱟᱭ, ᱟᱠᱚ ᱫᱚ ᱫᱷᱳᱠᱟ ᱠᱚ ᱧᱟᱢ ᱟᱠᱟᱫᱼᱟ, ᱟᱠᱚ ᱥᱟᱞᱟᱜ ᱛᱮ ᱫᱷᱳᱠᱟ ᱦᱩᱭ ᱠᱟᱱᱟ᱾ ᱢᱤᱫ ᱞᱮᱠᱟᱛᱮ ᱡᱟᱦᱟᱸ ᱠᱩᱨᱩᱢᱩᱴᱩᱭᱮᱫ ᱛᱟᱦᱮᱱ ᱠᱚ ᱡᱩᱢᱤᱫ ᱠᱟᱛᱮ ᱞᱟᱹᱲᱦᱟᱹᱭ ᱨᱮᱱᱟᱜ, ᱚᱱᱟ ᱡᱩᱢᱤᱫ ᱞᱟᱹᱲᱦᱟᱹᱭ ᱠᱷᱚᱱ ᱠᱤᱪᱷᱤ ᱜᱟᱱ ᱦᱚᱲ ᱢᱮᱱᱟᱜ ᱠᱚᱣᱟ ᱡᱟᱦᱟᱸᱭ ᱫᱚ ᱥᱟᱦᱟ ᱟᱠᱟᱱᱟ ᱠᱚ, ᱟᱠᱚ ᱥᱟᱞᱟᱜ ᱜᱟᱯᱟᱞᱢᱟᱨᱟᱣ ᱵᱟᱝ ᱦᱩᱭ ᱠᱟᱱᱟ᱾ ᱢᱮᱱᱠᱷᱟᱱ ᱠᱩᱠᱞᱤ ᱡᱟᱦᱟᱸ ᱛᱟᱦᱮᱸ ᱠᱟᱱᱟ ᱡᱤᱨᱟᱹᱣ ᱞᱟᱦᱟᱨᱮ, ᱠᱩᱠᱞᱤ ᱚᱱᱟᱜᱮ ᱢᱮᱱᱟᱜ ᱟᱠᱟᱫᱼᱟ, ᱡᱷᱚᱛᱚ ᱦᱚᱲ ᱡᱩᱢᱤᱫ ᱠᱟᱛᱮ ᱢᱤᱫᱴᱟᱝ ᱪᱟᱛᱚᱢ ᱞᱟᱛᱟᱨ ᱨᱮ ᱪᱮᱫᱟᱜ ᱵᱟᱠᱚ ᱞᱟᱹᱲᱦᱟᱹᱭ ᱫᱟᱲᱮᱭᱟᱜ ᱠᱟᱱᱟ? ᱪᱮᱫ ᱱᱚᱝᱠᱟᱱᱟᱜ ᱩᱭᱦᱟᱹᱨ ᱢᱮᱱᱟᱜ ᱟᱠᱟᱫ, ᱵᱤᱪᱟᱹᱨ ᱢᱮᱱᱟᱜ ᱟᱠᱟᱫ ᱡᱟᱦᱟᱸ ᱵᱚᱫᱚᱞᱚᱜ ᱠᱟᱱᱟ? ᱥᱩᱨᱮᱥ ᱥᱤᱝ ᱵᱮᱥᱨᱟ ᱜᱚᱢᱠᱮ ᱴᱷᱮᱱ ᱱᱚᱣᱟ ᱠᱩᱠᱞᱤ ᱜᱤᱧ ᱫᱚᱦᱚᱭᱟ, ᱪᱮᱫ ᱱᱚᱝᱠᱟᱱᱟᱜ ᱵᱤᱪᱟᱹᱨ ᱢᱮᱱᱟᱜ ᱟᱠᱟᱫ ᱥᱩᱨᱮᱥ ᱥᱤᱝ ᱵᱮᱥᱨᱟ ᱜᱚᱢᱠᱮ, ᱪᱮᱫ ᱱᱚᱝᱠᱟᱱᱟᱜ ᱩᱭᱦᱟᱹᱨ ᱢᱮᱱᱟᱜ ᱟᱠᱟᱫ ᱱᱚᱣᱟ ᱠᱷᱚᱱ ᱵᱷᱮᱜᱟᱨᱚᱜ ᱠᱟᱱᱟ? ᱪᱮᱫᱟᱜ ᱥᱮ ᱫᱟᱹᱵᱤ ᱢᱟ ᱢᱤᱫᱴᱟᱝ ᱞᱟᱹᱜᱤᱫ ᱜᱮ ᱛᱟᱦᱮᱱ ᱠᱟᱱᱟ᱾ ᱢᱤᱫ ᱦᱤᱥᱟᱹᱵ ᱛᱮ ᱡᱩᱫᱤ ᱠᱤᱪᱷᱤ ᱜᱟᱱ ᱠᱟᱛᱷᱟ ᱢᱮᱱᱟᱜᱼᱟ, 1932 ᱠᱷᱟᱛᱤᱭᱟᱱ ᱤᱫᱤ ᱛᱮ, ᱥᱛᱷᱟᱱᱤᱭᱚ ᱱᱤᱛᱤ, ᱨᱳᱡᱽᱜᱟᱨ, ᱱᱤᱭᱟᱹ ᱠᱚ ᱤᱫᱤ ᱠᱟᱛᱮ ᱜᱮ ᱢᱮᱱᱟᱜ ᱟᱠᱟᱫ᱾ ᱢᱮᱱᱠᱷᱟᱱ ᱱᱚᱣᱟ ᱨᱟᱦᱟ ᱢᱟ ᱢᱤᱫ ᱫᱷᱟᱣ ᱛᱮ ᱨᱟᱠᱟᱵ ᱠᱟᱱᱟ, ᱢᱮᱱᱠᱷᱟᱱ ᱦᱚᱲ ᱫᱚ ᱪᱷᱤᱛᱤ ᱵᱤᱛᱤᱜ ᱠᱟᱱᱟ ᱠᱚ᱾ ᱱᱚᱣᱟ ᱡᱟᱦᱟᱸ ᱡᱷᱟᱲᱠᱷᱚᱸᱰ ᱢᱩᱵᱷᱢᱮᱱᱴ, ᱡᱷᱟᱲᱠᱷᱚᱸᱰ ᱟᱱᱫᱳᱞᱚᱱ ᱨᱮᱭᱟᱝ ᱡᱟᱦᱟᱸ ᱵᱮᱠᱜᱨᱟᱣᱩᱱᱰ ᱡᱩᱫᱤ ᱵᱚ ᱧᱮᱞᱟ, ᱱᱟᱜᱟᱢ ᱠᱟᱛᱷᱟ ᱵᱚ ᱞᱟᱹᱭᱟ, ᱱᱟᱜᱟᱢ ᱟᱨ ᱟᱜᱟᱢ, ᱱᱚᱣᱟ ᱱᱟᱜᱟᱢ ᱵᱟᱝᱠᱷᱟᱱ ᱟᱜᱟᱢ ᱵᱟᱹᱱᱩᱜ᱾ ᱡᱟᱦᱟᱸᱭᱟᱜ ᱱᱟᱜᱟᱢ ᱵᱟᱹᱱᱩᱜ, ᱩᱱᱤᱭᱟᱜ ᱟᱜᱟᱢ ᱵᱟᱹᱱᱩᱜ᱾ ᱛᱚ ᱡᱷᱟᱲᱠᱷᱚᱸᱰ ᱟᱱᱫᱳᱞᱚᱱ ᱨᱮᱭᱟᱜ ᱱᱟᱜᱟᱢ ᱢᱮᱱᱟᱜᱼᱟ, ᱱᱚᱣᱟ ᱫᱚ ᱛᱟᱦᱮᱸ ᱠᱟᱱᱟ 1915 ᱨᱮ ᱪᱷᱳᱴᱱᱟᱜᱽᱯᱩᱨ ᱩᱱᱱᱚᱛᱤ ᱥᱚᱢᱟᱡᱽ ᱵᱮᱱᱟᱣ ᱞᱮᱱᱟ᱾ ᱢᱮᱱᱠᱷᱟᱱ ᱮᱦᱚᱵ ᱨᱮᱫᱚ ᱴᱷᱤᱠ ᱜᱮ ᱵᱮᱱᱟᱣ ᱞᱮᱱᱟ, ᱢᱤᱫᱴᱮᱡ ᱥᱤᱝᱜᱮᱞ ᱜᱮ ᱵᱮᱱᱟᱣ ᱞᱮᱱᱟ᱾ ᱱᱩᱠᱩ ᱯᱟᱹᱴᱷᱩᱣᱟᱹ ᱠᱚᱜᱮ ᱠᱚ ᱵᱮᱱᱟᱣ ᱞᱮᱫᱟ, ᱥᱴᱩᱰᱮᱱᱴ ᱞᱤᱰᱟᱨ ᱠᱚ ᱵᱮᱱᱟᱣ ᱞᱮᱫᱟ᱾ ᱢᱮᱱᱠᱷᱟᱱ ᱤᱱᱟᱹ ᱛᱟᱭᱚᱢ ᱛᱮ ᱱᱩᱠᱩ ᱥᱴᱩᱰᱮᱱᱴ ᱠᱚᱣᱟᱜ, ᱯᱟᱹᱴᱷᱩᱣᱟᱹ ᱠᱚᱣᱟᱜ ᱟᱸᱫᱳᱲ ᱛᱟᱭᱚᱢ ᱫᱚ ᱱᱚᱜᱼᱚ ᱱᱚᱰᱮ ᱥᱮᱴᱮᱨ ᱮᱱᱟ 1938 ᱨᱮ ᱱᱚᱜᱼᱚ ᱱᱚᱰᱮ ᱦᱮᱡ ᱮᱱᱟ ᱮᱯᱮᱨᱦᱮᱸᱰᱮ, ᱟᱹᱫᱤᱵᱟᱹᱥᱤ ᱢᱚᱦᱟᱥᱚᱵᱷᱟ ᱠᱚ ᱵᱮᱱᱟᱣ ᱠᱟᱫᱟ᱾ ᱱᱚᱣᱟ ᱚᱱᱟᱛᱮ ᱢᱮᱱ ᱞᱟᱹᱠᱛᱤ ᱠᱟᱱᱟ, ᱱᱚᱣᱟ ᱮᱦᱚᱵ ᱵᱩᱱᱤᱭᱟᱹᱫ ᱠᱷᱚᱱ ᱜᱮ, ᱯᱷᱮᱰᱟᱛ ᱠᱷᱚᱱ ᱜᱮ ᱱᱚᱝᱠᱟᱱᱟᱜ ᱞᱤᱪᱟᱹᱲ ᱟᱱᱟᱜ, ᱱᱚᱝᱠᱟᱱᱟᱜ ᱠᱚᱢᱡᱳᱨ ᱟᱱᱟᱜ, ᱱᱚᱝᱠᱟᱱᱟᱜ ᱡᱩᱢᱤᱫ ᱨᱮ ᱮᱯᱮᱨᱦᱮᱸᱰᱮ ᱢᱮᱱᱟᱜ ᱟᱹᱜᱩ ᱟᱠᱟᱱᱟ᱾ ᱮᱦᱚᱵ ᱨᱮ ᱱᱩᱠᱩ ᱥᱴᱩᱰᱮᱱᱴ ᱯᱟᱹᱴᱷᱩᱣᱟᱹ ᱠᱚ, ᱢᱟᱱᱮ 1915 ᱨᱮ ᱪᱷᱳᱴᱱᱟᱜᱽᱯᱩᱨ ᱩᱱᱱᱚᱛᱤ ᱥᱚᱢᱟᱡᱽ ᱠᱚ ᱵᱮᱱᱟᱣ ᱠᱮᱫᱟ᱾ ᱟᱨ ᱵᱮᱱᱟᱣ ᱛᱟᱭᱚᱢ ᱫᱚ ᱱᱩᱠᱩ ᱥᱟᱭᱢᱚᱱ ᱠᱚᱢᱤᱥᱚᱱ 1928 ᱨᱮ ᱨᱟᱸᱪᱤ ᱨᱮ ᱦᱮᱡ ᱟᱭ, ᱦᱟᱱᱮ ᱤᱝᱨᱮᱡᱽ ᱥᱟᱥᱚᱱ ᱟᱢᱚᱞ ᱨᱮ᱾ ᱛᱟᱦᱞᱮ ᱱᱩᱠᱩ ᱥᱴᱩᱰᱮᱱᱴ ᱠᱚᱣᱟᱜ ᱥᱟᱦᱟᱥ ᱫᱟᱲᱮ ᱧᱮᱞ ᱢᱮ, ᱱᱩᱠᱩ ᱪᱷᱳᱴᱱᱟᱜᱽᱯᱩᱨ ᱟᱞᱟᱜᱽ ᱨᱟᱡᱽ ᱨᱮᱭᱟᱜ, ᱪᱷᱳᱴᱱᱟᱜᱽᱯᱩᱨ ᱟᱞᱟᱜᱽ ᱯᱚᱱᱚᱛ ᱨᱮᱭᱟᱜ ᱫᱟᱹᱵᱤ ᱥᱟᱠᱟᱢ ᱠᱚ ᱮᱢ ᱞᱮᱫᱟ ᱥᱟᱭᱢᱚᱱ ᱠᱚᱢᱤᱥᱚᱱ ᱴᱷᱮᱡ᱾ ᱱᱚᱣᱟ ᱫᱚ 1915 ᱨᱮ ᱵᱮᱱᱟᱣ ᱮᱱᱟ ᱪᱷᱳᱴᱱᱟᱜᱽᱯᱩᱨ ᱩᱱᱱᱚᱛᱤ ᱥᱚᱢᱟᱡᱽ, 1928 ᱨᱮ ᱥᱟᱭᱢᱚᱱ ᱠᱚᱢᱤᱥᱚᱱ ᱴᱷᱮᱡ ᱫᱟᱹᱵᱤ ᱠᱚ ᱮᱢ ᱠᱮᱜᱼᱟ, ᱟᱞᱟᱜᱽ ᱨᱟᱡᱽᱡᱚ ᱮᱢᱟ ᱞᱮᱯᱮ᱾ ᱤᱱᱟᱹ ᱛᱟᱭᱚᱢ ᱱᱩᱭ ᱜᱚᱢᱠᱮ ᱦᱮᱡ ᱮᱱᱟᱭ, ᱢᱟᱨᱟᱝ ᱜᱚᱢᱠᱮ ᱡᱚᱭᱯᱟᱞ ᱥᱤᱝ ᱢᱩᱰᱟᱹ᱾ ᱟᱨ ᱫᱮᱥ ᱵᱤᱫᱮᱥ ᱠᱷᱚᱱ ᱯᱟᱲᱦᱟᱣ ᱠᱟᱛᱮ ᱦᱮᱡ ᱮᱱᱟᱭ᱾ ᱟᱫᱚ ᱱᱩᱭ ᱫᱚᱭ ᱵᱮᱱᱟᱣ ᱠᱮᱫᱟ ᱟᱹᱫᱤᱵᱟᱹᱥᱤ ᱢᱚᱦᱟᱥᱚᱵᱷᱟ᱾ ᱮᱱᱠᱷᱟᱱ ᱢᱟᱱᱟ ᱱᱩᱭ ᱞᱤᱰᱟᱨ ᱜᱚᱢᱠᱮ ᱦᱮᱡ ᱮᱱᱟᱭ, ᱟᱨ ᱦᱟᱱᱠᱩ ᱯᱟᱹᱴᱷᱩᱣᱟᱹ ᱠᱚᱫᱚ ᱩᱱᱠᱩ ᱫᱚᱠᱚ ᱛᱟᱞᱚᱢ ᱠᱮᱫ ᱠᱚᱣᱟ, ᱞᱚᱴᱚᱢ ᱠᱮᱫ ᱠᱚᱣᱟ ᱠᱚ᱾ ᱟᱨ ᱱᱚᱣᱟ ᱟᱹᱫᱤᱵᱟᱹᱥᱤ ᱢᱚᱦᱟᱥᱚᱵᱷᱟ ᱦᱮᱡ ᱮᱱᱟᱭ᱾ ᱚᱱᱟ ᱟᱹᱫᱤᱵᱟᱹᱥᱤ ᱢᱚᱦᱟᱥᱚᱵᱷᱟ ᱟᱨᱚ ᱵᱮᱱᱟᱣ ᱮᱱᱟ 1950 ᱨᱮ, ᱵᱮᱱᱟᱣ ᱮᱱᱟ ᱡᱷᱟᱲᱠᱷᱚᱸᱰ ᱯᱟᱨᱴᱤ᱾ ᱚᱱᱟ ᱟᱹᱫᱤᱵᱟᱹᱥᱤ ᱢᱚᱦᱟᱥᱚᱵᱷᱟ ᱠᱷᱚᱱ ᱦᱚᱸ ᱵᱮᱱᱟᱣ ᱮᱱᱟ ᱡᱷᱟᱲᱠᱷᱚᱸᱰ ᱯᱟᱨᱴᱤ᱾ ᱡᱷᱟᱲᱠᱷᱚᱸᱰ ᱯᱟᱨᱴᱤ ᱨᱮ ᱡᱚᱠᱷᱚᱱ ᱜᱮ 1952 ᱨᱮ ᱢᱟᱱᱮ ᱤᱞᱮᱠᱥᱚᱱ ᱦᱩᱭᱱᱟ, ᱢᱟᱱᱮ 8-10ᱴᱤ ᱵᱤᱦᱟᱨ, ᱵᱟᱝᱜᱟᱞ, ᱩᱲᱤᱥᱥᱟ, ᱢᱚᱫᱽᱫᱷᱚ ᱯᱨᱚᱫᱮᱥ, ᱱᱚᱣᱟ ᱯᱩᱱᱭᱟᱹ ᱯᱚᱱᱚᱛ ᱡᱟᱦᱟᱸ ᱢᱟᱱᱪᱤᱛᱨᱚ ᱢᱮᱱᱟᱜᱼᱟ ᱜᱨᱮᱴᱟᱨ ᱡᱷᱟᱲᱠᱷᱚᱸᱰ, ᱱᱚᱣᱟ ᱴᱚᱴᱷᱟ ᱨᱮ ᱵᱷᱳᱴ ᱦᱩᱭᱱᱟ᱾ ᱟᱨ ᱢᱤᱫᱴᱟᱝ ᱡᱷᱟᱲᱠᱷᱚᱸᱰ ᱯᱟᱨᱴᱤ ᱛᱮᱜᱮ 8-10ᱴᱤ, 10 ᱜᱚᱴᱟᱝ ᱜᱟᱱ ᱢᱟᱱᱮ ᱮᱢᱯᱤ ᱠᱚ ᱫᱟᱲᱮᱭᱮᱱᱟ᱾ ᱟᱨ ᱵᱤᱦᱟᱨ ᱮᱥᱮᱢᱵᱞᱤ ᱨᱮ 32 ᱮᱢᱮᱞᱮ ᱠᱚ ᱡᱤᱛᱠᱟᱹᱨ ᱮᱱᱟ᱾ ᱢᱤᱫᱴᱟᱝ ᱥᱤᱝᱜᱮᱞ ᱯᱟᱨᱴᱤ, ᱡᱷᱟᱲᱠᱷᱚᱸᱰ ᱯᱟᱨᱴᱤ, ᱢᱤᱫᱴᱟᱝ ᱜᱚᱢᱠᱮ, ᱢᱤᱫᱴᱟᱝ ᱞᱤᱰᱟᱨᱥᱤᱯ, ᱢᱤᱫᱴᱟᱝ ᱟᱹᱭᱩᱨᱤᱡ ᱜᱚᱢᱠᱮ, ᱢᱟᱨᱟᱝ ᱜᱚᱢᱠᱮ ᱡᱚᱭᱯᱟᱞ ᱥᱤᱝ ᱢᱩᱰᱟᱹ᱾ ᱤᱱᱟᱹ ᱛᱟᱭᱚᱢ ᱮᱯᱮᱨᱦᱮᱸᱰᱮ ᱮᱦᱚᱵ ᱮᱱᱟ, ᱠᱷᱟᱹᱨᱤᱫ ᱵᱤᱠᱨᱤ ᱮᱦᱚᱵ ᱮᱱᱟ᱾ ᱟᱫᱚ ᱱᱚᱣᱟ ᱠᱚ ᱮᱦᱚᱵ ᱠᱮᱜᱼᱟ ᱪᱷᱚᱴᱱᱟᱜᱽᱯᱩᱨ ᱥᱟᱱᱛᱟᱞ ᱯᱚᱨᱜᱚᱱᱟ ᱨᱮᱫᱚ ᱡᱚᱭ ᱡᱷᱟᱲᱠᱷᱚᱸᱰ, ᱟᱨ ᱯᱟᱴᱱᱟ ᱫᱤᱞᱞᱤ ᱨᱮᱫᱚ ᱫᱟᱞᱟᱞᱤ, ᱟᱹᱠᱷᱨᱤᱧ ᱠᱤᱨᱤᱧ ᱠᱚ ᱮᱦᱚᱵ ᱠᱮᱜᱼᱟ᱾ ᱟᱨ ᱱᱚᱰᱮ ᱢᱟᱠᱚ ᱥᱞᱳᱜᱟᱱ ᱠᱮᱫ ᱫᱟ ᱟᱵᱚ ᱥᱟᱱᱛᱟᱲ ᱛᱮ, ᱩᱲᱤᱥᱥᱟ ᱠᱚᱨᱮ, ᱱᱚᱣᱟ ᱡᱷᱟᱲᱠᱷᱚᱸᱰ ᱠᱚᱨᱮ, "ᱡᱚᱭ ᱡᱷᱟᱲᱠᱷᱚᱸᱰ ᱨᱮᱸᱜᱟᱲ ᱠᱟᱴ, ᱟᱨ ᱴᱷᱚᱠᱟᱣ ᱞᱮᱠᱷᱟᱱ ᱪᱟᱴ ᱪᱟᱴ᱾" ᱢᱟ ᱱᱩᱱ ᱢᱟᱨᱟᱝ ᱢᱤᱫᱴᱟᱝ, ᱢᱟᱱᱮ, ᱨᱮᱸᱜᱟᱲ ᱠᱟᱴ ᱨᱮᱭᱟᱜ ᱫᱟᱲᱮ ᱡᱩᱢᱤᱫ ᱛᱟᱦᱮᱸ ᱠᱟᱱᱟ᱾ ᱚᱱᱟ ᱨᱮᱸᱜᱟᱲ ᱠᱟᱴ ᱴᱷᱚᱠᱟᱣ ᱞᱮᱠᱷᱟᱱ ᱪᱷᱤᱛᱤ ᱵᱤᱛᱤ ᱠᱮᱭᱟ ᱠᱚ, ᱪᱟᱴ ᱪᱟᱴ ᱫᱚ ᱵᱟᱝᱟ᱾ ᱱᱚᱣᱟ ᱫᱚ ᱮᱠᱫᱚᱢ ᱦᱟᱹᱴᱤᱧ ᱮᱱᱟ᱾ ᱟᱨ ᱦᱟᱹᱴᱤᱧ ᱮᱱᱟ᱾ ᱱᱚᱜᱼᱚᱭ 1956 ᱨᱮ ᱡᱷᱟᱲᱠᱷᱚᱸᱰ ᱵᱟᱝ ᱫᱚ ᱵᱟᱠᱚ ᱧᱟᱢ ᱞᱮᱫᱟ᱾ ᱱᱚᱣᱟ ᱡᱩᱢᱤᱫ ᱵᱟᱝᱟ, ᱱᱩᱠᱩ ᱮᱢᱮᱞᱮ ᱮᱢᱯᱤ ᱟᱹᱠᱷᱨᱤᱧ ᱠᱤᱨᱤᱧ ᱦᱩᱭᱱᱟ᱾ ᱟᱨ ᱢᱮᱱᱫᱚ 1956 ᱨᱮᱫᱚ ᱥᱩᱨᱮᱥ ᱥᱤᱝ ᱵᱮᱥᱨᱟ ᱜᱚᱢᱠᱮ ᱢᱮᱱᱮᱜᱼᱟ, ᱡᱩᱢᱤᱫ ᱵᱟᱝᱠᱷᱟᱱ ᱫᱚ ᱡᱟᱦᱟᱸ ᱫᱟᱹᱵᱤ ᱢᱮᱱᱟᱜᱼᱟ, ᱚᱱᱟ ᱫᱚ ᱛᱤᱥ ᱦᱚᱸ ᱵᱟᱝ ᱯᱩᱨᱟᱹᱣᱱᱚᱜᱼᱟ᱾ ᱱᱟᱜᱟᱢ ᱨᱮ ᱡᱟᱦᱟᱸ ᱢᱮᱱᱟᱜ ᱟᱠᱟᱜᱼᱟ, ᱱᱟᱜᱟᱢ ᱠᱷᱚᱱ ᱟᱹᱰᱤᱜᱟᱱ ᱪᱮᱫᱚᱜ ᱞᱟᱹᱠᱛᱤ ᱠᱟᱱᱟ᱾ ᱟᱨ ᱱᱤᱛᱚᱜ ᱢᱟ ᱚᱱᱟ ᱠᱟᱹᱭ ᱜᱮ ᱟᱨ ᱢᱤᱫ ᱫᱷᱟᱣ ᱦᱩᱭ ᱩᱛᱟᱹᱨ ᱟᱠᱟᱱ ᱞᱮᱠᱟ ᱯᱩᱨᱟᱹ ᱥᱟᱢᱟᱝ ᱨᱮ ᱧᱮᱞᱚᱜ ᱠᱟᱱᱟ᱾ ᱟᱪᱪᱷᱟ, ᱟᱨ ᱢᱤᱫᱴᱟᱝ ᱞᱟᱹᱭ ᱥᱟᱱᱟᱧ ᱠᱟᱱᱟ᱾ ᱮᱠᱟᱞ ᱜᱮ᱾ ᱱᱚᱰᱮ ᱧᱮᱞ ᱵᱤᱱ, ᱱᱚᱰᱮ ᱪᱮᱫ ᱞᱮᱠᱟ ᱠᱚ ᱨᱟᱹᱯᱩᱫ ᱠᱮᱫᱟ᱾ 1963 ᱨᱮ ᱱᱩᱭ ᱢᱟᱨᱟᱝ ᱜᱚᱢᱠᱮ ᱡᱚᱭᱯᱟᱞ ᱥᱤᱝ ᱫᱚ ᱠᱚᱝᱜᱨᱮᱥ ᱨᱮ ᱢᱟᱨᱡᱟᱨ ᱠᱮᱜᱼᱟᱭ᱾ ᱡᱷᱟᱲᱠᱷᱚᱸᱰ ᱯᱟᱨᱴᱤ ᱫᱚ ᱠᱚᱝᱜᱨᱮᱥ ᱨᱮ ᱢᱟᱨᱡᱟᱨ ᱮᱱᱟ, ᱥᱟᱢᱤᱞ ᱮᱱᱟ᱾ ᱟᱨ ᱟᱡ ᱦᱚᱸ ᱢᱟᱨᱟᱝ ᱜᱚᱢᱠᱮ ᱡᱚᱭᱯᱟᱞ ᱥᱤᱝ ᱫᱚ ᱞᱟᱞᱚᱪ ᱠᱚ ᱮᱢᱟᱫᱮᱭᱟ, ᱯᱨᱚᱞᱳᱵᱷᱚᱱ ᱠᱚ ᱮᱢᱟᱫᱮᱭᱟ, ᱟᱨ ᱞᱚᱵᱽ ᱛᱮ ᱵᱷᱩᱞᱟᱹᱣ ᱮᱱᱟᱭ, ᱟᱨ ᱩᱱᱤ ᱫᱚ ᱠᱚᱝᱜᱨᱮᱥ ᱨᱮ ᱥᱟᱢᱤᱞ ᱮᱱᱟᱭ᱾ ᱮᱠᱮᱱ ᱡᱷᱟᱲᱠᱷᱚᱸᱰᱤ ᱢᱟᱠᱚ ᱴᱩᱣᱟᱹᱨ ᱮᱱᱟ, ᱱᱩᱠᱩ ᱢᱟ ᱴᱩᱣᱟᱹᱨ᱾ ᱡᱷᱟᱲᱠᱷᱚᱸᱰ ᱫᱚ ᱞᱤᱰᱟᱨ ᱜᱮ ᱵᱟᱹᱱᱩᱜ ᱠᱚᱣᱟ, ᱯᱟᱨᱴᱤ ᱜᱮ ᱵᱟᱹᱱᱩᱜᱼᱟ᱾ ᱱᱚᱣᱟ ᱫᱚ 1966 ᱨᱮ ᱫᱤᱥᱚᱢ ᱨᱤᱱ ᱯᱳᱭᱞᱳ ᱡᱟᱦᱟᱸᱭ ᱤᱭᱟᱹ ᱠᱟᱱᱟᱭ, ᱟᱵᱚᱨᱤᱱ ᱫᱤᱥᱚᱢ ᱜᱚᱢᱠᱮ, ᱢᱟᱱᱮ ᱤᱭᱟᱹ ᱱᱟ, ᱯᱨᱚᱫᱷᱟᱱ ᱢᱚᱱᱛᱨᱤ, ᱯᱨᱟᱭᱤᱢ ᱢᱤᱱᱤᱥᱴᱟᱨ ᱯᱚᱱᱰᱤᱛ ᱡᱚᱣᱟᱦᱚᱨᱞᱟᱞ ᱱᱮᱦᱨᱩᱭ ᱛᱟᱦᱮᱸ ᱠᱟᱱᱟ᱾ ᱟᱨ ᱚᱸᱰᱮ ᱢᱤᱫᱴᱟᱝ ᱡᱷᱟᱲᱠᱷᱚᱸᱰ ᱟᱢ ᱞᱤᱰᱟᱨ ᱠᱚ ᱟᱥᱟ ᱵᱷᱚᱨᱥᱟ ᱟᱠᱟᱫ ᱢᱮᱭᱟ, ᱟᱢ ᱫᱚᱠᱚ ᱯᱟᱸᱡᱟ ᱟᱠᱟᱫ ᱢᱮᱭᱟ, ᱟᱨ ᱮᱠᱫᱚᱢ ᱞᱩᱜᱩ ᱵᱩᱨᱩ ᱯᱩᱦᱩ ᱞᱮᱠᱟ ᱟᱢ ᱫᱚ ᱜᱟᱹᱨᱩᱭ ᱜᱟᱹᱨᱩᱭ, ᱮᱠᱫᱚᱢ ᱩᱯᱤ ᱞᱮᱠᱟ ᱦᱚᱲ, ᱮᱠᱫᱚᱢ ᱢᱩᱡ ᱞᱮᱠᱟ ᱠᱚ ᱯᱟᱸᱡᱟ ᱟᱠᱟᱫ ᱢᱮᱭᱟ, ᱢᱩᱡ ᱯᱟᱸᱡᱟ ᱞᱮᱠᱟ ᱠᱚ ᱛᱤᱨᱭᱟᱹᱣ ᱟᱠᱟᱫ ᱢᱮᱭᱟ᱾ ᱟᱢᱟᱜ ᱦᱚᱦᱚ ᱛᱮ ᱦᱚᱲ ᱚᱲᱟᱜ ᱫᱩᱣᱟᱹᱨ ᱵᱟᱹᱜᱤ ᱠᱟᱛᱮ ᱠᱚ ᱤᱭᱟᱹ ᱠᱮᱭᱟ ᱠᱚ ᱯᱩᱨᱟᱹ᱾ ᱮᱱᱠᱷᱟᱱ ᱢᱟᱱᱮ ᱤᱱᱟᱹ ᱛᱟᱭᱚᱢ ᱢᱟᱱᱮ ᱯᱟᱨᱴᱤ ᱵᱟᱹᱱᱩᱜᱼᱟ, ᱞᱤᱰᱟᱨ ᱦᱚᱸ ᱵᱟᱹᱱᱩᱜᱼᱟ᱾ ᱚᱱᱟ ᱫᱚ 63᱾ ᱪᱚᱞᱚ, 1969 ᱨᱮ, 1969 ᱨᱮ ᱵᱮᱱᱟᱣ ᱠᱮᱜᱼᱟ ᱠᱚ ᱪᱮᱫ? ᱟᱠᱷᱤᱞ ᱵᱷᱟᱨᱚᱛᱤᱭᱚ ᱡᱷᱟᱲᱠᱷᱚᱸᱰ ᱯᱟᱨᱴᱤ᱾ ᱟᱨ ᱱᱩᱠᱤᱱ ᱠᱤᱱ ᱱᱮᱭᱟᱣ ᱮᱱᱟ ᱵᱟᱨᱭᱟ, ᱦᱳ ᱫᱤᱥᱚᱢ ᱨᱤᱱ, ᱠᱚᱞᱦᱟᱱ ᱨᱤᱱ ᱵᱟᱹᱜᱩᱱ ᱥᱩᱢᱨᱟᱹᱭ ᱟᱨ ᱮᱱᱤ ᱦᱚᱨᱚ ᱠᱷᱩᱸᱴᱤ ᱨᱤᱱ ᱞᱤᱰᱟᱨ, ᱢᱩᱰᱟᱹ ᱞᱤᱰᱟᱨ, ᱢᱩᱰᱟᱹ ᱡᱟᱹᱛᱤ ᱥᱚᱢᱟᱡᱽ ᱨᱤᱱ, ᱢᱩᱰᱟᱹ ᱟᱹᱫᱤᱵᱟᱹᱥᱤ ᱥᱚᱢᱟᱡᱽ ᱨᱤᱱ ᱮᱱᱤ ᱦᱚᱨᱚ ᱟᱨ ᱞᱟᱲᱠᱟ ᱟᱹᱫᱤᱵᱟᱹᱥᱤ ᱥᱚᱢᱟᱡᱽ ᱨᱤᱱ ᱞᱤᱰᱟᱨ ᱫᱚ ᱩᱱᱤ ᱫᱚ ᱵᱟᱹᱜᱩᱱ ᱥᱩᱢᱨᱟᱹᱭ᱾ ᱟᱫᱚ ᱱᱩᱠᱤᱱᱟᱜ ᱮᱯᱮᱨᱦᱮᱸᱰᱮ ᱦᱩᱭᱮᱱ ᱛᱮ ᱱᱚᱣᱟ 69 ᱨᱮ ᱱᱚᱣᱟ ᱵᱟᱨᱭᱟ ᱯᱟᱨᱴᱤ ᱵᱮᱱᱟᱣ ᱮᱱᱟ᱾ ᱢᱤᱫᱴᱟᱝ ᱵᱮᱱᱟᱣ ᱮᱱᱟ ᱟᱠᱷᱤᱞ ᱵᱷᱟᱨᱚᱛᱤᱭᱚ ᱡᱷᱟᱲᱠᱷᱚᱸᱰ ᱯᱟᱨᱴᱤ, ᱟᱨ ᱢᱤᱫᱴᱮᱡ ᱫᱚ 1971 ᱨᱮ ᱮᱱᱤ ᱦᱚᱨᱚ ᱫᱚᱭ ᱨᱤᱚᱨᱜᱟᱱᱟᱭᱤᱡᱽ ᱠᱮᱜᱼᱟ ᱡᱷᱟᱲᱠᱷᱚᱸᱰ ᱯᱟᱨᱴᱤ᱾ ᱚᱠᱟ ᱦᱟᱱᱮ ᱡᱚᱭᱯᱟᱞ ᱥᱤᱝ ᱮ ᱢᱟᱨᱡᱟᱨ ᱞᱮᱫ ᱫᱚ ᱠᱚᱝᱜᱨᱮᱥ ᱨᱮ, ᱦᱳᱭ, ᱚᱱᱟ ᱫᱚ ᱫᱚᱦᱲᱟᱭ ᱡᱤᱣᱤᱫ ᱨᱩᱣᱟᱹᱲ ᱠᱮᱜᱼᱟᱭ᱾ ᱮᱠᱮᱱ ᱵᱟᱨᱭᱟ ᱞᱤᱰᱟᱨ, ᱵᱟᱨᱭᱟ ᱯᱟᱨᱴᱤ᱾ ᱤᱱᱟᱹ ᱛᱟᱭᱚᱢ ᱱᱚᱣᱟ ᱮᱯᱮᱨᱦᱮᱸᱰᱮ ᱪᱟᱞᱟᱣ ᱮᱱᱟ, ᱟᱨᱚ ᱟᱞᱟᱜᱽ ᱟᱞᱟᱜᱽ ᱯᱟᱨᱴᱤ ᱠᱚ ᱵᱮᱱᱟᱣ ᱠᱮᱜᱼᱟ᱾ ᱦᱟᱱᱮ 1960 ᱨᱮ ᱦᱩᱞ ᱡᱷᱟᱲᱠᱷᱚᱸᱰ ᱯᱟᱨᱴᱤ ᱵᱮᱱᱟᱣ ᱮᱱᱟ᱾ ᱦᱟᱱᱟ ᱡᱟᱥᱴᱤᱱ ᱨᱤᱪᱟᱨᱰ ᱥᱟᱱᱛᱟᱞ ᱯᱚᱨᱜᱚᱱᱟ ᱨᱮ ᱯᱟᱨᱴᱤ ᱵᱮᱱᱟᱣ ᱠᱮᱜᱼᱟᱭ᱾ ᱟᱨ ᱥᱟᱛᱴᱤ ᱜᱚᱴᱟᱝ ᱮᱢᱮᱞᱮ ᱡᱤᱛᱟᱹᱣ ᱠᱮᱫ ᱠᱚᱣᱟᱭ᱾ ᱚᱱᱟ ᱫᱚ ᱦᱩᱞ ᱡᱷᱟᱲᱠᱷᱚᱸᱰ ᱯᱟᱨᱴᱤ᱾ ᱟᱨ ᱡᱟᱥᱴᱤᱱ ᱨᱤᱪᱟᱨᱰ ᱞᱤᱰᱟᱨ, ᱩᱱᱤ ᱵᱟᱹᱜᱩᱱ ᱥᱩᱢᱨᱟᱹᱭ ᱟᱞᱟᱜᱽ, ᱥᱟᱱᱛᱟᱞ ᱞᱤᱰᱟᱨ ᱟᱞᱟᱜᱽ, ᱢᱩᱰᱟᱹ ᱞᱤᱰᱟᱨ ᱟᱞᱟᱜᱽ᱾ ᱥᱟᱞᱟ ᱚᱱᱟ ᱢᱩᱰᱟᱹ ᱦᱩᱰᱟᱹ ᱮᱱᱟ ᱠᱚ᱾ ᱱᱚᱣᱟ ᱦᱤᱥᱴᱨᱤ ᱠᱟᱱᱟ, ᱱᱚᱣᱟ ᱱᱟᱜᱟᱢ ᱵᱟᱲᱟᱭ ᱫᱚᱨᱠᱟᱨ, ᱯᱚᱞᱤᱴᱤᱠᱟᱞ ᱮᱱᱟᱞᱟᱭᱥᱤᱥ ᱫᱚᱨᱠᱟᱨ, ᱥᱚᱢᱤᱠᱠᱷᱟ ᱫᱚᱨᱠᱟᱨ ᱠᱟᱱᱟ, ᱚᱠᱟᱨᱮ ᱵᱷᱩᱞ ᱦᱮᱡ ᱟᱠᱟᱱᱟ᱾ ᱛᱮᱦᱮᱧ ᱡᱟᱦᱟᱸ ᱜᱟᱹᱞᱛᱤ ᱠᱟᱱᱟ, ᱚᱱᱟ ᱫᱚ ᱯᱟᱹᱦᱤᱞ ᱥᱮᱫᱟᱭ ᱠᱷᱚᱱ ᱜᱟᱹᱞᱛᱤ ᱦᱮᱡ ᱟᱠᱟᱱᱟ᱾ ᱤᱱᱟᱹ ᱛᱟᱭᱚᱢ ᱱᱚᱝᱠᱟᱭᱮᱱᱟ, 1973 ᱨᱮ ᱱᱚᱣᱟ ᱵᱮᱱᱟᱣ ᱮᱱᱟ ᱡᱷᱟᱲᱠᱷᱚᱸᱰ ᱢᱩᱠᱛᱤ ᱢᱳᱨᱪᱟ᱾ ᱡᱷᱟᱲᱠᱷᱚᱸᱰ ᱢᱩᱠᱛᱤ ᱢᱳᱨᱪᱟ 10 ᱵᱚᱪᱷᱚᱨ ᱛᱮᱜᱮ ᱱᱚᱝᱠᱟᱭᱮᱱᱟ, 1973 ᱨᱮ ᱡᱷᱟᱲᱠᱷᱚᱸᱰ ᱢᱩᱠᱛᱤ ᱢᱳᱨᱪᱟ, ᱡᱮᱢᱮᱢ, ᱵᱮᱱᱟᱣ ᱮᱱᱟ᱾ ᱟᱨ ᱚᱱᱟ ᱡᱮᱢᱮᱢ ᱨᱤᱱ ᱯᱨᱮᱥᱤᱰᱮᱱᱴ ᱮ ᱵᱮᱱᱟᱣ ᱮᱱᱟ ᱦᱟᱱᱮ ᱢᱟᱦᱟᱛᱚ ᱞᱤᱰᱟᱨ ᱵᱤᱱᱳᱫ ᱵᱤᱦᱟᱨᱤ ᱢᱟᱦᱟᱛᱚ, ᱡᱮᱱᱟᱨᱮᱞ ᱥᱮᱠᱨᱮᱴᱟᱨᱤ ᱵᱮᱱᱟᱣ ᱮᱱᱟᱭ ᱫᱤᱥᱚᱢ ᱜᱩᱨᱩ ᱥᱤᱵᱩ ᱥᱚᱨᱮᱱ ᱮ ᱵᱮᱱᱟᱣ ᱮᱱᱟ᱾ ᱟᱨ 73 ᱨᱮ ᱵᱮᱱᱟᱣ ᱮᱱᱟ, ᱟᱨ 1983 ᱨᱮᱜᱮ ᱱᱚᱣᱟ ᱢᱟ ᱵᱷᱟᱜᱩᱲ ᱮᱱᱟ᱾ ᱦᱟᱱᱮ ᱡᱷᱟᱲᱠᱷᱚᱸᱰ ᱢᱩᱠᱛᱤ ᱢᱳᱨᱪᱟ ᱵᱤᱱᱳᱫ ᱜᱩᱴ ᱟᱨ ᱡᱷᱟᱲᱠᱷᱚᱸᱰ ᱢᱩᱠᱛᱤ ᱢᱳᱨᱪᱟ ᱥᱤᱵᱩ ᱥᱚᱨᱮᱱ ᱜᱩᱴ, ᱱᱚᱰᱮ ᱦᱚᱸ ᱜᱟᱴ ᱜᱩᱴ, ᱱᱚᱰᱮ ᱦᱚᱸ ᱛᱚ ᱜᱟᱴ ᱜᱩᱴ ᱮᱱᱟ᱾ ᱛᱟᱦᱞᱮ 73 ᱨᱮ ᱵᱮᱱᱟᱣᱟ, 10 ᱵᱚᱪᱷᱚᱨ ᱛᱮᱜᱮ ᱟᱨᱚ ᱱᱩᱠᱤᱱ ᱵᱟᱨᱭᱟ ᱞᱤᱰᱟᱨ, ᱢᱟᱦᱟᱛᱚ ᱞᱤᱰᱟᱨ ᱢᱤᱫᱴᱟᱝ ᱟᱞᱟᱜᱽ ᱜᱩᱴ, ᱵᱤᱱᱳᱫ ᱵᱤᱦᱟᱨᱤ ᱢᱟᱦᱟᱛᱚ ᱡᱮᱮᱢᱮᱢ, ᱟᱨ ᱡᱮᱮᱢᱮᱢ ᱥᱤᱵᱩ ᱥᱚᱨᱮᱱ ᱵᱮᱱᱟᱣ ᱮᱱᱟ᱾ ᱟᱫᱚ ᱤᱱᱟᱹ ᱛᱟᱭᱚᱢ ᱫᱚ ᱱᱚᱣᱟ ᱠᱷᱚᱸᱰ ᱠᱷᱚᱸᱰ ᱠᱟᱛᱮ ᱡᱷᱟᱲᱠᱷᱚᱸᱰ, ᱡᱷᱟᱲᱠᱷᱚᱸᱰ ᱫᱚ ᱱᱟᱜᱟᱢᱮ ᱞᱟᱹᱭᱮᱜᱼᱟ, ᱱᱩᱠᱩ ᱜᱚᱢᱠᱮ ᱠᱚᱣᱟᱜ ᱮᱯᱮᱨᱦᱮᱸᱰᱮ ᱠᱷᱟᱹᱛᱤᱨ ᱛᱮ ᱡᱷᱟᱲᱠᱷᱚᱸᱰ ᱫᱚ ᱠᱷᱚᱸᱰ ᱠᱷᱚᱸᱰ ᱠᱟᱛᱮ ᱮᱠᱫᱚᱢ ᱠᱷᱚᱸᱰᱚ ᱠᱷᱚᱸᱰᱚ ᱠᱟᱛᱮ ᱠᱚ ᱠᱷᱚᱸᱰᱤᱛ ᱪᱟᱵᱟ ᱟᱠᱟᱫᱼᱟ᱾ ᱟᱨ ᱛᱮᱦᱮᱧ ᱦᱚᱸ ᱚᱱᱠᱟ ᱜᱮ ᱧᱮᱞ ᱵᱤᱱ, ᱟᱞᱮ ᱫᱚ ᱡᱚᱛᱚ ᱞᱮ ᱡᱩᱢᱤᱫᱮᱫ ᱠᱚᱣᱟ, ᱟᱹᱫᱤᱵᱟᱹᱥᱤ, ᱢᱩᱞᱵᱟᱹᱥᱤ, ᱢᱟᱹᱡᱷᱤ, ᱢᱟᱦᱟᱛᱚ, ᱟᱨ ᱱᱩᱭ ᱥᱚᱨᱠᱟᱨᱮ ᱵᱚᱱ ᱠᱷᱟᱨᱤᱡᱮᱭᱟ, ᱫᱮᱞᱟ ᱵᱚ ᱡᱩᱢᱤᱫᱚᱜᱼᱟ᱾ ᱦᱚᱲ ᱠᱚ ᱡᱩᱢᱤᱫᱚᱜ ᱠᱟᱱᱟ ᱟᱨ ᱡᱩᱣᱟᱹᱱ ᱥᱴᱩᱰᱮᱱᱴ ᱠᱚ ᱚᱰᱚᱠ ᱟᱠᱟᱱᱟ, ᱡᱟᱦᱟᱸᱭ ᱛᱤᱥ ᱦᱚᱸ ᱱᱩᱠᱩ ᱚᱞᱚᱜ ᱯᱟᱲᱦᱟᱣ ᱯᱟᱹᱴᱷᱩᱣᱟᱹ ᱠᱚᱲᱟ ᱠᱩᱲᱤ ᱠᱚ ᱚᱰᱚᱠ ᱟᱠᱟᱱᱟ, ᱞᱚᱞᱚ ᱢᱟᱭᱟᱢ ᱠᱚ, ᱞᱟᱥᱮᱨ ᱦᱟᱛᱟᱝ ᱠᱚ, ᱱᱩᱠᱩ ᱡᱩᱢᱤᱫ ᱨᱮᱭᱟᱜ ᱞᱮ ᱪᱷᱩᱴᱟᱹᱣ ᱟᱠᱟᱱᱟ᱾ ᱟᱨ ᱱᱩᱭ ᱫᱚ ᱡᱷᱟᱲᱠᱷᱚᱸᱰ ᱢᱩᱠᱛᱤ ᱢᱳᱨᱪᱟ ᱵᱟᱹᱜᱤ ᱟᱠᱟᱫᱟᱭ, ᱱᱩᱭ ᱮᱠᱥ ᱮᱢᱮᱞᱮ ᱵᱤᱱᱳᱫ, ᱚᱢᱤᱛ ᱠᱩᱢᱟᱨ ᱢᱟᱦᱟᱛᱚ ᱥᱤᱞᱞᱤ ᱠᱷᱚᱡᱟᱜ ᱮ ᱫᱟᱲᱮ ᱞᱮᱱᱟ᱾ ᱟᱨ ᱱᱩᱭ ᱡᱟᱦᱟᱸᱭ, ᱱᱩᱭ ᱠᱚᱝᱜᱨᱮᱥ ᱨᱤᱱ ᱞᱤᱰᱟᱨ ᱮ ᱛᱟᱦᱮᱸ ᱠᱟᱱᱟ, ᱱᱩᱭ ᱤᱭᱟᱹ ᱫᱚ ᱜᱤᱛᱟ ᱥᱨᱤ ᱳᱨᱟᱸᱣ᱾ ᱟᱫᱚ ᱦᱳᱭ, ᱩᱱᱤ ᱫᱚ ᱮᱡᱩᱠᱮᱥᱚᱱ ᱢᱤᱱᱤᱥᱴᱟᱨ ᱮ ᱛᱟᱦᱮᱸ ᱠᱟᱱᱟ ᱢᱟᱲᱟᱝ ᱟᱜ ᱥᱚᱨᱠᱟᱨ ᱨᱮ᱾ ᱛᱟᱦᱞᱮ ᱱᱩᱭ ᱮᱠᱮᱱ ᱠᱚᱝᱜᱨᱮᱥ ᱨᱤᱡᱟᱭᱤᱱ ᱠᱟᱛᱮ ᱱᱚᱜᱼᱚᱭ ᱦᱟᱞᱮ ᱨᱮᱜᱮ ᱨᱤᱡᱟᱭᱤᱱ ᱠᱮᱜᱼᱟᱭ ᱠᱷᱚᱛᱤᱭᱟᱱ ᱱᱚᱣᱟ ᱤᱥᱩ ᱤᱫᱤ ᱠᱟᱛᱮ᱾ ᱟᱨ ᱚᱢᱤᱛ ᱠᱩᱢᱟᱨ ᱢᱟᱦᱟᱛᱚ ᱱᱩᱭ ᱦᱚᱸ ᱡᱮᱮᱢᱮᱢ ᱠᱷᱚᱱᱮ ᱨᱤᱡᱟᱭᱤᱱ ᱠᱮᱫᱟ᱾ ᱱᱩᱭ ᱡᱮᱮᱢᱮᱢ ᱠᱷᱚᱡᱟᱜ ᱚᱢᱤᱛ ᱠᱩᱢᱟᱨ ᱢᱟᱦᱟᱛᱚ ᱨᱤᱡᱟᱭᱤᱱ ᱟᱨ ᱠᱚᱝᱜᱨᱮᱥ ᱠᱷᱚᱱ ᱜᱤᱛᱟ ᱥᱨᱤ ᱳᱨᱟᱸᱣ, ᱱᱚᱣᱟ ᱡᱚᱨᱩᱨ ᱪᱟᱞ ᱪᱟᱞᱟᱣ ᱟᱠᱟᱱᱟ᱾ ᱱᱚᱣᱟ ᱟᱸᱫᱳᱲ ᱠᱚ ᱨᱟᱹᱯᱩᱫ ᱞᱟᱹᱜᱤᱫ, ᱱᱚᱣᱟ ᱠᱚᱢᱡᱳᱨ ᱞᱟᱹᱜᱤᱫ, ᱱᱚᱣᱟ ᱡᱩᱣᱟᱹᱱ ᱠᱚᱲᱟ ᱠᱚᱣᱟᱜ, ᱯᱟᱹᱴᱷᱩᱣᱟᱹ ᱠᱚᱣᱟᱜ ᱟᱱᱫᱳᱞᱚᱱ ᱠᱚ, ᱱᱚᱣᱟ ᱠᱟᱪᱟ ᱵᱟᱪᱟ ᱪᱷᱤᱛᱤ ᱵᱤᱛᱤ ᱞᱟᱹᱜᱤᱫ, ᱡᱩᱢᱤᱫ ᱫᱟᱲᱮ, ᱱᱚᱣᱟ ᱠᱮᱴᱮᱡ ᱫᱟᱲᱮ ᱨᱟᱹᱯᱩᱫ ᱞᱟᱹᱜᱤᱫ ᱡᱷᱟᱲᱠᱷᱚᱸᱰ ᱟᱨᱚ ᱠᱷᱚᱸᱰ ᱠᱷᱚᱸᱰ ᱠᱟᱛᱮ, ᱠᱷᱚᱸᱰᱤᱛ ᱠᱷᱚᱸᱰᱤᱛ ᱠᱟᱛᱮ ᱠᱚ ᱱᱚᱣᱟ ᱠᱚ ᱠᱷᱚᱸᱰᱚ ᱠᱷᱚᱸᱰᱚᱭᱮᱫᱼᱟ ᱡᱷᱟᱲᱠᱷᱚᱸᱰ᱾ ᱱᱚᱜᱼᱚ ᱱᱚᱣᱟ ᱜᱮ ᱡᱷᱟᱲᱠᱷᱚᱸᱰ᱾ ᱢᱮᱱᱠᱷᱟᱱ ᱜᱚᱢᱠᱮ, ᱪᱮᱫ ᱟᱯᱮ ᱯᱟᱥᱴᱟ ᱥᱮᱱ ᱠᱷᱚᱱ ᱜᱟᱯᱟᱞᱢᱟᱨᱟᱣ ᱦᱩᱭᱩᱜᱼᱟ ᱱᱚᱣᱟ ᱠᱚ ᱤᱫᱤ ᱠᱟᱛᱮ ᱟᱠᱚ ᱥᱟᱞᱟᱜ? ᱟᱨ ᱱᱤᱛᱚᱜ ᱫᱷᱟᱹᱵᱤᱡ ᱛᱮ ᱡᱟᱦᱟᱸ ᱞᱮᱠᱟᱱ ᱜᱟᱯᱟᱞᱢᱟᱨᱟᱣ ᱦᱩᱭ ᱠᱟᱱᱟ, ᱡᱟᱦᱟᱸ ᱱᱚᱣᱟ ᱯᱟᱨᱴᱤ ᱵᱮᱨᱮᱫ ᱦᱩᱭ ᱠᱟᱱᱟ, ᱚᱱᱟ ᱛᱟᱭᱚᱢ ᱛᱮ ᱡᱟᱦᱟᱸ ᱞᱮᱠᱟᱱ ᱜᱟᱯᱟᱞᱢᱟᱨᱟᱣ ᱦᱩᱭ ᱠᱟᱱᱟ, ᱟᱯᱮ ᱠᱚ ᱛᱟᱞᱟᱨᱮ ᱡᱟᱦᱟᱸ ᱞᱮᱠᱟᱱᱟᱜ ᱢᱤᱫᱴᱟᱝ ᱰᱟᱦᱟᱨ ᱚᱰᱚᱠ ᱨᱮᱱᱟᱜ, ᱛᱟᱞᱟ ᱨᱮᱱᱟᱜ ᱰᱟᱦᱟᱨ, ᱥᱚᱢᱡᱷᱚᱛᱟ ᱨᱮᱱᱟᱜ ᱰᱟᱦᱟᱨ ᱤᱫᱤ ᱠᱟᱛᱮ ᱜᱟᱞᱢᱟᱨᱟᱣ ᱦᱩᱭ ᱠᱟᱱᱟ, ᱟᱨ ᱵᱟᱝ ᱱᱚᱣᱟ ᱯᱟᱨᱴᱤ ᱡᱟᱦᱟᱸ ᱦᱩᱭ ᱠᱟᱱᱟ, ᱱᱚᱣᱟ ᱫᱚ ᱴᱷᱤᱠ ᱥᱟᱺᱦᱤᱡ ᱛᱮ ᱵᱟᱝ ᱵᱮᱨᱮᱫ ᱦᱩᱭ ᱠᱟᱱᱟ ᱢᱮᱱᱛᱮ ᱱᱚᱝᱠᱟᱱᱟᱜ ᱜᱟᱞᱢᱟᱨᱟᱣ ᱡᱟᱦᱟᱸ ᱪᱮᱫ ᱦᱩᱭ ᱠᱟᱱᱟ ᱟᱯᱮᱭᱟᱜ? ᱱᱚᱣᱟ ᱟᱞᱮ ᱴᱮᱞᱤᱯᱷᱳᱱᱤᱠ ᱛᱮᱜᱮ ᱜᱟᱯᱟᱞᱢᱟᱨᱟᱣ ᱦᱩᱭᱱᱟ᱾ ᱡᱩᱣᱟᱹᱱ ᱠᱚᱨᱮᱱ ᱡᱟᱦᱟᱸ ᱠᱚᱲᱟ ᱠᱚ ᱥᱟᱱᱛᱟᱞ ᱯᱚᱨᱜᱚᱱᱟ, ᱱᱩᱠᱩ ᱥᱟᱶ ᱜᱟᱞᱢᱟᱨᱟᱣ ᱦᱩᱭ ᱟᱠᱟᱱᱟ᱾ ᱦᱮᱸ, ᱞᱚᱵᱤᱱ ᱦᱮᱢᱵᱨᱚᱢ ᱥᱟᱞᱟᱜ ᱠᱟᱛᱷᱟ ᱵᱟᱛᱨᱟ ᱪᱟᱞᱟᱜ ᱠᱟᱱᱟ᱾ ᱛᱮᱦᱮᱧ ᱨᱟᱸᱪᱤ ᱦᱤᱡᱩᱜ ᱠᱟᱱᱟᱭ, ᱟᱹᱭᱩᱵ ᱵᱮᱲᱟ ᱟᱹᱞᱤᱧ ᱥᱟᱞᱟᱜ ᱠᱟᱛᱷᱟ ᱦᱩᱭᱩᱜᱼᱟ᱾ ᱮᱴᱟᱜ ᱠᱚᱲᱟ ᱠᱚ ᱟᱨᱦᱚᱸ ᱱᱩᱠᱩ ᱱᱚᱣᱟ ᱟᱱᱫᱳᱞᱚᱱ ᱨᱮ ᱡᱟᱦᱟᱸᱭ ᱞᱤᱰᱟᱨᱥᱤᱯ ᱮᱭᱟ, ᱩᱱᱠᱩ ᱠᱚ ᱠᱟᱛᱷᱟ ᱟᱠᱟᱫᱟ᱾ ᱟᱹᱞᱤᱧ ᱥᱚᱭᱞᱮᱱᱫᱨᱚ ᱢᱟᱦᱟᱛᱚ, ᱮᱠᱥ MP Jamshedpur, ᱩᱱᱤ ᱥᱟᱶ ᱞᱤᱧ ᱠᱟᱛᱷᱟ ᱟᱠᱟᱫᱟ᱾ ᱨᱟᱸᱪᱤ ᱨᱤᱱ ᱡᱟᱦᱟᱸᱭ ᱯᱨᱮᱢ ᱥᱟᱦᱤ ᱢᱩᱱᱰᱟᱹ, ᱩᱱᱤ ᱥᱟᱶ ᱤᱧ ᱠᱟᱛᱷᱟ ᱟᱠᱟᱫᱟ᱾ ᱟᱨᱚ ᱱᱩᱭ ᱯᱨᱮᱢᱪᱟᱸᱫᱽ ᱠᱤᱥᱠᱩ ᱢᱮᱱᱟᱭᱟ, ᱥᱟᱱᱛᱷᱟᱞ ᱯᱚᱨᱜᱟᱱᱟ ᱫᱩᱢᱠᱟᱹ, ᱱᱩᱭ ᱢᱟᱨᱮᱱᱤᱡ ᱟᱡᱥᱩ ᱞᱤᱰᱟᱨ, ᱱᱩᱭ ᱥᱟᱶ ᱞᱤᱧ ᱠᱟᱛᱷᱟ ᱟᱠᱟᱫᱟ᱾ ᱟᱨ ᱤᱱᱟᱹ ᱛᱟᱭᱚᱢ ᱛᱮᱦᱮᱧ ᱥᱮᱛᱟᱜ ᱜᱮ ᱡᱚᱭᱨᱟᱢ ᱢᱟᱦᱟᱛᱚ ᱥᱟᱶ ᱞᱤᱧ ᱠᱟᱛᱷᱟ ᱠᱮᱫᱟ, ᱫᱷᱟᱱᱵᱟᱫᱽ ᱞᱤᱧ ᱠᱟᱛᱷᱟ ᱠᱮᱫᱟ, ᱵᱳᱠᱟᱨᱳᱧ ᱠᱟᱛᱷᱟ ᱠᱮᱫᱟ, ᱨᱟᱸᱪᱤ, ᱜᱩᱢᱞᱟᱹ, ᱯᱩᱨᱟᱹ ᱡᱷᱟᱲᱠᱷᱚᱸᱰ ᱤᱧ ᱠᱳᱚᱨᱰᱤᱱᱮᱴ ᱠᱮᱫᱟ᱾ ᱛᱮᱦᱮᱧ ᱡᱚᱛᱚ ᱦᱚᱲᱟᱜ ᱨᱟᱭ ᱢᱮᱱᱟᱜᱼᱟ, ᱱᱚᱣᱟ ᱫᱚ ᱵᱟᱵᱚ ᱵᱟᱛᱟᱣᱟ᱾ ᱟᱹᱠᱤᱱ ᱵᱟᱨ ᱦᱚᱲ ᱛᱮᱜᱮ ᱱᱚᱣᱟ ᱥᱚᱲᱚᱡᱚᱱᱛᱨᱚ ᱨᱮᱠᱤᱱ ᱵᱮᱱᱟᱣ ᱟᱠᱟᱫᱟ᱾ ᱤᱞᱮᱠᱥᱚᱱ ᱡᱩᱫᱤ ᱞᱟᱲᱟᱣ ᱦᱩᱭᱩᱜᱼᱟ, 2024 ᱨᱮᱭᱟᱜ ᱠᱟᱛᱷᱟ ᱠᱟᱱᱟ, ᱪᱮᱫᱟᱜ ᱵᱚ ᱦᱚᱨᱚᱵᱚᱨᱚᱜᱼᱟ? ᱪᱮᱫᱟᱜ ᱵᱚ ᱦᱚᱨᱚᱵᱚᱨᱚᱜᱼᱟ? ᱡᱩᱢᱤᱫ ᱵᱮᱥᱛᱮ ᱵᱟᱝ ᱦᱩᱭ ᱟᱠᱟᱱᱟ, ᱟᱵᱚᱣᱟᱜ ᱱᱤᱛᱤᱜᱚᱛ ᱨᱚᱬᱱᱤᱛᱤ, ᱱᱤᱛᱤ ᱵᱟᱝ ᱵᱮᱱᱟᱣ ᱟᱠᱟᱱᱟ᱾ 18-19 ᱛᱟᱹᱨᱤᱠᱷ ᱟᱞᱮ ᱞᱮ ᱧᱟᱯᱟᱢ ᱠᱟᱱᱟ᱾ ᱱᱩᱠᱤᱱ ᱫᱚ ᱱᱟᱜ ᱞᱮ ᱛᱚᱞᱚᱵ ᱫᱚᱞᱮ ᱛᱚᱞᱚᱵ ᱠᱤᱱ ᱜᱚᱝᱠᱮ, ᱜᱮᱭᱟ᱾ ᱥᱮ ᱨᱮᱥ ᱨᱮ ᱢᱟᱲᱟᱝ ᱨᱮ ᱛᱟᱦᱮᱸ ᱥᱟᱱᱟᱭᱮᱫ ᱠᱚ ᱛᱟᱦᱮᱸᱫ? ᱟᱹᱰᱤ ᱢᱟᱨᱟᱝ ᱠᱩᱠᱞᱤ ᱠᱟᱱᱟ ᱱᱚᱣᱟ᱾ ᱨᱮᱥ ᱨᱮ ᱠᱟᱹᱡ ᱪᱟᱞᱟᱝ ᱢᱟᱲᱟᱝ ᱨᱮ ᱛᱟᱦᱮᱸ ᱥᱟᱱᱟᱭᱮᱫ ᱠᱚ ᱛᱟᱦᱮᱸᱫ, ᱟᱞᱮ ᱞᱮ ᱵᱮᱨᱮᱫᱟ, ᱤᱱᱟᱹ ᱠᱷᱟᱱ ᱫᱚ ᱡᱚᱛᱚ ᱦᱚᱲ ᱱᱤᱛᱚᱜ ᱢᱟ ᱟᱠᱚᱣᱟᱜ ᱢᱤᱫ ᱞᱮᱠᱟᱛᱮ ᱠᱩᱠᱞᱤ ᱢᱮᱱᱟᱜ ᱟᱠᱟᱫ ᱜᱮᱭᱟ, ᱫᱟᱹᱵᱤ ᱢᱮᱱᱟᱜ ᱟᱠᱟᱫ ᱜᱮᱭᱟ, ᱤᱱᱟᱹ ᱠᱷᱟᱱ ᱫᱚ ᱱᱚᱣᱟ ᱨᱮ ᱥᱮᱞᱮᱫᱚᱜᱼᱟ ᱠᱚ ᱵᱟᱹᱭ ᱵᱟᱹᱭ ᱛᱮ᱾ ᱟᱨ ᱟᱠᱚᱣᱟᱜ ᱡᱟᱦᱟᱸ ᱮᱡᱮᱱᱰᱟ ᱠᱟᱱᱟ, ᱟᱞᱮᱭᱟᱜ ᱦᱚᱸ ᱚᱱᱟ ᱮᱡᱮᱱᱰᱟ ᱠᱟᱱᱟ, ᱚᱱᱟ ᱠᱷᱟᱹᱛᱤᱨ ᱛᱮ ᱟᱞᱮ ᱛᱤᱱ ᱡᱚᱠᱷᱚᱱ ᱱᱚᱣᱟ ᱯᱟᱨᱴᱤ ᱞᱮ ᱵᱮᱨᱮᱫ ᱠᱮᱜᱼᱟ, ᱤᱱᱟᱹ ᱠᱷᱟᱱ ᱫᱚ ᱥᱟᱱᱟᱢ ᱦᱚᱲ ᱱᱮᱣᱛᱟ ᱦᱩᱭᱩᱜᱼᱟ, ᱡᱚᱛᱚ ᱦᱚᱲᱟᱜ ᱮᱡᱮᱱᱰᱟ ᱡᱩᱫᱤ ᱥᱚᱢᱟᱱ ᱛᱟᱦᱮᱱ ᱠᱷᱟᱱ ᱫᱚ ᱱᱚᱰᱮ ᱦᱚᱲ ᱟᱞᱮ ᱥᱟᱞᱟᱜ ᱵᱟᱹᱭ ᱵᱟᱹᱭ ᱛᱮᱠᱚ ᱥᱮᱞᱮᱫᱚᱜᱼᱟ᱾ ᱨᱮᱥ ᱨᱮ ᱢᱟᱲᱟᱝ ᱛᱟᱦᱮᱸ ᱥᱟᱱᱟᱭᱮᱫ ᱠᱚᱣᱟ᱾ ᱚᱱᱟ ᱥᱟᱭᱠᱮᱞ ᱨᱮᱥ ᱵᱚ ᱧᱮᱞ ᱟᱠᱟᱫᱟ ᱟᱨ ᱨᱤᱞᱮ ᱨᱮᱥ ᱵᱚ ᱧᱮᱞ ᱟᱠᱟᱫᱟ, ᱢᱤᱫ ᱫᱷᱟᱣ ᱛᱮᱠᱚ ᱫᱟᱹᱲᱟ ᱥᱮ, ᱛᱚ ᱢᱤᱫ ᱫᱷᱟᱣ ᱛᱮᱠᱚ ᱫᱟᱹᱲ ᱠᱷᱟᱱ ᱚᱱᱟ ᱮᱠᱫᱚᱢ ᱥᱚᱵᱚᱫ ᱵᱷᱤᱸᱫᱟᱹᱲᱚᱜᱼᱟ, ᱥᱚᱵᱚᱫ ᱵᱷᱤᱸᱫᱟᱹᱲᱚᱜ ᱟᱢ᱾ ᱱᱩᱠᱤᱱ ᱫᱚᱠᱤᱱ ᱜᱷᱟᱲᱥᱟ ᱯᱟᱴᱟ ᱵᱷᱤᱸᱫᱟᱹᱲ ᱮᱱᱟ ᱠᱤᱱ, ᱱᱩᱠᱤᱱ ᱵᱟᱨ ᱦᱚᱲ ᱫᱚ ᱦᱚᱨᱚᱵᱚᱨᱚ ᱮᱱᱟ ᱠᱤᱱ᱾ ᱱᱚᱣᱟ ᱫᱚ ᱮᱠᱞᱟ ᱨᱮᱥ ᱫᱚ ᱵᱟᱝ ᱠᱟᱱᱟ᱾ ᱱᱚᱣᱟ ᱨᱮᱥ ᱨᱮᱫᱚ, ᱱᱚᱣᱟ ᱨᱤᱞᱮ ᱨᱮᱥ ᱠᱟᱱᱟ᱾ ᱡᱩᱣᱟᱹᱱ ᱠᱚ ᱢᱮᱱᱟᱜ ᱠᱚᱣᱟ, ᱢᱟᱨᱮᱱ ᱠᱚ ᱢᱮᱱᱟᱜ ᱠᱚᱣᱟ, ᱫᱟᱢᱠᱚᱢ ᱰᱟᱝᱨᱟ ᱢᱮᱱᱟᱜ ᱠᱚᱣᱟ, ᱦᱟᱲᱟᱢ ᱰᱟᱝᱨᱟ ᱢᱮᱱᱟᱜ ᱠᱚᱣᱟ᱾ ᱚᱱᱟ ᱢᱟᱛᱠᱚᱢ ᱧᱩᱨᱩᱜ ᱫᱤᱱ ᱨᱮᱠᱚ ᱨᱤᱞᱮ ᱨᱮᱥ, ᱩᱱᱠᱩ ᱦᱚᱸ ᱨᱮᱥᱤᱝ ᱨᱮᱠᱚ ᱪᱟᱞᱟᱜᱼᱟ᱾ ᱢᱟᱛᱠᱚᱢ ᱡᱚᱠᱷᱚᱱ ᱧᱩᱨᱩᱜᱼᱟ, ᱜᱚᱲᱟ ᱠᱷᱚᱱ ᱟᱲᱟᱜ ᱛᱟᱨᱟ ᱫᱟᱢᱠᱚᱢ ᱠᱚ ᱯᱤᱰᱜᱟᱹᱣ ᱠᱚᱜᱼᱟ᱾ ᱟᱨ ᱦᱟᱲᱟᱢ ᱰᱟᱝᱨᱟ ᱛᱟᱭᱚᱢ ᱛᱟᱭᱚᱢ ᱛᱮ᱾ ᱱᱚᱰᱮ ᱫᱚ ᱟᱞᱮ ᱦᱟᱲᱟᱢ ᱞᱤᱰᱟᱨ ᱠᱚ ᱢᱮᱱᱟᱜ ᱠᱚᱣᱟ ᱟᱨ ᱡᱩᱣᱟᱹᱱ ᱠᱚ ᱢᱮᱱᱟᱜ ᱠᱚᱣᱟ᱾ ᱱᱚᱣᱟ ᱨᱤᱞᱮ ᱨᱮᱥ ᱨᱮ ᱩᱱᱠᱤᱱ ᱢᱟᱨᱮᱱ ᱮᱢᱮᱞᱮ, ᱢᱟᱨᱮᱱ ᱢᱚᱱᱛᱨᱤ, ᱩᱱᱠᱤᱱ ᱦᱟᱲᱟᱢ, ᱩᱱᱠᱤᱱ ᱫᱟᱢᱠᱚᱢ ᱠᱚᱫᱚ ᱠᱤᱱ ᱫᱟᱹᱲ ᱵᱟᱹᱜᱤᱭᱟᱫ ᱠᱚᱣᱟ, ᱫᱟᱢᱠᱚᱢ ᱠᱚᱫᱚ, ᱟᱨ ᱦᱟᱲᱟᱢ ᱜᱩᱲᱤ ᱜᱟᱹᱭ ᱟᱨ ᱜᱟᱹᱭ ᱠᱤᱱ ᱢᱟᱲᱟᱝ ᱟᱠᱟᱱᱟ᱾ ᱱᱚᱣᱟ ᱜᱟᱲᱥᱟ ᱯᱟᱛᱟ ᱠᱤᱱ ᱵᱷᱤᱸᱫᱟᱹᱲ ᱟᱠᱟᱱᱟ᱾ ᱱᱚᱣᱟ ᱫᱚ ᱵᱟᱠᱚ ᱵᱟᱛᱟᱣᱟ ᱠᱚ ᱞᱟᱹᱭᱮᱜᱼᱟ᱾ ᱟᱞᱮ 18-19 ᱛᱟᱹᱨᱤᱠᱷ ᱟᱞᱮ ᱨᱟᱸᱪᱤ ᱨᱮᱞᱮ ᱛᱚᱞᱚᱯᱮᱫ ᱠᱤᱱᱟ ᱱᱩᱠᱤᱱ, ᱡᱮ ᱱᱚᱣᱟ ᱟᱱᱫᱳᱞᱚᱱ ᱠᱚᱢᱡᱳᱨ ᱨᱮᱭᱟᱜ ᱥᱚᱲᱚᱡᱚᱱᱛᱨᱚ ᱪᱮᱫᱟᱜ ᱦᱩᱭᱩᱜ ᱠᱟᱱᱟ? ᱱᱚᱣᱟ ᱛᱟᱞᱟᱨᱮ ᱟᱹᱵᱤᱱᱟᱜ ᱢᱚᱱᱮ ᱢᱚᱛᱞᱚᱵ ᱛᱮ ᱩᱱᱟᱹᱜ ᱢᱟᱲᱟᱝ ᱩᱨᱟᱹ ᱥᱩᱨᱟᱹ, ᱩᱱᱟᱹᱜ ᱞᱚᱜᱚᱱ ᱦᱚᱨᱚᱵᱚᱨᱚ ᱪᱮᱫᱟᱜ ᱱᱚᱣᱟ ᱵᱤᱱ ᱪᱷᱟᱹᱴᱭᱟᱹᱨ ᱠᱮᱜᱼᱟ? ᱟᱞᱮ ᱨᱟᱭ ᱵᱟᱵᱤᱱ ᱦᱟᱛᱟᱣ ᱞᱟᱜᱼᱟ, ᱟᱵᱚ ᱠᱚᱢᱤᱴᱤ ᱠᱟᱛᱮ ᱵᱟᱵᱚᱱ ᱴᱷᱟᱹᱣᱠᱟᱹ ᱞᱟᱜᱼᱟ, ᱡᱚᱛᱚ ᱦᱚᱲ ᱢᱤᱫᱴᱮᱱ ᱫᱩᱲᱩᱵ ᱨᱮᱭᱟᱜ ᱰᱮᱴ ᱛᱟᱦᱮᱸ ᱠᱟᱱᱟ, ᱚᱱᱟ ᱢᱟᱲᱟᱝ ᱨᱮ ᱪᱮᱫᱟᱜ ᱵᱤᱱ ᱦᱚᱨᱚᱵᱚᱨᱚᱭᱮᱱᱟ? ᱱᱚᱣᱟ ᱫᱚ ᱟᱞᱮ ᱠᱷᱟᱹᱨᱤᱡ ᱵᱤᱱ, ᱱᱚᱣᱟ ᱫᱚ ᱟᱹᱵᱤᱱ ᱟᱯᱚᱥ ᱵᱤᱱ, ᱟᱨ ᱡᱟᱦᱟᱸ ᱜᱮ ᱵᱮᱱᱟᱜᱼᱟ ᱡᱚᱛᱚ ᱦᱚᱲᱟᱜ ᱢᱤᱫ ᱨᱟᱭ ᱛᱮᱵᱚᱱ ᱵᱮᱱᱟᱣᱟ᱾ ᱱᱚᱣᱟ ᱫᱚ 18-19 ᱮᱯᱨᱤᱞ ᱨᱮ ᱨᱟᱸᱪᱤ ᱞᱮ ᱛᱚᱞᱚᱵᱮᱫ ᱠᱤᱱᱟ, ᱟᱨ ᱚᱸᱰᱮ ᱜᱮᱞᱮ ᱫᱚᱨᱵᱟᱨ ᱵᱤᱪᱟᱹᱨ ᱠᱟᱛᱮ ᱞᱮ ᱯᱷᱚᱭᱥᱟᱞᱟᱭᱟ᱾ ᱢᱟᱨᱟᱝ ᱠᱷᱚᱱ ᱢᱟᱨᱟᱝ ᱱᱤᱛᱚᱜ ᱡᱩᱫᱤ ᱧᱮᱞ ᱦᱩᱭᱩᱜ ᱠᱷᱟᱱ ᱫᱚ ᱞᱟᱹᱠᱛᱤ ᱛᱟᱦᱮᱸ ᱠᱟᱱ ᱜᱮᱭᱟ ᱢᱤᱫᱴᱟᱝ, ᱱᱚᱣᱟ ᱧᱮᱞᱚᱜ ᱠᱟᱱ ᱛᱟᱦᱮᱱ ᱜᱮ, ᱟᱹᱰᱤ ᱡᱳᱨ ᱞᱟᱹᱠᱛᱤ ᱛᱟᱦᱮᱸ ᱠᱟᱱᱟ ᱢᱤᱫᱴᱟᱝ ᱱᱟᱣᱟᱱᱟᱜ ᱫᱚᱞ ᱢᱤᱫᱴᱟᱝ ᱪᱮᱫ ᱵᱮᱱᱟᱣ ᱞᱟᱹᱠᱛᱤ ᱢᱮᱱᱟᱜ ᱟᱠᱟᱫᱼᱟ᱾ ᱚᱱᱠᱟ ᱨᱮ ᱡᱩᱫᱤ ᱧᱮᱞ ᱦᱩᱭᱩᱜ ᱠᱷᱟᱱ ᱫᱚ ᱯᱟᱞᱮᱱ ᱵᱮᱱᱟᱣ ᱮᱢᱟᱱᱚᱜᱼᱟ᱾ ᱱᱚᱝᱠᱟ ᱜᱮ ᱢᱤᱫ ᱫᱷᱟᱣ ᱤᱧ ᱠᱩᱠᱞᱤᱧ ᱫᱚᱦᱚ ᱞᱮᱫᱼᱟ ᱢᱟᱲᱟᱝ ᱫᱷᱟᱣ ᱟᱢ ᱥᱟᱞᱟᱜ ᱜᱟᱞᱢᱟᱨᱟᱣ ᱡᱚᱠᱷᱚᱱ, ᱜᱚᱢᱠᱮ ᱢᱮᱛᱟᱢ ᱠᱟᱱ ᱛᱟᱦᱮᱱᱤᱧ, ᱱᱤᱛᱚᱜ ᱪᱮᱫ ᱟᱨ ᱢᱤᱫᱴᱟᱝ ᱯᱟᱨᱴᱤ ᱵᱮᱨᱮᱫᱚᱜᱼᱟ, ᱪᱮᱫ ᱪᱤᱠᱟᱹᱜᱼᱟ, ᱢᱮᱱᱮᱫ ᱛᱟᱦᱮᱸ ᱚᱱᱟ ᱫᱚ ᱚᱠᱛᱚ ᱜᱮ ᱞᱟᱹᱭᱟ᱾ ᱢᱮᱱᱠᱷᱟᱱ ᱱᱤᱛᱚᱜ ᱱᱚᱝᱠᱟ ᱦᱩᱭ ᱠᱟᱱᱟ, ᱱᱤᱛᱚᱜ ᱯᱟᱨᱴᱤ ᱢᱤᱫᱴᱟᱝ ᱵᱮᱨᱮᱫ ᱟᱠᱟᱱᱟ ᱡᱟᱦᱟᱸ ᱨᱮ ᱡᱚᱛᱚ ᱦᱚᱲ ᱵᱟᱠᱚ ᱠᱩᱥᱤᱭᱟᱜ ᱠᱟᱱᱟ᱾ ᱱᱚᱣᱟ ᱤᱫᱤ ᱠᱟᱛᱮ ᱜᱟᱯᱟᱞᱢᱟᱨᱟᱣ ᱦᱩᱭᱩᱜᱼᱟ, ᱚᱱᱟ ᱴᱷᱤᱠ ᱜᱮᱭᱟ᱾ ᱪᱮᱫ ᱮᱴᱠᱮᱴᱚᱬᱮ ᱢᱮᱱᱟᱜ ᱟᱠᱟᱫᱼᱟ ᱜᱚᱢᱠᱮ? ᱡᱩᱢᱤᱫ ᱛᱟᱦᱮᱱ ᱨᱮ ᱪᱮᱫ ᱞᱮᱠᱟᱱ ᱮᱴᱠᱮᱴᱚᱬᱮ ᱠᱚ ᱥᱤᱨᱡᱟᱹᱜ ᱠᱟᱱᱟ? ᱪᱮᱫᱟᱜ ᱥᱮ ᱟᱯᱮ ᱯᱟᱦᱴᱟ ᱥᱮᱱ ᱠᱷᱚᱱ ᱦᱚᱸ ᱠᱩᱨᱩᱢᱩᱴᱩ ᱢᱮᱱᱟᱜ ᱟᱠᱟᱫᱼᱟ, ᱱᱤᱛᱚᱜ ᱥᱚᱨᱠᱟᱨ ᱵᱤᱨᱳᱫᱷ ᱛᱮ ᱡᱩᱫᱤ ᱦᱩᱞᱥᱟᱹᱭᱮᱫ ᱠᱷᱟᱱ ᱫᱚ ᱚᱱᱟ ᱠᱟᱛᱷᱟ ᱯᱮ ᱞᱟᱹᱭ ᱥᱚᱫᱚᱨᱮᱫᱼᱟ, ᱥᱚᱨᱠᱟᱨ ᱫᱟᱹᱵᱤ ᱵᱟᱭ ᱯᱩᱨᱚᱱᱮᱜᱼᱟ ᱚᱱᱟ ᱠᱷᱟᱹᱛᱤᱨ ᱛᱮ᱾ ᱢᱮᱱᱠᱷᱟᱱ ᱪᱮᱫ ᱱᱚᱝᱠᱟᱱᱟᱜ ᱢᱚᱡᱽᱵᱩᱨᱤ, ᱪᱮᱫ ᱱᱚᱝᱠᱟᱱ ᱮᱴᱠᱮᱴᱚᱬᱮ ᱵᱮᱱᱟᱣ ᱜᱚᱫᱚᱜ ᱠᱟᱱᱟ, ᱦᱚᱲ ᱠᱚ ᱱᱚᱝᱠᱟ ᱥᱟᱦᱟ ᱥᱟᱱᱟᱭᱮᱫ ᱠᱚᱣᱟ ᱥᱮ ᱞᱤᱰᱟᱨᱥᱤᱯ ᱨᱮᱱᱟᱜ ᱯᱨᱚᱵᱞᱮᱢ ᱢᱮᱱᱟᱜᱼᱟ ᱱᱤᱛᱚᱜ ᱫᱷᱟᱹᱵᱤᱡ ᱛᱮᱦᱚᱸ ᱟᱯᱮᱭᱟᱜ ᱜᱚᱱᱚᱴᱷᱚᱱ ᱨᱮ? ᱱᱚᱣᱟ ᱜᱚᱱᱚᱴᱷᱚᱱ ᱨᱮ, ᱱᱚᱣᱟ ᱥᱚᱝᱜᱚᱴᱷᱚᱱ ᱨᱮ ᱟᱹᱠᱷᱨᱤᱧ ᱠᱤᱨᱤᱧ ᱨᱮᱭᱟᱜ ᱵᱤᱨᱟᱴ ᱢᱮᱱᱟᱜᱼᱟ᱾ ᱦᱤᱱᱫᱤ ᱛᱮᱠᱚ ᱞᱟᱹᱭᱟ, "ᱡᱷᱟᱨᱠᱷᱚᱸᱰ ᱢᱮ ᱢᱩᱫᱽᱫᱟ ᱠᱟ ᱨᱟᱡᱽᱱᱤᱛᱤ ᱱᱟᱦᱤ ᱦᱳᱛᱟ, ᱢᱩᱫᱽᱨᱟ ᱠᱟ ᱦᱳᱛᱟ᱾" ᱢᱩᱫᱽᱫᱟ ᱫᱚ ᱵᱟᱝᱟ, ᱢᱩᱫᱽᱨᱟ᱾ ᱱᱚᱰᱮ ᱫᱚ ᱢᱩᱫᱽᱨᱟ ᱫᱚ ᱵᱟᱝᱟ, ᱱᱚᱣᱟ ᱫᱚ ᱢᱩᱫᱽᱫᱟ ᱫᱚ ᱵᱟᱝᱟ, ᱢᱩᱫᱽᱨᱟ ᱨᱮᱭᱟᱜ ᱠᱟᱱᱟ᱾ ᱟᱨ ᱟᱹᱫᱤᱵᱟᱹᱥᱤ ᱵᱷᱳᱴᱟᱨ ᱠᱚᱢᱟ ᱦᱟᱱᱮ ᱢᱚᱫᱤᱨᱟ ᱛᱟᱦᱮᱸ ᱠᱟᱱᱟ᱾ ᱢᱚᱫᱤᱨᱟ ᱢᱟᱱᱮ ᱦᱟᱺᱰᱤ ᱯᱟᱹᱣᱨᱟᱹ, ᱢᱩᱫᱽᱨᱟ ᱢᱟᱱᱮ ᱴᱟᱠᱟ ᱯᱩᱭᱥᱟᱹ, ᱢᱩᱫᱽᱫᱟ ᱢᱟᱱᱮ ᱟᱹᱭᱫᱟᱹᱨᱤ, ᱤᱥᱩ, ᱦᱚᱠ ᱟᱹᱭᱫᱟᱹᱨᱤ ᱨᱮᱭᱟᱜ᱾ ᱟᱫᱚ ᱱᱚᱰᱮ ᱫᱚ ᱡᱟᱦᱟᱸ ᱛᱤᱱ ᱵᱟᱨ ᱜᱮ ᱨᱟᱡᱽᱡᱚ ᱥᱚᱵᱷᱟ ᱨᱮᱭᱟᱜ ᱵᱷᱳᱴ ᱦᱩᱭ ᱟᱠᱟᱱᱟ, ᱵᱟᱦᱨᱮ ᱠᱷᱚᱡᱟᱜ ᱴᱟᱠᱟ ᱯᱩᱭᱥᱟᱹ ᱵᱟᱞᱟ ᱠᱚᱠᱚ ᱦᱤᱡᱩᱜᱼᱟ, ᱜᱷᱮᱸᱴ ᱢᱚᱴ ᱟᱛᱮ ᱴᱟᱠᱟ ᱠᱚ ᱟᱹᱜᱩᱭᱟ ᱟᱨ ᱮᱢᱮᱞᱮ ᱠᱚᱠᱚ ᱠᱤᱨᱤᱧ ᱟᱠᱟᱫ ᱠᱚᱣᱟ᱾ ᱟᱹᱰᱤ ᱜᱟᱱ ᱠᱮᱥ ᱪᱟᱞᱟᱜ ᱠᱟᱱᱟ, ᱦᱚᱨᱥ ᱴᱨᱮᱰᱤᱝ ᱠᱮᱥ ᱦᱩᱭ ᱟᱠᱟᱱᱟ᱾ ᱟᱨ ᱡᱟᱦᱟᱸ ᱠᱷᱚᱱ ᱜᱮ ᱱᱚᱣᱟ, ᱢᱟᱱᱮ ᱱᱚᱣᱟ ᱨᱟᱡᱽᱡᱚ ᱥᱚᱵᱷᱟ ᱵᱷᱳᱴ ᱦᱩᱭ ᱟᱠᱟᱱᱟ, ᱦᱟᱱᱮ ᱯᱚᱨᱤᱢᱚᱞ ᱱᱟᱫᱣᱟᱱᱤ, ᱩᱱᱤ ᱫᱚ ᱵᱚᱢᱵᱮ ᱠᱷᱚᱱᱮ ᱦᱮᱡ ᱞᱮᱱᱟ ᱟᱨ ᱮᱢᱮᱞᱮ ᱠᱚᱭ ᱠᱤᱨᱤᱧ ᱠᱚᱛᱮ ᱱᱚᱰᱮ ᱫᱚ ᱨᱟᱡᱽᱡᱚ ᱥᱚᱵᱷᱟ ᱢᱮᱢᱵᱟᱨ ᱵᱮᱱᱟᱣ ᱮᱱᱟ᱾ ᱤᱱᱟᱹ ᱠᱷᱚᱱ ᱠᱮᱰᱤ ᱥᱤᱝ, ᱠᱮᱰᱤ ᱥᱤᱝ ᱫᱚ ᱦᱟᱨᱤᱭᱟᱱᱟ ᱨᱤᱱ ᱠᱟᱱᱟᱭ᱾ ᱩᱱᱤ ᱫᱚ ᱴᱟᱠᱟ ᱯᱩᱭᱥᱟᱹ ᱛᱮ ᱠᱤᱨᱤᱧ ᱠᱮᱫ ᱠᱚᱣᱟᱭ ᱡᱷᱟᱲᱠᱷᱚᱸᱰ ᱨᱮᱱ ᱮᱢᱮᱞᱮ᱾ ᱱᱤᱡᱮᱨᱮᱱ ᱯᱟᱨᱴᱤ ᱨᱮᱱ ᱫᱚ ᱠᱮᱱᱰᱤᱰᱮᱴ ᱫᱚ ᱵᱟᱠᱚ ᱫᱟᱲᱮ ᱞᱮᱫᱮᱭᱟ, ᱩᱱᱤ ᱦᱟᱨᱤᱭᱟᱱᱟ ᱨᱮᱱ ᱠᱚ ᱫᱟᱲᱮ ᱠᱮᱫᱮᱭᱟ᱾ ᱤᱱᱟᱹ ᱠᱷᱚᱱ ᱛᱮ ᱱᱚᱰᱮ ᱢᱮᱱᱟᱭᱟ ᱩᱱᱤ ᱢᱤᱫᱴᱟᱝ ᱚᱜᱨᱚᱣᱟᱞ, ᱟᱨ ᱠᱮ ᱚᱜᱨᱚᱣᱟᱞ᱾ ᱩᱱᱤ ᱚᱜᱨᱚᱣᱟᱞ ᱨᱮ ᱢᱟᱱᱮ ᱩᱱᱤ ᱫᱚ ᱴᱟᱠᱟ ᱛᱮ ᱠᱤᱨᱤᱧ ᱠᱮᱫ ᱠᱚᱣᱟᱭ, ᱦᱚᱨᱥ ᱴᱨᱮᱰᱤᱝ ᱦᱩᱭᱱᱟ, ᱟᱨ ᱚᱱᱟ ᱥᱤᱵᱤᱟᱭ ᱨᱮ ᱠᱮᱥ ᱢᱮᱱᱟᱜᱼᱟ᱾ ᱱᱤᱛ ᱦᱚᱸ ᱢᱟᱱᱮ ᱱᱚᱣᱟ 22 ᱵᱚᱪᱷᱚᱨ ᱨᱮ ᱢᱟᱱᱮ ᱢᱚᱬᱮ ᱫᱷᱟᱣ ᱤᱞᱮᱠᱥᱚᱱ ᱦᱩᱭ ᱟᱠᱟᱱᱟ ᱮᱥᱮᱢᱵᱞᱤ, ᱟᱨ 11 ᱵᱟᱨ ᱥᱚᱨᱠᱟᱨ ᱠᱚ ᱵᱮᱱᱟᱣ ᱟᱠᱟᱫᱼᱟ, ᱟᱨ ᱯᱮ ᱫᱷᱟᱣ ᱨᱟᱥᱴᱨᱚᱯᱚᱛᱤ ᱥᱟᱥᱚᱱ ᱞᱟᱹᱜᱩ ᱟᱠᱟᱱᱟ᱾ ᱱᱚᱣᱟ ᱵᱟᱨ ᱵᱟᱨ ᱞᱤᱧ ᱫᱚᱦᱲᱟᱭᱟ ᱱᱚᱣᱟ ᱠᱟᱛᱷᱟ, ᱱᱚᱣᱟ ᱫᱚ ᱞᱮᱠ ᱚᱯᱷ ᱞᱤᱰᱟᱨᱥᱤᱯ, ᱱᱚᱣᱟ ᱵᱤᱠᱟᱣ ᱪᱚᱨᱤᱛᱨᱚ ᱢᱮᱱᱟᱜᱼᱟ, ᱱᱮᱛᱨᱤᱛᱵ ᱫᱚ ᱵᱟᱹᱱᱩᱜᱼᱟ᱾ ᱱᱩᱠᱩᱣᱟᱜ ᱫᱚ ᱴᱤᱠᱟᱣ ᱱᱮᱛᱨᱤᱛᱵ ᱵᱟᱹᱱᱩᱜᱼᱟ ᱡᱷᱟᱲᱠᱷᱚᱸᱰ ᱨᱮ᱾ ᱵᱤᱠᱟᱣ ᱪᱚᱨᱤᱛᱨᱚ ᱢᱮᱱᱟᱜᱼᱟ, ᱴᱤᱠᱟᱣ ᱱᱮᱛᱨᱤᱛᱵ ᱫᱚ ᱵᱟᱝᱟ, ᱵᱤᱠᱟᱣ ᱪᱚᱨᱤᱛᱨᱚ᱾ ᱱᱚᱣᱟ ᱠᱷᱟᱹᱛᱤᱨ ᱛᱮᱜᱮ ᱛᱮᱦᱮᱧ ᱡᱷᱟᱲᱠᱷᱚᱸᱰ ᱨᱮᱭᱟᱜ ᱛᱟᱠᱫᱤᱨ ᱵᱟᱝ ᱵᱚᱫᱚᱞᱚᱜ ᱟᱠᱟᱱᱟ, ᱡᱷᱟᱲᱠᱷᱚᱸᱰ ᱨᱮᱭᱟᱜ ᱛᱚᱥᱵᱤᱨ ᱵᱟᱝ ᱵᱚᱫᱚᱞᱟᱣ ᱟᱠᱟᱱᱟ᱾ ᱟᱨ ᱛᱮᱦᱮᱧ ᱦᱚᱸ ᱚᱱᱟ 22 ᱵᱚᱪᱷᱚᱨ ᱨᱮ ᱢᱤᱫᱴᱟᱝ ᱱᱤᱛᱤ ᱵᱟᱝ ᱱᱤᱨᱫᱷᱚᱨ ᱞᱮᱱᱟ᱾ ᱱᱚᱣᱟ ᱫᱚ ᱦᱩᱭᱩᱜ ᱠᱟᱱᱟ ᱞᱮᱠ ᱚᱯᱷ ᱞᱤᱰᱟᱨᱥᱤᱯ᱾ ᱟᱨ ᱱᱮᱛᱟ ᱠᱚᱣᱟᱜ, ᱜᱚᱢᱠᱮ ᱠᱚᱣᱟᱜ ᱱᱚᱣᱟ ᱫᱚ ᱟᱠᱚᱣᱟᱜ ᱠᱟᱹᱨᱫᱷᱟᱹᱱᱤ, ᱱᱚᱣᱟ ᱥᱩᱡᱽᱵᱩᱡᱽ ᱵᱟᱹᱱᱩᱜ ᱛᱮ ᱡᱷᱟᱲᱠᱷᱚᱸᱰ ᱨᱮᱭᱟᱜ ᱱᱚᱣᱟ ᱫᱩᱨᱫᱚᱥᱟ ᱦᱩᱭ ᱟᱠᱟᱱᱟ᱾ ᱱᱤᱛᱚᱜᱤᱡ ᱥᱚᱨᱠᱟᱨ ᱤᱫᱤ ᱠᱟᱛᱮ, ᱱᱤᱛᱚᱜᱤᱡ ᱥᱚᱨᱠᱟᱨ ᱪᱮᱛᱟᱱ ᱨᱮ ᱠᱩᱠᱞᱤ ᱨᱟᱠᱟᱵ ᱠᱟᱱᱟ᱾ ᱠᱟᱹᱡ ᱛᱟᱞᱟᱝ ᱠᱷᱟᱹᱞᱤ ᱤᱧᱟᱹᱜ ᱠᱩᱠᱞᱤ ᱛᱟᱭᱚᱢ ᱛᱮ ᱱᱟᱜ ᱥᱟᱱᱟᱢ ᱛᱮᱞᱟ ᱱᱟᱜ ᱟᱸᱡᱚᱢᱟ ᱱᱟᱜ ᱤᱧ ᱜᱚᱢᱠᱮ᱾ ᱢᱮᱱᱮᱫ ᱟᱹᱧ, ᱱᱤᱛᱚᱜᱤᱡ ᱥᱚᱨᱠᱟᱨ ᱪᱮᱛᱟᱱ ᱨᱮ ᱠᱩᱠᱞᱤ ᱨᱟᱠᱟᱵ ᱠᱟᱱᱟ, ᱱᱤᱛᱚᱜᱤᱡ ᱥᱚᱨᱠᱟᱨ 2 ᱥᱮᱨᱢᱟ ᱛᱟᱨᱟ ᱜᱟᱱᱮ ᱦᱩᱭ ᱠᱟᱱᱟ, ᱢᱮᱱᱠᱷᱟᱱ ᱩᱱᱟᱹᱜ ᱥᱮᱨᱢᱟ ᱵᱤᱡᱮᱯᱤ ᱦᱟᱜ ᱥᱟᱥᱚᱱ ᱛᱟᱦᱮᱱᱟ, ᱮᱛᱚᱦᱚᱵ ᱠᱷᱚᱱ ᱛᱟᱦᱮᱸ ᱠᱟᱱᱟ, ᱱᱚᱣᱟ ᱩᱱᱠᱩᱣᱟᱜ ᱛᱤᱱᱟᱹᱜ ᱢᱟᱨᱟᱝ ᱠᱟᱹᱭ ᱠᱟᱱᱟ? ᱱᱤᱛᱚᱜ ᱢᱟ ᱟᱠᱚ ᱢᱟ ᱛᱷᱤᱨ ᱢᱮᱱᱟᱜ ᱠᱚᱣᱟ, ᱟᱠᱚ ᱢᱟ 1932 ᱤᱫᱤ ᱠᱟᱛᱮᱱ ᱯᱟᱞᱮᱱ ᱟᱠᱚᱣᱟᱜ ᱢᱚᱱᱮ ᱜᱮ ᱵᱟᱹᱱᱩᱜᱼᱟ, ᱟᱠᱚᱣᱟᱜ ᱠᱟᱴᱚᱯ ᱫᱚ ᱵᱷᱮᱜᱟᱨ ᱜᱮᱭᱟ, ᱟᱠᱚᱣᱟᱜ ᱠᱟᱴᱚᱯ ᱫᱚ ᱵᱷᱮᱜᱟᱨ ᱜᱮᱭᱟ, ᱚᱱᱟ ᱠᱚ ᱞᱟᱹᱜᱩ ᱦᱩᱭ ᱞᱮᱫ ᱛᱟᱦᱮᱱ ᱠᱚ᱾ ᱢᱮᱱᱠᱷᱟᱱ ᱜᱚᱢᱠᱮ, ᱡᱟᱦᱟᱸ ᱦᱤᱥᱟᱹᱵ ᱛᱮ ᱮᱛᱚᱦᱚᱵ ᱠᱷᱚᱱ ᱟᱠᱚᱣᱟᱜ ᱨᱟᱡᱽᱯᱟᱴ ᱛᱟᱦᱮᱸ ᱠᱟᱱᱟ, ᱟᱠᱚᱣᱟᱜ ᱜᱮ ᱥᱟᱥᱚᱱ ᱛᱟᱦᱮᱸ ᱠᱟᱱ ᱛᱟᱦᱮᱸᱱ, ᱟᱠᱚᱨᱮᱱ ᱜᱮ ᱥᱤᱨᱟᱹ ᱢᱚᱱᱛᱨᱤ ᱠᱚ ᱛᱟᱦᱮᱸ ᱠᱟᱱᱟ, ᱪᱮᱫ ᱱᱚᱝᱠᱟᱱᱟᱜ ᱟᱠᱚ ᱴᱷᱮᱱ ᱮᱴᱠᱮᱴᱚᱬᱮ ᱛᱟᱦᱮᱸ ᱠᱟᱱᱟ ᱡᱟᱦᱟᱸ ᱠᱷᱟᱹᱛᱤᱨ ᱱᱚᱣᱟ ᱤᱫᱤ ᱠᱟᱛᱮᱱ ᱩᱱᱟᱹᱜ ᱥᱤᱱᱥᱤᱭᱟᱨᱞᱤ ᱵᱟᱠᱚ ᱪᱷᱩᱴᱟᱹᱣ ᱞᱮᱱᱟ, ᱟᱨ ᱵᱟᱝ ᱚᱱᱟ ᱞᱟᱹᱜᱤᱫ ᱛᱮ ᱡᱟᱦᱟᱸ ᱢᱤᱫᱴᱟᱝ ᱵᱷᱮᱜᱟᱨ ᱰᱟᱦᱟᱨ ᱵᱟᱠᱚ ᱴᱷᱟᱹᱣᱠᱟᱹ ᱞᱮᱜᱼᱟ ᱚᱱᱟ ᱚᱠᱛᱚ ᱨᱮᱜᱮ, ᱮᱛᱚᱦᱚᱵ ᱨᱮᱜᱮ? ᱱᱚᱣᱟ ᱫᱚ ᱱᱚᱝᱠᱟᱭᱮᱱᱟ, ᱱᱚᱣᱟ ᱛᱮᱦᱮᱧ ᱡᱟᱦᱟᱸᱭ ᱠᱚᱵᱚ ᱢᱤᱫ ᱢᱮᱱᱮ ᱚᱠᱚᱭ, ᱱᱚᱣᱟ ᱫᱚ ᱴᱨᱟᱭᱵᱮᱞ ᱥᱴᱮᱴ ᱠᱟᱱᱟ᱾ ᱱᱚᱣᱟ ᱯᱚᱱᱚᱛ ᱫᱚ ᱟᱹᱫᱤᱵᱟᱹᱥᱤᱭᱟᱜ ᱯᱚᱱᱚᱛ ᱵᱮᱱᱟᱣ ᱟᱠᱟᱱᱟ᱾ ᱵᱟᱝᱜᱟᱞ ᱨᱮᱫᱚ ᱵᱟᱝᱜᱟᱞᱤ ᱠᱚᱣᱟᱜ ᱵᱷᱟᱥᱟ, ᱦᱟᱥᱟ, ᱯᱮᱥᱟ, ᱟᱠᱚᱣᱟᱜ ᱟᱭᱰᱮᱱᱴᱤᱴᱤ᱾ ᱩᱲᱤᱥᱥᱟ ᱨᱮᱫᱚ ᱩᱲᱤᱭᱟᱹ ᱠᱚᱣᱟᱜ ᱩᱲᱤᱭᱟᱹ ᱵᱷᱟᱥᱟ, ᱚᱞᱚᱜ ᱯᱟᱲᱦᱟᱣ, ᱩᱲᱤᱭᱟᱹ ᱡᱟᱹᱛᱤ, ᱩᱲᱤᱭᱟᱹ ᱟᱠᱚᱣᱟᱜ ᱫᱷᱚᱨᱚᱢ ᱠᱚᱨᱚᱢ ᱡᱮᱛᱮ, ᱚᱱᱟᱛᱮ ᱥᱴᱮᱴ ᱵᱮᱱᱟᱜᱼᱟ᱾ ᱯᱟᱧᱡᱟᱵ ᱫᱚ ᱯᱟᱧᱡᱟᱵᱤ᱾ ᱱᱤᱛ ᱫᱷᱟᱹᱵᱤᱡ ᱱᱚᱣᱟ ᱞᱤᱰᱟᱨᱥᱤᱯ ᱨᱮᱭᱟᱜ ᱠᱚᱢᱤ ᱠᱷᱟᱹᱛᱤᱨ ᱛᱮᱜᱮ ᱱᱚᱣᱟ ᱡᱷᱟᱲᱠᱷᱚᱸᱰ ᱫᱚ ᱡᱷᱟᱲᱠᱷᱚᱸᱰᱤᱭᱟᱜ ᱵᱟᱝ ᱦᱩᱭ ᱞᱮᱱᱟ᱾ ᱱᱚᱣᱟ ᱡᱷᱟᱲᱠᱷᱚᱸᱰᱤ ᱫᱚ ᱟᱹᱫᱤᱵᱟᱹᱥᱤ ᱨᱟᱡᱽ ᱦᱩᱭ ᱠᱟᱛᱮ ᱟᱨ ᱟᱹᱫᱤᱵᱟᱹᱥᱤ ᱢᱩᱠᱠᱷᱚᱢᱚᱱᱛᱨᱤ ᱦᱩᱭ ᱠᱟᱛᱮ ᱱᱚᱣᱟ ᱫᱚ ᱵᱟᱹᱲᱤᱡ ᱦᱩᱭ ᱟᱠᱟᱱᱟ, ᱵᱟᱝ ᱜᱟᱱ ᱟᱠᱟᱱᱟ᱾ ᱢᱮᱱᱠᱷᱟᱱ ᱢᱟᱲᱟᱝ ᱨᱮ ᱯᱳᱭᱞᱳ ᱨᱮ ᱚᱱᱟ ᱫᱚ ᱵᱤᱡᱮᱯᱤ ᱥᱟᱥᱚᱱ ᱦᱮᱡ ᱞᱮᱱᱟ, ᱯᱳᱭᱞᱳ ᱢᱩᱠᱠᱷᱚᱢᱚᱱᱛᱨᱤ ᱫᱚ ᱵᱟᱵᱩᱞᱟᱞ ᱢᱟᱨᱟᱱᱰᱤ᱾ ᱩᱱᱤ ᱫᱚ 2.5 ᱵᱚᱪᱷᱚᱨᱮ ᱛᱟᱦᱮᱸ ᱠᱟᱱᱟ᱾ ᱩᱱᱤ ᱡᱚᱠᱷᱚᱱ 2.5 ᱵᱚᱪᱷᱚᱨ ᱨᱮ ᱯᱳᱭᱞᱳ ᱨᱮ ᱡᱟᱦᱟᱸ ᱵᱷᱟᱥᱟ ᱱᱤᱛᱤ, ᱥᱛᱷᱟᱱᱤᱭᱚ ᱱᱤᱛᱤ, ᱱᱤᱭᱳᱡᱚᱱ ᱱᱤᱛᱤ, ᱦᱮᱸ, ᱱᱚᱰᱮ ᱯᱮᱥᱟ ᱠᱟᱹᱱᱩᱱ, ᱱᱚᱰᱮ ᱥᱚᱢᱛᱟ ᱡᱟᱡᱽᱢᱮᱱᱴ, ᱯᱷᱚᱨᱮᱥᱴ ᱨᱟᱭᱤᱴ ᱮᱠᱴ ᱵᱮᱱᱟᱣᱟ, ᱱᱚᱰᱮ CNT act, SPT act, ᱟᱭᱢᱟ ᱠᱟᱹᱱᱩᱱ ᱢᱮᱱᱟᱜᱼᱟ᱾ ᱢᱮᱱᱠᱷᱟᱱ ᱱᱚᱣᱟ ᱫᱚ, ᱱᱚᱣᱟ 2.5 ᱵᱚᱪᱷᱚᱨ ᱨᱮ ᱱᱚᱣᱟ ᱫᱚ ᱵᱟᱝ ᱵᱮᱱᱟᱣ ᱞᱮᱱᱟ᱾ ᱡᱮ ᱢᱤᱰᱤᱭᱟᱢ ᱚᱯᱷ ᱤᱱᱥᱴᱨᱟᱠᱥᱚᱱ, ᱥᱠᱩᱞ ᱨᱮ ᱪᱮᱫ ᱵᱷᱟᱥᱟ ᱛᱮᱵᱚᱱ ᱯᱟᱲᱦᱟᱣ ᱠᱚᱣᱟ, ᱱᱚᱣᱟ ᱫᱚ ᱵᱤᱡᱮᱯᱤᱭᱟᱜ 2.5 ᱵᱚᱪᱷᱚᱨ ᱥᱚᱨᱠᱟᱨ ᱨᱮ ᱵᱟᱵᱩᱞᱟᱞ ᱢᱟᱨᱟᱱᱰᱤ ᱥᱟᱱᱛᱟᱲ ᱟᱹᱫᱤᱵᱟᱹᱥᱤ ᱞᱤᱰᱟᱨ ᱪᱤᱯ ᱢᱤᱱᱤᱥᱴᱟᱨ ᱛᱮᱦᱚᱸ ᱵᱟᱭ ᱠᱚᱨᱟᱣ ᱞᱮᱫᱟ᱾ ᱤᱱᱟᱹ ᱛᱟᱭᱚᱢ ᱵᱤᱡᱮᱯᱤ ᱨᱮᱱ ᱜᱮ ᱯᱮ ᱫᱷᱟᱣ ᱪᱤᱯ ᱢᱤᱱᱤᱥᱴᱟᱨ ᱮᱱᱟ ᱱᱩᱭ ᱚᱨᱡᱩᱱ ᱢᱩᱱᱰᱟ᱾ ᱟᱨ ᱚᱨᱡᱩᱱ ᱢᱩᱱᱰᱟ ᱩᱱᱤ ᱯᱮ ᱫᱷᱟᱣ ᱪᱤᱯ ᱢᱤᱱᱤᱥᱴᱟᱨ ᱮᱱᱟ᱾ ᱢᱮᱱᱠᱷᱟᱱ ᱚᱨᱡᱩᱱ ᱢᱩᱱᱰᱟ ᱪᱤᱯ ᱢᱤᱱᱤᱥᱴᱟᱨ ᱫᱚᱭ ᱪᱤᱯ ᱢᱤᱱᱤᱥᱴᱟᱨ ᱮᱱᱟ, ᱚᱱᱟ ᱫᱚ ᱢᱤᱞᱤ ᱡᱩᱞᱤ ᱥᱚᱨᱠᱟᱨ᱾ ᱚᱨᱡᱩᱱ ᱢᱩᱱᱰᱟ ᱯᱮ ᱫᱷᱟᱣ ᱪᱤᱯ ᱢᱤᱱᱤᱥᱴᱟᱨ ᱵᱤᱡᱮᱯᱤ, ᱟᱨ ᱥᱤᱵᱩ ᱥᱚᱨᱮᱱ ᱯᱮ ᱫᱷᱟᱣ ᱡᱮᱮᱢᱮᱢ ᱨᱮᱱ ᱪᱤᱯ ᱢᱤᱱᱤᱥᱴᱟᱨ᱾ ᱱᱚᱣᱟ ᱫᱚ ᱵᱤᱡᱮᱯᱤ ᱟᱨ ᱡᱮᱮᱢᱮᱢ, ᱱᱩᱠᱩ ᱫᱚ ᱢᱤᱞᱤ ᱡᱩᱞᱤ ᱠᱚ ᱥᱚᱨᱠᱟᱨ ᱟᱠᱟᱫ᱾ ᱮᱠᱟᱞ ᱜᱮ, ᱱᱚᱣᱟ ᱠᱟᱛᱷᱟ ᱠᱚᱢᱟ ᱡᱟᱦᱟᱸ ᱦᱤᱥᱟᱹᱵ ᱛᱮ ᱞᱟᱹᱭ ᱥᱚᱫᱚᱨᱮᱫ ᱥᱩᱨᱮᱥ ᱥᱤᱝ ᱵᱮᱥᱨᱟ ᱜᱚᱢᱠᱮ, ᱱᱚᱣᱟ ᱠᱚ ᱵᱟᱵᱚᱫ ᱛᱮ ᱟᱨᱦᱚᱸ ᱪᱟᱨᱪᱟ ᱦᱩᱭᱩᱜᱼᱟ᱾ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ, ᱡᱤᱨᱟᱹᱣ ᱛᱟᱭᱚᱢ ᱛᱮ ᱱᱚᱣᱟ ᱪᱟᱨᱪᱟ ᱛᱚᱸᱜᱮ ᱛᱟᱦᱮᱱᱟ᱾ ᱡᱤᱨᱟᱹᱣ ᱛᱟᱭᱚᱢ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱜᱟᱯᱟᱞᱢᱟᱨᱟᱣ ᱢᱮᱱᱟᱜᱼᱟ, ᱚᱱᱟ ᱛᱚᱸᱜᱮ ᱫᱚᱦᱚ ᱦᱩᱭᱩᱜᱼᱟ᱾ ᱥᱩᱨᱮᱥ ᱥᱤᱝ ᱵᱮᱥᱨᱟ ᱜᱚᱢᱠᱮ ᱤᱧ ᱥᱟᱞᱟᱜ ᱛᱮ ᱡᱚᱯᱲᱟᱣ ᱠᱟᱛᱮ ᱢᱮᱱᱟᱜ ᱟᱠᱟᱫᱮᱭᱟ᱾ ᱯᱟᱵᱽᱞᱤᱠ ᱴᱷᱮᱱ, ᱫᱤᱥᱚᱢ ᱴᱷᱮᱱ ᱱᱚᱣᱟ ᱜᱮ ᱤᱧᱟᱹᱜ ᱫᱚ ᱞᱟᱹᱭ, ᱱᱚᱣᱟ ᱜᱮ ᱤᱧᱟᱹᱜ ᱫᱚ ᱞᱟᱹᱭ, ᱱᱩᱠᱩ ᱡᱚᱛᱚ ᱞᱤᱰᱟᱨ ᱠᱚᱣᱟᱜ ᱜᱮ ᱠᱟᱹᱭ᱾ ᱡᱮᱮᱢᱮᱢ ᱟᱜ ᱦᱚᱸ ᱠᱟᱹᱭ, ᱟᱨ ᱵᱤᱡᱮᱯᱤ ᱟᱜ ᱦᱚᱸ ᱠᱟᱹᱭ, ᱟᱨ ᱠᱚᱝᱜᱨᱮᱥ ᱠᱚᱣᱟᱜ ᱦᱚᱸ ᱠᱟᱹᱭ᱾ ᱚᱱᱟ ᱜᱮ ᱤᱧᱟᱹᱜ ᱫᱚ ᱞᱟᱹᱭ, ᱡᱮ ᱱᱚᱣᱟ ᱫᱚ ᱞᱤᱰᱟᱨ ᱜᱮ ᱵᱟᱠᱚ ᱴᱷᱤᱠ ᱟᱠᱟᱱᱟ ᱟᱵᱚᱨᱮᱱ ᱦᱚᱲ ᱠᱚᱣᱟᱜ᱾ ᱟᱨᱮ, ᱟᱢ ᱯᱷᱩᱴᱵᱚᱞ ᱡᱟᱹᱨᱥᱤ ᱦᱚᱨᱚᱜ ᱥᱩᱢᱩᱝ ᱛᱮᱫᱚ ᱯᱞᱮᱭᱟᱨ ᱫᱚ ᱵᱟᱢ ᱵᱮᱱᱟᱜᱼᱟ᱾ ᱟᱨ ᱯᱳᱞᱴᱨᱤ ᱥᱤᱢ ᱠᱟᱹᱛ ᱮᱢ ᱛᱚᱞᱟᱭᱟ, ᱯᱳᱞᱴᱨᱤ ᱥᱤᱢ, ᱯᱩᱸᱰᱤᱡ ᱥᱤᱢ, ᱩᱱᱤ ᱠᱩᱨᱠᱩᱪᱩᱱ ᱜᱮ ᱵᱟᱭ ᱵᱟᱲᱟᱭᱟ᱾ ᱟᱨ ᱩᱱᱤ ᱫᱚ ᱥᱟᱺᱰᱤ ᱫᱚᱭ ᱵᱟᱝ ᱠᱟᱱ ᱫᱚ, ᱩᱱᱤ ᱫᱚ ᱠᱟᱹᱲᱦᱟᱹᱭ ᱨᱤᱱ ᱠᱟᱱᱟᱭ᱾ ᱯᱳᱞᱴᱨᱤ ᱥᱤᱢ ᱫᱚ ᱠᱟᱹᱲᱦᱟᱹᱭ ᱨᱤᱱ, ᱯᱳᱞᱴᱨᱤ ᱥᱤᱢ ᱫᱚ ᱞᱟᱹᱲᱦᱟᱹᱭ ᱨᱤᱱ ᱫᱚᱭ ᱵᱟᱝ ᱠᱟᱱᱟ᱾ ᱞᱟᱹᱲᱦᱟᱹᱭ ᱨᱤᱱ ᱫᱚ ᱵᱤᱱ ᱠᱟᱹᱛᱤᱡ ᱛᱮᱜᱮ ᱛᱩᱯᱩᱫ ᱟᱭ᱾ ᱟᱨ ᱱᱩᱭ ᱫᱚ ᱯᱳᱞᱴᱨᱤ ᱥᱤᱢ ᱫᱚ ᱠᱟᱹᱛ ᱮᱢ ᱛᱚᱞᱟᱭᱟ, ᱱᱩᱭ ᱫᱚ ᱠᱟᱹᱲᱦᱟᱹᱭ ᱵᱟᱞᱟ ᱠᱟᱱᱟᱭ, ᱞᱟᱹᱲᱦᱟᱹᱭ ᱵᱟᱞᱟ, ᱠᱟᱹᱲᱦᱟᱹᱭ ᱢᱟᱱᱮ ᱪᱟᱠᱷᱱᱟ ᱵᱟᱞᱟ ᱠᱟᱱᱟᱭ ᱯᱳᱞᱴᱨᱤ ᱥᱤᱢ ᱫᱚ᱾ ᱱᱩᱠᱩ ᱡᱚᱛᱚ ᱯᱳᱞᱴᱨᱤ MLA, ᱱᱩᱠᱩ ᱯᱳᱞᱴᱨᱤ ABCD ᱵᱟᱠᱚ ᱵᱟᱲᱟᱭᱟ᱾ ᱟᱨ ᱤᱧ ᱡᱩᱫᱤ ᱱᱚᱝᱠᱟᱧ ᱜᱟᱨᱡᱟᱜ ᱠᱟᱱᱟ, ᱤᱧ ᱫᱚᱠᱚ ᱠᱮᱥ ᱟᱠᱟᱫᱤᱧᱟ, ᱦᱟᱹᱥᱩ ᱟᱠᱟᱫᱮᱭᱟ, ᱢᱩᱠᱠᱷᱚᱢᱚᱱᱛᱨᱤ ᱪᱮᱫᱟᱜ ᱮᱢ ᱨᱚᱦᱮᱫ ᱠᱮᱫᱮᱭᱟ, ᱚᱯᱚᱥᱚᱵᱫᱚᱢ ᱢᱮᱱ ᱠᱮᱭᱟ᱾ ᱟᱨ ᱤᱧ ᱫᱚ ᱦᱟᱱᱟ ᱜᱤᱨᱤᱰᱤ ᱨᱮᱠᱚ ᱠᱮᱥ ᱟᱠᱟᱫᱤᱧᱟ, ᱡᱷᱟᱲᱠᱷᱚᱸᱰ ᱢᱩᱠᱛᱤ ᱢᱳᱨᱪᱟ ᱠᱚ᱾ ᱟᱨ ᱤᱧ ᱱᱚᱰᱮ ᱵᱟᱜᱵᱮᱲᱟ ᱡᱟᱢᱥᱮᱫᱽᱯᱩᱨ ᱨᱮᱠᱚ ᱠᱮᱥ ᱟᱠᱟᱫᱤᱧᱟ᱾ ᱤᱧ ᱡᱟᱦᱟᱸ ᱜᱮ ᱛᱷᱟᱱᱟ ᱢᱮᱱᱟᱜᱼᱟ, ᱠᱮᱥ ᱟᱹᱧ ᱯᱮ ᱟᱨ ᱡᱤᱦᱳᱞᱤᱧ ᱯᱮ᱾ ᱢᱮᱱᱠᱷᱟᱱ ᱱᱚᱣᱟ ᱡᱷᱟᱲᱠᱷᱚᱸᱰ ᱫᱚ ᱵᱟᱹᱧ ᱟᱹᱠᱷᱨᱤᱧ ᱦᱚᱪᱚᱣᱟᱜᱼᱟ᱾ ᱠᱚᱭᱞᱟ ᱢᱮᱱᱟᱜᱼᱟ, ᱞᱳᱦᱟ ᱢᱮᱱᱟᱜᱼᱟ, ᱵᱷᱟᱥᱟ ᱨᱮᱭᱟᱜ ᱱᱤᱛᱤ ᱵᱟᱝᱟ, ᱩᱫᱽᱫᱳᱜᱤᱠ ᱱᱤᱛᱤ ᱵᱟᱹᱱᱩᱜᱼᱟ, ᱪᱟᱹᱠᱨᱤ ᱵᱟᱠᱚ ᱧᱟᱢᱮᱜᱼᱟ, ᱵᱟᱦᱨᱮ ᱦᱚᱲ ᱠᱚ ᱱᱚᱰᱮ ᱠᱚ ᱨᱟᱡᱮᱜᱼᱟ, ᱚᱛ ᱦᱟᱥᱟ ᱠᱚ ᱨᱮᱡᱮᱫ ᱵᱚᱱᱟ, ᱱᱚᱰᱮ ᱥᱩᱨᱚᱠᱪᱷᱟ ᱵᱟᱹᱱᱩᱜᱼᱟ, ᱟᱹᱫᱤᱵᱟᱹᱥᱤᱭᱟᱜ ᱚᱵᱚᱥᱛᱷᱟ ᱵᱟᱝ ᱵᱚᱫᱚᱞᱟᱜ ᱠᱟᱱᱟ᱾ ᱤᱧ ᱫᱚ ᱡᱤᱦᱳᱞᱤᱧ ᱯᱮ, ᱤᱧ ᱫᱚ ᱠᱮᱥᱤᱧ ᱯᱮ, ᱤᱧ ᱫᱚ ᱯᱷᱟᱸᱥᱤᱧ ᱯᱮ, ᱤᱧ ᱫᱚ ᱡᱤᱣᱤᱧ ᱟᱞᱟᱭᱟ᱾ ᱡᱷᱟᱲᱠᱷᱚᱸᱰ ᱟᱞᱟᱜᱽ ᱨᱟᱡᱽ ᱡᱩᱫᱤ ᱤᱧ ᱵᱟᱹᱧ ᱞᱟᱲᱟᱣ ᱠᱚᱜᱼᱟ, ᱱᱚᱣᱟ ᱨᱮᱭᱟᱜ ᱤᱛᱤᱦᱟᱥ ᱢᱮᱱᱟᱜᱼᱟ᱾ ᱛᱮᱦᱮᱧ ᱡᱟᱦᱟᱸ ᱡᱚᱭᱨᱟᱢ ᱢᱟᱦᱟᱛᱚ, ᱡᱟᱦᱟᱸ ᱡᱩᱣᱟᱹᱱ ᱠᱚᱭ ᱦᱚᱦᱚ ᱟᱠᱟᱫ ᱠᱚᱣᱟ, ᱛᱮᱦᱮᱧ ᱢᱚᱱᱰᱚᱞ ᱢᱩᱨᱢᱩ ᱥᱤᱫᱩ ᱠᱟᱹᱱᱦᱩ ᱵᱚᱝᱥᱚ ᱥᱟᱱᱛᱟᱞ ᱯᱚᱨᱜᱟᱱᱟ ᱨᱮ ᱦᱚᱦᱚ ᱟᱠᱚ ᱠᱟᱱᱟᱭ᱾ ᱛᱮᱦᱮᱧ ᱱᱩᱭ ᱡᱟᱦᱟᱸᱭ ᱢᱮᱱᱟᱭᱟ ᱨᱟᱡᱤᱵ ᱵᱟᱥᱠᱮ, ᱯᱨᱮᱢᱪᱟᱸᱫᱽ ᱠᱤᱥᱠᱩ, ᱟᱨ ᱱᱩᱭ ᱡᱟᱦᱟᱸᱭ ᱢᱮᱱᱟᱭᱟ, ᱪᱤᱞᱤ ᱠᱚ ᱢᱮᱛᱟᱭᱟ, ᱯᱨᱮᱢ ᱢᱩᱱᱰᱟ, ᱯᱨᱮᱢ ᱥᱟᱭ ᱢᱩᱱᱰᱟ, ᱱᱚᱝᱠᱟᱱ ᱡᱩᱣᱟᱹᱱ ᱠᱚᱲᱟ ᱠᱚᱠᱚ ᱚᱰᱚᱠ ᱟᱠᱟᱱᱟ ᱠᱚ᱾ ᱚᱱᱠᱟᱜᱮ 36 ᱵᱚᱪᱷᱚᱨ ᱢᱟᱲᱟᱝ ᱨᱮ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ ᱵᱮᱱᱟᱣ ᱠᱟᱛᱮ ᱵᱚᱲᱳᱞᱮᱱᱰ, ᱜᱚᱨᱠᱷᱟᱞᱮᱱᱰ, ᱚᱱᱠᱟ ᱞᱟᱹᱲᱦᱟᱹᱭ ᱨᱮ ᱤᱧ ᱞᱟᱹᱲᱦᱟᱹᱭ ᱞᱮᱜᱼᱟ᱾ ᱤᱧ ᱜᱤᱧ ᱵᱟᱨᱛᱟ ᱦᱚᱪᱚ ᱞᱮᱫᱟ ᱫᱤᱞᱞᱤ ᱨᱮ ᱨᱟᱡᱤᱵ ᱜᱟᱱᱫᱷᱤ, ᱵᱩᱴᱟ ᱥᱤᱝ, ᱮᱜᱨᱤᱢᱮᱱᱴ ᱟᱠᱟᱫᱟᱹᱧ ᱤᱧᱟᱹᱜ ᱞᱤᱰᱟᱨᱥᱤᱯ ᱛᱮ᱾ ᱟᱫᱚ ᱚᱱᱠᱟᱱ ᱞᱤᱰᱟᱨ ᱡᱟᱦᱟᱸᱭ ᱢᱮᱱᱟᱜ ᱠᱚᱣᱟ, ᱥᱩᱨᱮᱥ ᱥᱤᱝ ᱵᱮᱥᱨᱟ ᱜᱚᱢᱠᱮ, ᱱᱚᱣᱟ ᱛᱟᱞᱟᱨᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱚᱱᱠᱟᱱ ᱞᱤᱰᱟᱨ ᱡᱟᱦᱟᱸᱭ ᱢᱮᱱᱟᱜ ᱠᱚᱣᱟ ᱥᱮ ᱵᱟᱹᱱᱩᱜ ᱠᱚᱣᱟ ᱱᱤᱛᱚᱜ ᱫᱷᱟᱹᱵᱤᱡ ᱛᱮ? ᱪᱮᱫᱟᱜ ᱡᱩᱫᱤ ᱞᱤᱰᱟᱨ ᱚᱱᱠᱟᱱ ᱠᱚ ᱢᱮᱱᱟᱜ ᱠᱚᱣᱟ, ᱩᱱᱠᱩ ᱪᱮᱫᱟᱜ ᱫᱟᱣ ᱵᱟᱠᱚ ᱧᱟᱢ ᱞᱮᱜᱼᱟ ᱥᱮ ᱫᱟᱣ ᱵᱟᱠᱚ ᱮᱢ ᱟᱠᱟᱫ ᱠᱚᱣᱟ? ᱥᱮ ᱚᱱᱠᱟᱱ ᱞᱤᱰᱟᱨ ᱜᱮ ᱵᱟᱹᱱᱩᱜ ᱠᱚᱣᱟ, ᱚᱱᱠᱟ ᱡᱟᱦᱟᱸᱭ ᱠᱮᱴᱮᱡ ᱥᱟᱺᱦᱤᱡ ᱛᱮ ᱠᱟᱛᱷᱟ ᱠᱚ ᱨᱚᱲ ᱫᱟᱲᱮᱭᱟᱜᱼᱟ, ᱥᱮ ᱩᱱᱠᱩ ᱫᱟᱣ ᱵᱟᱠᱚ ᱧᱟᱢᱮᱜᱼᱟ? ᱱᱚᱰᱮ ᱫᱚ ᱯᱟᱵᱽᱞᱤᱠ ᱦᱚᱸ ᱫᱳᱥ ᱢᱮᱱᱟᱜᱼᱟ᱾ ᱡᱟᱜᱽᱨᱚᱱ ᱵᱟᱹᱱᱩᱜᱼᱟ, ᱡᱟᱜᱽᱨᱤᱛ ᱛᱮ᱾ ᱚᱠᱚᱭᱮᱢ ᱪᱩᱱᱟᱹᱣ ᱠᱮᱫᱮᱭᱟ? ᱵᱤᱡᱮᱯᱤᱢ ᱦᱟᱨᱟᱣ ᱠᱮᱫᱮᱭᱟ, ᱡᱮᱮᱢᱮᱢ ᱟᱹᱜᱩ ᱠᱮᱫᱮᱭᱟ, ᱛᱚᱵᱮ ᱱᱤᱛᱚᱝ ᱯᱟᱵᱽᱞᱤᱠ ᱫᱚ ᱡᱟᱜᱟᱣ ᱟᱠᱟᱫᱼᱟ ᱠᱚ᱾ ᱱᱤᱛ ᱠᱚ ᱞᱟᱹᱭ ᱮᱫᱟ ᱡᱮ 1985 ᱵᱚᱨᱥᱚ ᱨᱮᱭᱟᱜ ᱟᱫᱷᱟᱨ ᱛᱮ ᱥᱛᱷᱟᱱᱤᱭᱚ ᱱᱤᱛᱤ ᱵᱮᱱᱟᱣ ᱞᱮᱫᱟᱭ ᱨᱚᱜᱷᱩᱵᱚᱨ ᱫᱟᱥ, ᱢᱩᱠᱷᱭᱚᱢᱚᱱᱛᱨᱤ, ᱵᱤᱡᱮᱯᱤ ᱥᱚᱨᱠᱟᱨ, 5 ᱥᱮᱨᱢᱟᱭ ᱨᱟᱡᱽ ᱠᱮᱫᱟ᱾ ᱱᱩᱭ ᱥᱤᱮᱱᱴᱤ ᱮᱠᱴ ᱮ ᱵᱚᱫᱚᱞ ᱠᱮᱫᱟ, ᱱᱩᱭ ᱮᱥᱯᱤᱴᱤ ᱮᱠᱴ ᱮ ᱥᱚᱝᱥᱳᱫᱷᱚᱱ ᱠᱮᱫᱟ, ᱱᱩᱭ ᱵᱟᱦᱨᱮ ᱦᱚᱲ ᱠᱚ ᱞᱟᱹᱜᱤᱫ 1985 ᱟᱫᱷᱟᱨ ᱢᱟᱱᱟᱣ ᱠᱟᱛᱮ ᱥᱛᱷᱟᱱᱤᱭᱚ ᱱᱤᱛᱤ ᱵᱮᱱᱟᱣ ᱠᱮᱫᱟᱭ᱾ ᱱᱩᱭ ᱫᱚ ᱚᱱᱟ ᱠᱷᱟᱹᱛᱤᱨ ᱛᱮ ᱠᱷᱟᱹᱨᱤᱡ ᱮᱱᱟᱭ, ᱵᱚᱫᱚᱞ ᱮᱱᱟᱭ᱾ ᱟᱨ ᱩᱱᱤ ᱵᱤᱡᱮᱯᱤ ᱫᱚ ᱵᱟᱭ ᱫᱟᱲᱮ ᱞᱮᱱᱟ, ᱥᱚᱛᱛᱟ ᱨᱮ ᱵᱟᱭ ᱦᱮᱡ ᱞᱮᱱᱟ, ᱠᱷᱚᱢᱚᱛᱟ ᱨᱮ ᱵᱟᱭ ᱦᱮᱡ ᱞᱮᱱᱟ᱾ ᱢᱮᱱᱠᱷᱟᱱ ᱱᱩᱭ 1932 ᱨᱮᱭᱟᱜ ᱫᱚ ᱟᱢ ᱫᱚ ᱜᱷᱳᱥᱚᱱᱟ ᱯᱚᱛᱨᱚᱢ ᱮᱢ ᱟᱠᱟᱫ᱾ ᱟᱸᱫᱳᱲ ᱨᱮᱭᱟᱜ ᱫᱚ ᱵᱟᱝ ᱫᱚᱨᱠᱟᱨ ᱠᱟᱱᱟ, ᱡᱩᱞᱩᱥ ᱨᱮᱭᱟᱜ ᱵᱟᱝ ᱫᱚᱨᱠᱟᱨ ᱠᱟᱱᱟ, ᱵᱤᱫᱷᱟᱱ ᱥᱚᱵᱷᱟ ᱜᱷᱮᱨᱟᱣ ᱨᱮᱭᱟᱜ ᱫᱚᱨᱠᱟᱨ ᱵᱟᱝ ᱠᱟᱱᱟ᱾ ᱟᱢᱟᱜ ᱟᱹᱠᱤᱞ ᱵᱩᱫᱽ ᱛᱮ ᱱᱚᱣᱟ ᱱᱤᱛᱤ ᱵᱮᱱᱟᱣ ᱫᱚᱨᱠᱟᱨ ᱠᱟᱱᱟ᱾ ᱦᱮᱢᱚᱱᱛ ᱥᱚᱨᱮᱱ ᱢᱩᱠᱷᱭᱚᱢᱚᱱᱛᱨᱤ ᱠᱟᱱᱟᱢ, ᱟᱢ ᱜᱮᱢ ᱢᱮᱱ ᱞᱮᱫᱟ, ᱵᱷᱳᱴ ᱡᱚᱠᱷᱚᱱᱮᱢ ᱠᱚᱠᱚᱭ ᱞᱮᱫᱟ, ᱵᱷᱳᱴ ᱠᱚᱠᱚᱭᱮᱢ ᱢᱮᱱ ᱞᱮᱫᱟ, ᱠᱤᱨᱟᱹᱢ ᱦᱟᱛᱟᱣ ᱞᱮᱫᱟ, ᱟᱥᱟ ᱵᱷᱚᱨᱥᱟᱢ ᱮᱢ ᱞᱮᱫᱟ, ᱤᱧ ᱥᱚᱨᱠᱟᱨᱤᱧ ᱵᱮᱱᱟᱣᱟ, ᱤᱧ ᱵᱷᱳᱴ ᱤᱢᱟᱹᱧ ᱯᱮ, ᱤᱧᱟᱹᱜ ᱥᱚᱨᱠᱟᱨ ᱵᱮᱱᱟᱜᱼᱟ, ᱛᱟᱦᱞᱮ 1932 ᱨᱮᱭᱟᱜ ᱠᱷᱚᱛᱤᱭᱟᱱ ᱛᱮ ᱱᱤᱛᱤᱧ ᱵᱮᱱᱟᱣᱟ, ᱱᱤᱭᱳᱡᱚᱱ ᱱᱤᱛᱤᱧ ᱵᱮᱱᱟᱣᱟ, ᱟᱨ ᱠᱳᱢᱯᱟᱱᱤ, ᱯᱨᱟᱭᱵᱷᱮᱴ ᱠᱳᱢᱯᱟᱱᱤ ᱨᱮ ᱱᱚᱰᱮ ᱮᱠᱫᱚᱢ 75% ᱡᱩᱣᱟᱹᱱ ᱠᱚ ᱪᱟᱹᱠᱨᱤᱧ ᱦᱚᱪᱚ ᱟᱯᱮᱭᱟ᱾ ᱤᱧ ᱥᱚᱨᱠᱟᱨ ᱨᱮ ᱦᱮᱡ ᱛᱟᱞᱟ 5 ᱞᱟᱠᱷ, 5 ᱞᱟᱠᱷ ᱤᱧ ᱦᱚᱲ ᱢᱟᱱᱮ ᱱᱚᱠᱨᱤ ᱪᱟᱹᱠᱨᱤᱧ ᱮᱢᱟ ᱯᱮᱭᱟ᱾ ᱤᱧ ᱱᱚᱰᱮ ᱨᱮᱭᱟᱝ ᱵᱷᱟᱥᱟ, ᱥᱟᱱᱛᱟᱲ ᱵᱷᱟᱥᱟ ᱚᱞ ᱪᱤᱠᱤᱧ ᱞᱟᱹᱜᱩᱭᱟ᱾ ᱡᱷᱟᱲᱠᱷᱚᱸᱰ ᱟᱱᱫᱳᱞᱚᱱᱠᱟᱨᱤ ᱯᱷᱨᱤᱰᱚᱢ ᱯᱷᱟᱭᱴᱟᱨ ᱨᱮᱭᱟᱜ ᱢᱟᱹᱱ ᱥᱚᱢᱢᱟᱱ ᱯᱮᱱᱥᱚᱱ ᱤᱧ ᱮᱢᱟ ᱯᱮᱭᱟ᱾ ᱥᱤᱮᱱᱴᱤ ᱮᱠᱴ, ᱮᱥᱯᱤᱴᱤ ᱮᱠᱴ, ᱱᱚᱣᱟᱧ ᱞᱟᱹᱜᱩᱭᱟ᱾ ᱵᱤᱨ ᱵᱩᱨᱩ ᱯᱷᱚᱨᱮᱥᱴ ᱮᱠᱴ ᱤᱧ ᱞᱟᱹᱜᱩᱭᱟ᱾ ᱥᱚᱢᱛᱟ ᱡᱟᱡᱽᱢᱮᱱᱴ ᱤᱧ ᱞᱟᱹᱜᱩᱭᱟ᱾ ᱯᱮᱥᱟ ᱠᱟᱹᱱᱩᱱ ᱟᱵᱚ ᱟᱹᱛᱩ ᱨᱮ ᱟᱵᱚ ᱚᱲᱟᱜ ᱨᱮᱧ ᱟᱹᱜᱩᱭᱟ᱾ ᱱᱩᱱᱟᱹᱜ ᱯᱨᱚᱞᱳᱵᱷᱚᱱᱮ ᱮᱢ ᱞᱮᱫᱟ ᱡᱷᱟᱲᱠᱷᱚᱸᱰ ᱢᱩᱠᱛᱤ ᱢᱳᱨᱪᱟ, ᱟᱨ ᱦᱮᱢᱚᱱᱛ ᱥᱚᱨᱮᱱ ᱢᱩᱠᱷᱭᱚᱢᱚᱱᱛᱨᱤ ᱵᱮᱱᱟᱣ ᱮᱱᱟᱭ᱾ 2.5 ᱵᱚᱪᱷᱚᱨ ᱨᱮ ᱮᱲᱮ ᱠᱮᱫ ᱠᱚᱣᱟᱭ᱾ ᱟᱱᱫᱳᱞᱚᱱ ᱫᱚ ᱵᱟᱞᱮ ᱟᱱᱫᱳᱞᱚᱱᱟ᱾ ᱪᱮᱫᱟᱜ ᱠᱚ ᱟᱱᱫᱳᱞᱚᱱᱟ? ᱛᱮᱦᱮᱧ ᱟᱞᱮ ᱞᱮ ᱟᱱᱫᱳᱞᱚᱱᱮᱜᱼᱟ, ᱛᱮᱦᱮᱧ ᱤᱧ ᱪᱮᱛᱟᱱ ᱨᱮ ᱠᱮᱥ ᱦᱩᱭ ᱟᱠᱟᱱᱟ᱾ ᱛᱮᱦᱮᱧ ᱟᱨᱚ ᱞᱚᱵᱤᱱ ᱦᱮᱢᱵᱨᱚᱢ, ᱩᱱᱤ ᱟᱡᱟᱜ ᱵᱤᱫᱷᱟᱱ ᱥᱚᱵᱷᱟ ᱨᱮ ᱯᱟᱨᱢᱤᱥᱚᱱ ᱵᱟᱠᱚ ᱮᱢᱟ ᱫᱮᱭᱟ, ᱡᱮ ᱡᱚᱱᱚᱥᱚᱵᱷᱟ ᱞᱟᱹᱜᱤᱫ ᱯᱟᱨᱢᱤᱥᱚᱱ ᱵᱟᱠᱚ ᱮᱢᱟ ᱫᱮᱭᱟ᱾ ᱱᱚᱣᱟ ᱫᱚ ᱪᱮᱫ ᱰᱤᱠᱴᱮᱴᱟᱨᱥᱤᱯ? ᱱᱚᱣᱟ ᱫᱚ ᱪᱮᱫ ᱛᱟᱱᱟᱥᱟᱦᱤ ᱛᱟᱢ? ᱱᱚᱣᱟ ᱫᱚ ᱪᱮᱫ ᱮᱢᱟᱨᱡᱮᱱᱥᱤ ᱠᱟᱱᱟ? ᱤᱱᱫᱤᱨᱟ ᱜᱟᱱᱫᱷᱤ ᱮᱢᱟᱨᱡᱮᱱᱥᱤ ᱞᱮᱫᱟᱭ 1975 ᱥᱟᱞ ᱨᱮ᱾ ᱮᱢᱟᱨᱡᱮᱱᱥᱤ ᱞᱟᱹᱜᱩ ᱞᱮᱱᱟ 1975 ᱨᱮ᱾ ᱤᱱᱫᱤᱨᱟ ᱜᱟᱱᱫᱷᱤ ᱯᱨᱚᱫᱷᱟᱱ ᱢᱚᱱᱛᱨᱤ ᱫᱤᱥᱚᱢ ᱨᱤᱱᱮ ᱛᱟᱦᱮᱸ ᱠᱟᱱᱟ, ᱵᱷᱟᱨᱚᱛ ᱫᱤᱥᱚᱢ ᱨᱤᱱ ᱯᱨᱚᱫᱷᱟᱱ ᱢᱚᱱᱛᱨᱤ᱾ 1975 ᱨᱮ ᱮᱢᱟᱨᱡᱮᱱᱥᱤ ᱞᱟᱹᱜᱩ ᱞᱮᱱᱟ ᱟᱨ ᱮᱢᱟᱨᱡᱮᱱᱥᱤ ᱦᱟᱴᱟᱣ ᱠᱮᱫᱟ ᱠᱚ, ᱡᱤᱦᱚ ᱞᱮᱱᱟᱭ, ᱯᱟᱵᱽᱞᱤᱠ ᱠᱚ ᱟᱱᱫᱳᱞᱚᱱ ᱠᱮᱜᱼᱟ᱾ 1977 ᱨᱮ ᱥᱚᱛᱛᱟ ᱯᱚᱨᱤᱵᱚᱨᱛᱚᱱ ᱦᱩᱭᱱᱟ, ᱯᱚᱥᱪᱤᱢ ᱵᱟᱝᱜᱟᱞ ᱨᱮ ᱠᱚᱝᱜᱨᱮᱥ ᱮ ᱪᱟᱵᱟᱭᱮᱱᱟ ᱟᱨ ᱡᱳᱛᱤ ᱵᱚᱥᱩ ᱢᱩᱠᱷᱭᱚᱢᱚᱱᱛᱨᱤ ᱵᱮᱱᱟᱣ ᱮᱱᱟᱭ ᱯᱚᱥᱪᱤᱢ ᱵᱚᱝᱜᱚ ᱨᱮ᱾ 1977 ᱨᱮ ᱡᱳᱛᱤ ᱵᱚᱥᱩ ᱢᱩᱠᱷᱭᱚᱢᱚᱱᱛᱨᱤ, ᱟᱨ ᱵᱤᱦᱟᱨ ᱨᱮ ᱵᱮᱱᱟᱣ ᱞᱮᱱᱟᱭ ᱵᱤᱦᱟᱨ ᱨᱮ ᱵᱮᱱᱟᱣ ᱞᱮᱱᱟ ᱠᱚᱨᱯᱩᱨᱤ ᱴᱷᱟᱠᱩᱨ ᱢᱩᱠᱷᱭᱚᱢᱚᱱᱛᱨᱤ, ᱟᱨ ᱮᱠᱫᱚᱢ ᱱᱟᱰᱮ ᱵᱮᱱᱟᱣ ᱮᱱᱟᱭ ᱵᱤᱡᱩ ᱯᱚᱴᱱᱟᱭᱮᱠ ᱮ ᱵᱮᱱᱟᱣ ᱮᱱᱟ ᱩᱲᱤᱥᱥᱟ ᱨᱮ ᱢᱩᱠᱷᱭᱚᱢᱚᱱᱛᱨᱤ, ᱯᱩᱨᱟᱹ ᱫᱤᱥᱚᱢ ᱨᱮ ᱪᱳᱣᱫᱷᱩᱨᱤ ᱪᱚᱨᱚᱱ ᱵᱷᱟᱨᱚᱛ ᱨᱤᱱ ᱯᱨᱚᱫᱷᱟᱱ ᱢᱚᱱᱛᱨᱤ ᱠᱚ ᱵᱮᱱᱟᱣ ᱮᱱᱟ᱾ 74 ᱨᱮ ᱡᱮᱯᱤ ᱟᱱᱫᱳᱞᱚᱱ ᱟᱨ 77 ᱨᱮ ᱥᱚᱛᱛᱟ ᱯᱚᱨᱤᱵᱚᱨᱛᱚᱱ᱾ ᱤᱧ ᱫᱚ ᱚᱱᱠᱟᱧ ᱧᱮᱧᱮᱞᱮᱜᱼᱟ, ᱤᱧᱟᱹᱜ ᱢᱮᱫ ᱵᱮᱸᱜᱮᱫ ᱫᱚ ᱚᱱᱠᱟᱱ ᱠᱟᱱᱟ᱾ ᱥᱟᱺᱜᱤᱧ ᱫᱤᱥᱚᱢ ᱥᱟᱺᱜᱤᱧ ᱩᱭᱦᱟᱹᱨᱮᱜᱼᱟ, ᱢᱟᱲᱟᱝ ᱥᱮᱱᱤᱧ ᱩᱭᱦᱟᱹᱨᱮᱜᱼᱟ, ᱦᱩᱫᱤᱥ ᱮᱫᱟᱹᱧ ᱡᱮ ᱱᱚᱣᱟ ᱦᱚᱸ ᱯᱚᱨᱤᱵᱚᱨᱛᱚᱱ 2024 ᱨᱮᱦᱚᱸ ᱱᱚᱣᱟ ᱡᱩᱣᱟᱹᱱ ᱠᱚᱣᱟᱜ ᱫᱟᱲᱮ ᱛᱮᱜᱮ ᱥᱚᱛᱛᱟ ᱯᱚᱨᱤᱵᱚᱨᱛᱚᱱ ᱦᱩᱭᱩᱜᱼᱟ᱾ ᱡᱷᱟᱲᱠᱷᱚᱸᱰ ᱢᱩᱠᱛᱤ ᱢᱳᱨᱪᱟ ᱠᱚ ᱠᱷᱟᱹᱨᱤᱡᱮᱭᱟ ᱟᱨ ᱱᱤᱛᱚᱝ ᱡᱩᱣᱟᱹᱱ ᱠᱚ ᱡᱟᱦᱟᱸ ᱠᱚ ᱢᱟᱲᱟᱝᱚᱜᱼᱟ, ᱩᱱᱠᱩᱣᱟᱜ ᱜᱮ ᱥᱚᱛᱛᱟ ᱦᱤᱡᱩᱜᱼᱟ᱾ ᱟᱨ ᱱᱚᱣᱟ ᱟᱥᱟᱢ ᱨᱮ ᱟᱥᱟᱢ ᱜᱚᱱᱚ ᱯᱚᱨᱤᱥᱚᱫᱽ 1985 ᱨᱮ ᱡᱩᱣᱟᱹᱱ ᱠᱚᱣᱟᱜ, ᱥᱴᱩᱰᱮᱱᱴ ᱠᱚᱣᱟᱜ ᱥᱚᱛᱛᱟ ᱨᱮᱭᱟᱜ ᱵᱟᱜᱰᱳᱨ ᱛᱟᱦᱮᱸ ᱠᱟᱱᱟ᱾ ᱯᱨᱚᱯᱷᱩᱞᱞᱚ ᱢᱟᱦᱟᱱᱛᱚ ᱰᱟᱺᱜᱩᱣᱟᱹ ᱠᱚᱲᱟ, ᱥᱴᱩᱰᱮᱱᱴ ᱪᱤᱯ ᱢᱤᱱᱤᱥᱴᱟᱨ ᱮ ᱛᱟᱦᱮᱸ ᱠᱟᱱᱟ᱾ ᱤᱧ ᱫᱚ ᱚᱱᱠᱟ ᱜᱤᱧ ᱠᱩᱠᱢᱩᱭᱮᱜᱼᱟ, ᱤᱧ ᱫᱚ ᱢᱟᱲᱟᱝ ᱥᱮᱱ ᱫᱚ ᱚᱱᱟᱜᱤᱧ ᱧᱮᱞᱮᱜᱼᱟ᱾ ᱢᱮᱱᱠᱷᱟᱱ ᱱᱚᱣᱟ ᱛᱟᱞᱟᱨᱮ ᱱᱩᱭ ᱡᱟᱦᱟᱸᱭ ᱚᱢᱤᱛ ᱢᱟᱦᱟᱱᱛᱚ ᱡᱮᱮᱢᱮᱢ ᱠᱷᱚᱱᱟᱜ ᱛᱟᱞᱟᱨᱮ ᱦᱮᱡ ᱠᱟᱛᱮ ᱟᱨ ᱠᱚᱝᱜᱨᱮᱥ ᱠᱷᱚᱱ ᱦᱮᱡ ᱠᱟᱛᱮ, ᱱᱚᱣᱟ ᱠᱚᱝᱜᱨᱮᱥ ᱟᱨ ᱡᱮᱮᱢᱮᱢ ᱟᱜ ᱜᱮ ᱥᱚᱨᱠᱟᱨ ᱠᱟᱱᱟ, ᱱᱚᱣᱟ ᱫᱚ ᱰᱟᱣᱩᱴᱚᱜ ᱠᱟᱱᱟ᱾ ᱯᱟᱪᱮ ᱠᱚᱝᱜᱨᱮᱥ ᱠᱚᱜᱮ ᱠᱚ ᱱᱚᱝᱠᱟᱭᱮᱫᱟ, ᱯᱟᱪᱮ ᱡᱮᱮᱢᱮᱢ ᱠᱚᱜᱮ ᱱᱩᱠᱤᱱ ᱠᱚᱠᱚ ᱨᱟᱹᱯᱩᱫ ᱨᱮᱭᱟᱜ ᱠᱚ ᱪᱮᱥᱴᱟ ᱟᱠᱟᱫ᱾ ᱚᱢᱤᱛ ᱢᱟᱦᱟᱱᱛᱚ ᱫᱚ ᱡᱮᱮᱢᱮᱢ ᱨᱤᱱ ᱠᱟᱱ ᱜᱮᱭᱟᱭ᱾ ᱜᱚᱝᱠᱮ, ᱥᱟᱡᱤᱥ ᱢᱮᱱᱟᱜ ᱞᱮᱠᱟ ᱡᱟᱦᱟᱸ ᱪᱮᱫ ᱱᱚᱣᱟ ᱵᱷᱤᱛᱤᱨ ᱨᱮ? ᱥᱟᱡᱤᱥ ᱠᱟᱱ ᱜᱮᱭᱟ᱾ ᱱᱚᱣᱟ ᱫᱚ ᱟᱱᱫᱳᱞᱚᱱ ᱠᱚᱢᱡᱳᱨ ᱨᱮᱭᱟᱜ, ᱟᱱᱫᱳᱞᱚᱱ ᱠᱚᱢᱡᱳᱨ, ᱡᱩᱢᱤᱫ ᱫᱟᱲᱮ ᱵᱷᱟᱸᱜᱩᱲ, ᱱᱚᱣᱟ ᱨᱮᱭᱟᱜ ᱥᱟᱡᱤᱥ ᱠᱟᱱᱟ᱾ ᱱᱚᱣᱟ ᱫᱚ ᱠᱷᱚᱛᱤᱭᱟᱱᱫᱟᱨᱤ ᱯᱟᱨᱴᱤ ᱫᱚ ᱵᱟᱝ ᱠᱟᱱᱟ᱾ ᱱᱚᱣᱟ ᱫᱚ ᱯᱟᱨᱴᱤ ᱫᱚ, ᱱᱚᱣᱟ ᱫᱚ ᱨᱟᱹᱯᱩᱫ ᱨᱮᱭᱟᱜ ᱱᱚᱣᱟ ᱥᱚᱲᱚᱡᱚᱱᱛᱨᱚ ᱠᱟᱱᱟ᱾ ᱢᱟᱱᱮ ᱵᱤᱵᱷᱤᱥᱚᱱ ᱨᱮᱱᱟᱜ ᱨᱳᱞ ᱢᱤᱫ ᱞᱮᱠᱟ ᱵᱚᱱ ᱢᱮᱱ ᱫᱟᱲᱮᱭᱟᱜᱼᱟ᱾ ᱚᱱᱟ ᱡᱟᱭᱜᱟ ᱨᱮ ᱱᱚᱝᱠᱟ ᱦᱚᱸ ᱯᱟᱞᱮᱱ ᱦᱩᱭ ᱫᱟᱲᱮᱭᱟᱜᱼᱟ ᱚᱱᱟ ᱡᱟᱭᱜᱟ ᱨᱮ᱾ ᱮᱠᱫᱚᱢ ᱠᱟᱱ ᱜᱮᱭᱟ, ᱠᱟᱱ ᱜᱮᱭᱟ, ᱵᱤᱵᱷᱤᱥᱚᱱ ᱠᱟᱱ ᱜᱮᱭᱟ᱾ ᱪᱮᱫᱟᱜ ᱮᱦᱚᱵ ᱠᱷᱚᱱ ᱜᱮ ᱱᱚᱣᱟ ᱨᱟᱹᱯᱩᱫ ᱨᱮᱭᱟᱜ ᱴᱟᱠᱟ ᱯᱩᱭᱥᱟᱹ ᱨᱮᱭᱟᱜ ᱫᱟᱲᱮ ᱛᱮ ᱱᱚᱣᱟ ᱡᱚᱛᱚ ᱠᱚ ᱟᱹᱠᱷᱨᱤᱧ ᱟᱠᱟᱱᱟ, ᱮᱢᱮᱞᱮ ᱠᱚ ᱟᱹᱠᱷᱨᱤᱧ ᱟᱠᱟᱱᱟ, ᱮᱢᱯᱤ ᱠᱚ ᱟᱹᱠᱷᱨᱤᱧ ᱟᱠᱟᱱᱟ, ᱵᱚᱫᱱᱟᱢ ᱪᱟᱵᱟ ᱟᱠᱟᱱᱟ ᱡᱷᱟᱲᱠᱷᱚᱸᱰ᱾ ᱱᱚᱜᱼᱚᱭ ᱨᱤᱥᱣᱟᱛ ᱠᱟᱱᱰ ᱨᱮ ᱡᱷᱟᱲᱠᱷᱚᱸᱰ ᱢᱩᱠᱛᱤ ᱢᱳᱨᱪᱟ 1993 ᱨᱮ ᱨᱤᱥᱣᱟᱛ ᱠᱟᱱᱰ ᱦᱩᱭᱱᱟ, 3.5 ᱠᱨᱳᱲ ᱴᱟᱠᱟ ᱱᱚᱣᱟ ᱨᱤᱥᱣᱟᱛ ᱠᱚ ᱡᱚᱢ ᱟᱠᱟᱫᱼᱟ᱾ ᱟᱨ ᱱᱚᱣᱟ ᱛᱤᱦᱟᱲ ᱡᱮᱞ ᱠᱚ ᱡᱤᱦᱚᱞ ᱞᱮᱱᱟ ᱥᱤᱵᱩ ᱥᱚᱨᱮᱱ, ᱥᱩᱨᱚᱡᱽ ᱢᱚᱱᱰᱚᱞ, ᱥᱚᱭᱞᱮᱱᱫᱨᱚ ᱢᱟᱦᱟᱛᱚ, ᱥᱟᱭᱢᱚᱱ ᱢᱟᱨᱟᱱᱰᱤ᱾ ᱱᱚᱣᱟ ᱠᱟᱛᱷᱟ ᱠᱚ ᱤᱧ ᱯᱟᱵᱽᱞᱤᱠᱞᱤᱧ ᱨᱚᱲ ᱠᱮᱜᱼᱟ, ᱛᱟᱦᱞᱮ ᱤᱧ ᱫᱚ ᱱᱩᱭ ᱢᱩᱠᱷᱭᱚᱢᱚᱱᱛᱨᱤ ᱵᱟᱨᱮ ᱛᱤᱧ ᱞᱟᱹᱭ ᱞᱮᱫᱟ, ᱢᱮᱱᱠᱷᱟᱱ ᱚᱱᱟ ᱫᱚ ᱢᱮᱱ ᱠᱮᱥ ᱠᱚ ᱮᱢ ᱟᱠᱟᱫᱤᱧᱟ᱾ ᱤᱧᱤᱧ ᱵᱷᱟᱥᱚᱱᱟ, ᱤᱧᱤᱧ ᱨᱚᱲᱟ᱾ ᱮᱠᱟᱞ ᱜᱮ, ᱡᱟᱦᱟᱸ ᱢᱚᱨᱭᱟᱫᱟ ᱢᱮᱱᱟᱜᱼᱟ, ᱚᱱᱟ ᱠᱚ ᱛᱟᱞᱚᱢ ᱯᱟᱨᱚᱢ ᱞᱮᱠᱷᱟᱱ ᱫᱚ ᱚᱱᱟ ᱦᱤᱥᱟᱹᱵ ᱛᱮ ᱢᱤᱫᱴᱟᱝ ᱮᱠᱥᱮᱱ ᱢᱟ ᱦᱟᱛᱟᱣ ᱨᱮᱱᱟᱜ ᱟᱠᱚ ᱠᱚ ᱦᱟᱛᱟᱣ ᱪᱮᱫ, ᱚᱱᱟ ᱤᱫᱤ ᱠᱟᱛᱮ ᱢᱟ ᱱᱟᱦᱟᱜ ᱢᱮᱱᱟᱜ ᱟᱠᱟᱫ ᱜᱮᱭᱟ᱾ ᱢᱮᱱᱠᱷᱟᱱ ᱜᱚᱝᱠᱮ, ᱟᱢ ᱡᱟᱦᱟᱸ ᱠᱟᱛᱷᱟ ᱠᱚᱢ ᱞᱟᱹᱭᱮᱜᱼᱟ, ᱟᱹᱰᱤ ᱜᱟᱱ ᱞᱟᱹᱠᱛᱤᱭᱟᱱᱟᱜ ᱠᱟᱱᱟ ᱟᱨ ᱤᱱᱯᱷᱚᱨᱢᱮᱴᱤᱵᱷ ᱠᱟᱛᱷᱟ ᱠᱟᱱᱟ᱾ ᱡᱟᱦᱟᱸ ᱞᱮᱠᱟ ᱦᱤᱥᱟᱹᱵ ᱟᱢ ᱞᱟᱹᱭ ᱥᱚᱫᱚᱨᱟ, ᱢᱤᱫᱴᱟᱝ ᱢᱟᱨᱟᱝ ᱮᱴᱠᱮᱴᱚᱬᱮ ᱫᱚ ᱦᱩᱭᱩᱜ ᱠᱟᱱᱟ ᱯᱟᱞᱮᱱ ᱥᱟᱡᱤᱥ ᱦᱩᱭᱩᱜ ᱠᱟᱱᱟ, ᱱᱚᱣᱟ ᱡᱟᱦᱟᱸ ᱡᱩᱢᱤᱫ ᱫᱟᱲᱮ ᱢᱮᱱᱟᱜᱼᱟ ᱚᱱᱟ ᱠᱚ ᱢᱩᱪᱟᱹᱫ ᱞᱟᱹᱜᱤᱫ ᱛᱮ ᱪᱮᱫ ᱞᱮᱠᱟ ᱦᱤᱥᱟᱹᱵ ᱛᱮ ᱪᱟᱵᱟᱭᱟ, ᱟᱨ ᱡᱟᱦᱟᱸ ᱞᱮᱠᱟ ᱦᱤᱥᱟᱹᱵ ᱛᱮ ᱟᱣᱟᱡᱽ ᱩᱱᱟᱹᱜ ᱨᱟᱠᱟᱵ ᱠᱟᱱᱟ, ᱦᱚᱲ ᱠᱚᱣᱟᱜ ᱱᱤᱛᱚᱜ ᱟᱲᱟᱝ ᱩᱱᱟᱹᱜ ᱡᱳᱨ ᱛᱮ ᱟᱸᱡᱚᱢᱚᱜ ᱠᱟᱱᱟ, ᱩᱱᱠᱩ ᱢᱤᱫᱴᱟᱝ ᱪᱟᱛᱚᱢ ᱞᱟᱛᱟᱨ ᱦᱮᱡ ᱠᱟᱛᱮ ᱦᱩᱞᱥᱟᱹᱭ ᱞᱮᱠᱷᱟᱱ ᱛᱤᱱᱟᱹᱜ ᱮᱴᱠᱮᱴᱚᱬᱮ ᱦᱩᱭᱩᱜᱼᱟ᱾ ᱱᱚᱣᱟ ᱟᱢ ᱞᱮᱠᱟᱛᱮ ᱢᱤᱫ ᱦᱤᱥᱟᱹᱵ ᱛᱮ ᱟᱢ ᱯᱟᱥᱴᱟ ᱥᱮᱱ ᱠᱷᱚᱱ ᱯᱟᱞᱮᱢ ᱩᱭᱦᱟᱹᱨᱮᱜᱼᱟ, ᱦᱩᱭ ᱫᱟᱲᱮᱭᱟᱜᱼᱟ᱾ ᱱᱚᱣᱟ ᱢᱤᱫ ᱞᱮᱠᱟᱛᱮ ᱰᱟᱣᱩᱴ ᱡᱟᱦᱟᱸ ᱢᱚᱱᱮ ᱨᱮ ᱛᱟᱦᱮᱱ ᱠᱟᱱᱟ, ᱢᱚᱱᱮ ᱨᱮ ᱦᱤᱫᱤᱡ ᱡᱟᱦᱟᱸ ᱛᱟᱦᱮᱱ ᱠᱟᱱᱟ, ᱚᱱᱟ ᱫᱚ ᱧᱮᱞᱚᱜ ᱠᱟᱱ ᱜᱮᱭᱟ᱾ ᱢᱮᱱᱠᱷᱟᱱ ᱚᱱᱟ ᱛᱟᱭᱚᱢ ᱛᱮ ᱪᱮᱫ ᱪᱮᱫ ᱠᱚ ᱟᱨ ᱟᱣᱩᱴᱠᱚᱢ ᱦᱩᱭ ᱫᱟᱲᱮᱭᱟᱜᱼᱟ, ᱪᱮᱫ ᱞᱮᱠᱟ ᱦᱤᱥᱟᱹᱵ ᱛᱮ ᱟᱯᱮ ᱞᱟᱲᱟᱣᱱᱟᱭ ᱯᱮ, ᱟᱨ ᱵᱟᱝ ᱪᱮᱫ ᱞᱮᱠᱟ ᱦᱤᱥᱟᱹᱵ ᱛᱮ ᱱᱤᱛᱚᱜ ᱨᱟᱡᱽᱟᱹᱨᱤ ᱨᱮᱱᱟᱜ ᱫᱟᱣ ᱯᱮᱪ ᱦᱩᱭᱩᱜᱼᱟ, ᱚᱱᱟ ᱠᱚ ᱧᱮᱞ ᱨᱮᱱᱟᱜ ᱵᱟᱹᱠᱤ ᱛᱟᱦᱮᱱᱟ᱾ ᱢᱮᱱᱠᱷᱟᱱ ᱥᱩᱨᱮᱥ ᱥᱤᱝ ᱵᱮᱥᱨᱟ ᱜᱚᱢᱠᱮ, ᱚᱠᱛᱚ ᱤᱱᱟᱹᱜ ᱜᱮ ᱢᱮᱱᱟᱜ ᱟᱠᱟᱫ, ᱢᱮᱱᱠᱷᱟᱱ ᱟᱭᱢᱟ ᱞᱟᱹᱠᱛᱤᱭᱟᱱ ᱠᱟᱛᱷᱟ ᱟᱨ ᱟᱹᱰᱤ ᱜᱟᱱ ᱤᱱᱯᱷᱚᱨᱢᱮᱥᱚᱱ ᱛᱮᱦᱮᱧ ᱞᱟᱹᱭ ᱥᱚᱫᱚᱨ ᱠᱮᱜᱼᱟᱢ ᱫᱚᱨᱵᱟᱨ ᱨᱮ, ᱴᱨᱟᱭᱤᱵᱽ ᱴᱤᱵᱷᱤ ᱨᱮ᱾ ᱡᱚᱯᱲᱟᱣ ᱞᱟᱹᱜᱤᱫ ᱟᱨ ᱢᱤᱫ ᱫᱷᱟᱣ ᱟᱭᱢᱟ ᱥᱟᱨᱦᱟᱣ ᱥᱩᱨᱮᱥ ᱥᱤᱝ ᱵᱮᱥᱨᱟ ᱜᱚᱢᱠᱮ᱾ ᱟᱸᱥ ᱟᱨ ᱢᱤᱫ ᱫᱷᱟᱣ ᱱᱟᱜ ᱟᱢ ᱥᱟᱞᱟᱜ ᱜᱟᱯᱟᱞᱢᱟᱨᱟᱣ ᱦᱩᱭᱩᱜ ᱜᱮᱭᱟ᱾ ᱢᱟ ᱡᱚᱦᱟᱨ, ᱡᱚᱦᱟᱨ ᱜᱮ ᱤᱧ ᱯᱟᱦᱴᱟ᱾ ᱱᱚᱣᱟ ᱵᱷᱤᱛᱤᱨ ᱨᱮ ᱨᱟᱡᱽᱟᱹᱨᱤ ᱤᱫᱤ ᱠᱟᱛᱮ, ᱱᱟᱜᱟᱢ ᱤᱫᱤ ᱠᱟᱛᱮ, ᱱᱟᱜᱟᱢ ᱟᱨ ᱟᱜᱟᱢ ᱨᱮᱱᱟᱜ ᱡᱟᱦᱟᱸ ᱡᱚᱯᱲᱟᱣ ᱢᱮᱱᱟᱜ ᱟᱠᱟᱫ, ᱱᱟᱜᱟᱢ ᱨᱮᱜᱮ ᱱᱚᱝᱠᱟ ᱦᱩᱭ ᱞᱮᱱ ᱛᱟᱦᱮᱸᱫ, ᱛᱤᱱ ᱡᱚᱠᱷᱚᱱ ᱪᱷᱤᱛᱤ ᱵᱤᱛᱤ ᱞᱮᱱ ᱛᱟᱦᱮᱸᱫ, ᱤᱱᱟᱹ ᱛᱟᱭᱚᱢ ᱛᱮ ᱫᱟᱹᱵᱤ ᱯᱩᱨᱚᱱ ᱞᱟᱹᱜᱤᱫ ᱛᱮ ᱚᱠᱛᱚ ᱞᱟᱜᱟᱣ ᱞᱮᱱᱟ᱾ ᱡᱟᱦᱟᱸ ᱪᱮ ᱫᱟᱹᱵᱤ ᱯᱩᱨᱚᱱ, ᱦᱚᱠ ᱟᱹᱭᱫᱟᱹᱨ ᱧᱟᱢ ᱞᱟᱹᱜᱤᱫ ᱛᱮ ᱡᱩᱢᱤᱫ ᱫᱟᱲᱮ ᱡᱷᱚᱛᱚ ᱠᱷᱚᱱ ᱡᱟᱹᱥᱛᱤ ᱞᱟᱹᱠᱛᱤ᱾ ᱟᱨ ᱚᱱᱟ ᱡᱩᱢᱤᱫ ᱫᱟᱲᱮ ᱱᱤᱛᱚᱜ ᱪᱮᱫ ᱵᱟᱹᱭ ᱵᱟᱹᱭ ᱛᱮ ᱵᱷᱟᱸᱰᱩᱨᱚᱜ ᱨᱮᱱᱟᱜ ᱰᱟᱦᱟᱨ ᱨᱮ ᱢᱮᱱᱟᱜ ᱟᱠᱟᱫ, ᱥᱮ ᱟᱨ ᱢᱤᱫ ᱫᱷᱟᱣ ᱛᱮ ᱡᱟᱦᱟᱸᱭ ᱱᱚᱣᱟ ᱤᱫᱤ ᱠᱟᱛᱮ ᱱᱟᱣᱟᱱᱟᱜ ᱢᱤᱫᱴᱟᱝ ᱰᱟᱦᱟᱨ ᱠᱚ ᱛᱚᱞᱟᱥᱮᱜᱼᱟ, ᱚᱱᱟ ᱫᱚ ᱪᱮᱫ ᱟᱠᱚᱣᱟᱜ ᱱᱤᱡᱮᱨᱟᱜ ᱥᱣᱟᱨᱛᱷ ᱞᱟᱹᱜᱤᱫ ᱠᱟᱱᱟ? ᱱᱚᱣᱟ ᱢᱤᱫᱴᱟᱝ ᱧᱮᱞ ᱨᱮᱱᱟᱜ ᱛᱟᱦᱮᱸᱭᱮᱱᱟ, ᱱᱤᱡᱮᱨᱟᱜ ᱩᱭᱦᱟᱹᱨ ᱥᱮ ᱥᱟᱱᱟᱢ ᱦᱚᱲᱟᱜ ᱩᱭᱦᱟᱹᱨ᱾ ᱚᱠᱚᱭᱟᱜ ᱛᱤᱱᱟᱹᱜ ᱠᱟᱹᱭ ᱢᱮᱱᱟᱜ ᱟᱠᱟᱫ, ᱚᱱᱟ ᱦᱚᱸ ᱛᱚᱞᱟᱥ ᱦᱩᱭᱩᱜᱼᱟ᱾ ᱢᱮᱱᱠᱷᱟᱱ ᱥᱩᱨᱮᱥ ᱥᱤᱝ ᱵᱮᱥᱨᱟ ᱜᱚᱢᱠᱮ ᱞᱟᱹᱠᱛᱤᱭᱟᱱᱟᱜ ᱠᱟᱛᱷᱟᱭ ᱞᱟᱹᱭ ᱠᱮᱜᱼᱟ, ᱱᱟᱜᱟᱢ ᱠᱷᱚᱱ ᱪᱮᱫᱚᱜ ᱞᱟᱹᱠᱛᱤ᱾ ᱪᱮᱫ ᱱᱟᱜᱟᱢ ᱠᱷᱚᱱ ᱪᱮᱫᱚᱜ ᱟᱠᱚ ᱱᱤᱛᱚᱜ? ᱱᱟᱜᱟᱢ ᱨᱮ ᱡᱟᱦᱟᱸ ᱢᱮᱱᱟᱜᱼᱟ, ᱚᱱᱟ ᱪᱮᱫ ᱛᱚᱞᱟᱥ ᱦᱩᱭᱩᱜᱼᱟ? ᱟᱨ ᱪᱮᱫ ᱞᱮᱠᱟ ᱟᱨ ᱢᱤᱫ ᱫᱷᱟᱣ ᱡᱩᱢᱤᱫ ᱨᱩᱣᱟᱹᱲᱚᱜᱼᱟ ᱠᱚ, ᱡᱟᱦᱟᱸ 15 ᱛᱟᱹᱨᱤᱠᱷ ᱦᱤᱞᱳᱜ ᱛᱮ ᱢᱚᱦᱟ ᱡᱩᱴᱟᱱ ᱢᱮᱱᱟᱜᱼᱟ, ᱚᱱᱟ ᱦᱚᱸ ᱴᱷᱟᱹᱣᱠᱟᱹ ᱡᱟᱭᱜᱟ ᱨᱮ ᱱᱟᱯᱟᱭ ᱥᱟᱺᱦᱤᱡ ᱛᱮ ᱦᱩᱭᱩᱜᱼᱟ᱾ ᱢᱟᱨᱟᱝ ᱢᱟᱨᱟᱝ ᱠᱩᱠᱞᱤ ᱠᱚ ᱛᱟᱦᱮᱸ ᱫᱚᱦᱚ ᱟᱠᱟᱱᱟ, ᱢᱮᱱᱠᱷᱟᱱ ᱫᱚᱨᱵᱟᱨ ᱨᱮ ᱟᱹᱰᱤ ᱞᱮᱠᱟᱱᱟᱜ ᱠᱩᱠᱞᱤ ᱨᱮᱱᱟᱜ ᱛᱮᱦᱮᱧ ᱛᱮᱞᱟ ᱧᱟᱢ ᱟᱠᱟᱱᱟ᱾ ᱚᱠᱛᱚ ᱤᱱᱟᱹᱜ ᱜᱮ ᱢᱮᱱᱟᱜᱼᱟ ᱤᱧ ᱴᱷᱮᱱ᱾ ᱛᱮᱦᱮᱧ ᱫᱚ ᱦᱟᱛᱟᱣ ᱤᱧ ᱟᱯᱮ ᱴᱷᱮᱱ ᱠᱷᱚᱱ ᱵᱤᱫᱟᱹᱭ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾